ᱦᱩᱰᱤᱧ ᱟᱠᱷᱲᱟ ᱱᱚᱰᱮ ᱥᱮᱴᱮᱨ ᱢᱮᱱᱟᱭ ᱫᱚ, ᱛᱮᱦᱮᱧ ᱫᱚ ᱱᱚᱜᱼᱚ ᱡᱩᱢᱤᱫ ᱟᱲᱟᱝ ᱯᱩᱛᱷᱤ ᱯᱟᱛᱷᱟᱢ, ᱱᱚᱣᱟ ᱡᱩᱢᱤᱫ ᱟᱲᱟᱝ ᱯᱟᱛᱷᱟᱢ ᱨᱮᱱᱟᱜ ᱜᱩᱱ ᱪᱮᱫ ᱞᱮᱠᱟ ᱦᱩᱭ ᱫᱟᱲᱮᱭᱟᱜᱼᱟ, ᱚᱱᱟ ᱫᱚ ᱟᱞᱜᱟ ᱛᱮᱜᱮ ᱵᱚᱱ ᱵᱩᱡᱽ ᱧᱟᱢ ᱮᱫᱟ᱾ ᱟᱨ ᱱᱤᱛᱚᱜ ᱵᱚᱸᱜᱟ ᱛᱮᱫᱚ ᱢᱟᱱᱚᱛᱟᱱ ᱫᱩᱨᱜᱟᱫᱟᱥ ᱥᱚᱨᱮᱱ, ᱚᱱᱚᱞᱤᱭᱟᱹ ᱠᱟᱱ ᱛᱟᱵᱚᱱᱟᱭ, ᱟᱵᱚ ᱫᱚᱵᱚᱱ ᱵᱟᱲᱟᱭ ᱜᱮᱭᱟ᱾ ᱥᱟᱹᱫᱷᱩ ᱨᱟᱢᱪᱟᱸᱫᱽ ᱢᱩᱨᱢᱩ ᱥᱤᱨᱯᱟᱹᱭ ᱧᱟᱢ ᱟᱠᱟᱫ ᱛᱟᱵᱚᱱᱟ ᱯᱚᱪᱷᱤᱢ ᱵᱟᱝᱞᱟ ᱥᱚᱨᱠᱟᱨ ᱯᱟᱦᱴᱟ ᱠᱷᱚᱱ᱾ ᱩᱱᱤᱭᱟᱜ ᱟᱨ ᱢᱤᱫᱴᱮᱱ ᱯᱩᱛᱷᱤ ᱵᱚᱸᱜᱟ ᱫᱟᱹᱦᱱᱟᱹᱣ ᱟᱵᱚᱨᱮᱱ ᱢᱟᱨᱟᱝ ᱯᱮᱲᱟ ᱛᱤ ᱛᱮ ᱩᱰᱷᱟᱹᱣ ᱞᱟᱹᱜᱤᱫ᱾ ᱵᱚᱸᱜᱟ ᱫᱟᱹᱦᱱᱟᱹᱣ ᱩᱰᱷᱟᱹᱣ ᱠᱮᱫ ᱛᱟᱵᱚᱱᱟᱭ ᱟᱵᱚᱨᱮᱱ ᱛᱮᱦᱮᱧᱟᱜ ᱟᱠᱷᱲᱟ ᱨᱮᱱ ᱢᱟᱨᱟᱝ ᱯᱮᱲᱟ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ᱾ ᱱᱤᱛ ᱫᱚᱧ ᱱᱮᱦᱚᱨᱟᱭ ᱠᱟᱱ ᱛᱟᱵᱚᱱᱟ ᱵᱟᱯᱯᱟᱫᱤᱛᱛᱚ ᱵᱮᱥᱨᱟ᱾ ᱵᱟᱯᱯᱟᱫᱤᱛᱛᱚ ᱵᱮᱥᱨᱟ, ᱨᱟᱱᱤᱵᱟᱸᱫᱷ᱾ ᱟᱪᱪᱷᱟ, ᱟᱨ ᱢᱤᱫ ᱫᱷᱟᱣ, ᱟᱨ ᱢᱤᱫ ᱫᱷᱟᱣ᱾ এবার দেখি, এবার দেখি। ᱫᱷᱟᱨ ᱠᱤᱥᱱᱤᱭᱟᱜ ᱵᱚᱸᱜᱟ ᱫᱟᱹᱱᱟᱹᱞ᱾ ᱴᱷᱤᱠ ᱢᱮᱱᱟᱜᱼᱟ? ᱱᱤᱛᱚᱜ ᱵᱟᱵᱟ ᱯᱚᱵᱤᱛᱨᱚ ᱵᱮᱥᱨᱟ ᱮᱱᱟᱱᱤᱧ ᱞᱟᱹᱭ ᱠᱟᱫᱮ ᱠᱟᱱᱟ, ᱩᱱᱤ ᱟᱭᱟᱜ ᱥᱟᱸᱫᱮᱥ ᱮ ᱪᱟᱞ ᱟᱵᱚᱱᱟ᱾ ᱩᱱᱤ ᱫᱚ ᱱᱚᱣᱟ ᱡᱩᱢᱤᱫ ᱟᱲᱟᱝ ᱯᱩᱛᱷᱤ ᱨᱮᱱ ᱦᱚᱸ ᱢᱤᱫ ᱦᱚᱲ, ᱚᱱᱚᱬᱦᱮ ᱦᱚᱸᱭ ᱚᱞᱟ᱾ ᱩᱱᱤ ᱫᱚ ᱟᱨ ᱠᱩᱲᱤ ᱦᱚᱯᱚᱱ ᱧᱩᱛᱩᱢ ᱛᱮ ᱚᱞᱚᱜ ᱟᱭ, ᱥᱩᱢᱚᱱᱟ ᱵᱮᱥᱨᱟ᱾ ᱤᱧᱟᱹᱜ ᱡᱟᱦᱟᱸ ᱛᱤᱱᱟᱹᱜ ᱵᱟᱰᱟᱭ ᱢᱩᱫᱽᱨᱮ ᱚᱱᱠᱟᱜᱤᱧ ᱵᱩᱡᱟ, ᱟᱫᱚ ᱩᱱᱤ ᱠᱟᱱᱟᱭ ᱥᱮ ᱵᱟᱝ ᱧᱮᱞ ᱞᱮᱜᱮ ᱵᱚᱱ᱾ ᱵᱟᱯᱯᱟᱫᱤᱛᱛᱚ ᱵᱮᱥᱨᱟ᱾ ᱥᱟᱱᱟᱢ ᱠᱚᱜᱮ ᱡᱚᱦᱟᱨ᱾ ᱢᱟ, ᱟᱨ ᱦᱩᱰᱤᱧ ᱠᱚᱫᱚ ᱫᱩᱞᱟᱹᱲ ᱛᱷᱩᱢ᱾ ᱛᱮᱦᱮᱧ ᱱᱚᱝᱠᱟᱱ ᱢᱤᱫᱴᱟᱝ ᱥᱟᱹᱜᱩᱱᱟᱱ ᱟᱠᱷᱲᱟ, ᱡᱟᱦᱟᱸ ᱟᱠᱷᱲᱟ ᱨᱮᱫᱚ ᱡᱩᱢᱤᱫ ᱟᱲᱟᱝ ᱢᱤᱫ ᱯᱟᱛᱷᱟᱢ ᱩᱰᱷᱟᱹᱣ ᱥᱚᱫᱚᱨᱚᱜ ᱠᱟᱱᱟ᱾ ᱟᱨ ᱱᱚᱣᱟ ᱨᱮ ᱡᱟᱹᱥᱛᱤ ᱠᱟᱭᱛᱮ ᱡᱟᱦᱟᱸᱭ ᱵᱟᱨ ᱦᱚᱲᱟᱜ ᱮᱱᱮᱢ, ᱢᱟᱱᱚᱛᱟᱱ ᱩᱛᱛᱚᱢ ᱠᱩᱢᱟᱨ ᱢᱩᱨᱢᱩ ᱟᱨ ᱢᱟᱱᱚᱛᱤᱭᱟᱹ ᱛᱚᱱᱩᱥᱨᱤ ᱦᱟᱸᱥᱫᱟ, ᱢᱟᱱᱮ ᱩᱱᱠᱤᱱᱟᱜ ᱱᱚᱝᱠᱟᱱ ᱢᱤᱫᱴᱟᱝ ᱠᱟᱡᱟᱠ ᱩᱭᱦᱟᱹᱨ ᱵᱷᱟᱵᱽᱱᱟ, ᱡᱟᱦᱟᱸ ᱫᱚ ᱥᱟᱹᱨᱤᱜᱮ ᱢᱤᱫᱴᱟᱝ ᱱᱩᱱᱟᱹᱜ ᱢᱤᱫ ᱥᱟᱶᱛᱮ ᱡᱟᱣᱨᱟ ᱧᱟᱯᱟᱢ ᱨᱮᱱᱟᱜ ᱥᱮ ᱥᱟᱶᱦᱮᱫ ᱞᱟᱹᱭᱛᱮ ᱱᱚᱝᱠᱟᱱ ᱢᱤᱫᱴᱟᱝ ᱜᱟᱯᱟᱞᱢᱟᱨᱟᱣ ᱟᱠᱷᱲᱟ ᱥᱟᱯᱲᱟᱣ ᱨᱮᱱᱟᱜ ᱱᱚᱝᱠᱟ ᱦᱩᱭ ᱜᱟᱱ ᱠᱟᱱᱟ ᱟᱨ ᱪᱮᱫ᱾ ᱡᱟᱹᱥᱛᱤ ᱠᱟᱭᱛᱮ ᱤᱧ ᱫᱚ ᱠᱟᱛᱷᱟ ᱫᱚ ᱵᱟᱹᱧ ᱨᱚᱲᱟ, ᱤᱧᱟᱹᱜ ᱚᱞ ᱢᱤᱫᱴᱟᱝ ᱚᱱᱚᱬᱦᱮ ᱥᱟᱱᱟᱢ ᱠᱚ ᱥᱟᱢᱟᱝ ᱨᱤᱧ ᱞᱟᱹᱭ ᱟᱸᱡᱚᱢ ᱟᱵᱚᱱ ᱠᱟᱱᱟ ᱥᱮᱧ ᱯᱟᱲᱦᱟᱣ ᱟᱸᱡᱚᱢ ᱟᱵᱚᱱ ᱠᱟᱱᱟ᱾ ᱱᱚᱣᱟ ᱫᱚ ᱦᱩᱭᱩᱜ ᱠᱟᱱᱟ ᱚᱱᱚᱬᱦᱮ᱾ ᱚᱱᱚᱬᱦᱮ ᱫᱚ ᱚᱠᱟ ᱚᱦᱚᱧ ᱞᱟᱹᱭ ᱠᱮᱭᱟ᱾ ᱚᱱᱟ ᱨᱮᱭᱟᱜ ᱨᱚᱱᱚᱲ ᱠᱩᱸᱫᱟᱹᱣ ᱜᱮ ᱵᱟᱝ ᱪᱮᱫ ᱞᱮᱠᱟ, ᱚᱱᱟ ᱦᱚᱸ ᱚᱦᱚᱧ ᱞᱟᱹᱭ ᱠᱮᱭᱟ᱾ ᱛᱚᱵᱮ ᱚᱠᱟ ᱚᱠᱛᱮ ᱪᱚᱝ ᱱᱚᱱᱚᱞᱮ ᱨᱟᱜᱽ ᱛᱤᱧᱟ᱾ ᱠᱷᱚᱫᱟ ᱜᱟᱨᱚᱜ ᱥᱟᱱᱟᱭᱮᱭᱟ᱾ ᱥᱟᱹᱠᱷᱤ ᱞᱮᱠᱟᱛᱮ ᱞᱟᱭᱚᱝᱟᱜ ᱢᱮᱫ ᱫᱟᱜ ᱜᱟᱹᱰᱭᱟᱹ ᱛᱟᱱᱟᱜ ᱨᱤᱧ ᱟᱲᱮ ᱠᱟᱜ ᱠᱮᱭᱟ᱾ ᱱᱟᱪᱟᱨ ᱦᱚᱲᱟᱜ ᱫᱩᱠ ᱥᱩᱠ ᱯᱩᱸᱰ ᱯᱷᱨᱮᱢ ᱜᱟᱨ ᱨᱤᱧ ᱫᱚᱦᱚ ᱠᱟᱜ ᱠᱮᱭᱟ᱾ ᱫᱩᱞᱟᱹᱲ, ᱵᱮᱡᱟᱨ, ᱠᱩᱠᱢᱩ, ᱟᱹᱲᱤᱥ, ᱟᱹᱭᱫᱟᱹᱨ, ᱞᱟᱹᱲᱦᱟᱹᱭ, ᱥᱚᱱᱚᱛ, ᱪᱟᱪᱚ, ᱚᱠᱚᱭ ᱦᱚᱦᱚᱭᱤᱧᱟ ᱚᱠᱟ ᱚᱠᱛᱮ, ᱩᱱᱤ ᱥᱟᱶ ᱜᱟᱛᱮᱜ ᱥᱟᱱᱟᱭᱤᱧᱟ᱾ ᱢᱚᱱᱮ ᱵᱟᱹᱲᱤᱡ ᱨᱮ ᱡᱟᱦᱟᱸᱭᱮ ᱜᱚᱲᱚᱣᱟᱹᱧᱟ, ᱥᱟᱵᱟᱜ ᱡᱤᱣᱤ ᱨᱮ ᱥᱚᱲᱚᱢᱮ ᱟᱹᱜᱩᱣᱟᱹᱧᱟ, ᱚᱵᱚᱨ ᱰᱟᱸᱰᱟ ᱨᱮ ᱵᱟᱧᱪᱟᱜ ᱫᱟᱲᱮᱭ ᱥᱮᱛᱮᱧᱟᱹᱧᱟ, ᱩᱱᱤ ᱫᱚ ᱡᱟᱦᱟᱸ ᱨᱩᱯ ᱛᱮᱜᱮ ᱦᱮᱡ ᱦᱚᱪᱚᱣᱟᱱ ᱥᱮ, ᱟᱯᱱᱟᱨᱮ ᱜᱤᱭᱟᱹᱧ ᱤᱧᱤᱡ ᱚᱱᱚᱬᱦᱮ ᱞᱮᱠᱟᱛᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱹᱰᱤ ᱱᱟᱯᱟᱭ, ᱟᱹᱰᱤ ᱱᱟᱯᱟᱭ᱾ ᱱᱚᱣᱟ ᱚᱱᱚᱬᱦᱮ ᱟᱸᱡᱚᱢ ᱠᱟᱛᱮ ᱤᱧᱟᱹᱜ ᱢᱤᱫᱴᱟᱝ ᱨᱟᱹᱥᱠᱟᱹᱧ ᱥᱚᱫᱚᱨ ᱮᱫᱟ᱾ ᱨᱟᱹᱥᱠᱟᱹ ᱫᱚ ᱚᱱᱚᱬᱦᱮ ᱫᱚ ᱚᱠᱟ ᱚᱦᱚᱧ ᱞᱟᱹᱭ ᱠᱮᱭᱟ᱾ ᱤᱧ ᱢᱤᱫᱴᱮᱱ ᱚᱠᱟ ᱚᱠᱟ ᱥᱚᱢᱚᱭ ᱚᱞ ᱥᱟᱱᱟᱧᱟ, ᱤᱧ ᱫᱚ ᱚᱱᱚᱬᱦᱮ ᱫᱚᱧ ᱵᱟᱝ ᱠᱟᱱᱟ, ᱢᱮᱱᱠᱷᱟᱱ ᱚᱱᱚᱬᱦᱮᱧ ᱚᱞᱟ᱾ ᱤᱧ ᱫᱚ ᱥᱮᱨᱮᱧ ᱨᱩᱥᱤᱠᱟ ᱦᱚᱸᱧ ᱵᱟᱝ ᱠᱟᱱᱟ, ᱚᱱᱟ ᱥᱮᱨᱮᱧ ᱤᱧ ᱠᱩᱥᱤᱭᱟᱜᱼᱟ᱾ ᱤᱧ ᱫᱚ ᱛᱩᱢᱫᱟᱜ ᱨᱩᱥᱤᱠᱟ ᱦᱚᱸᱧ ᱵᱟᱝ ᱠᱟᱱᱟ, ᱛᱩᱢᱫᱟᱜ ᱪᱮᱴᱟᱜ ᱥᱟᱱᱟᱧᱟ᱾ ᱤᱧ ᱫᱚ ᱩᱱᱤ ᱠᱟᱹᱱᱟᱹᱧ ᱡᱟᱦᱟᱸ ᱫᱚ ᱠᱷᱮᱨᱣᱟᱞ ᱵᱟᱠᱷᱳᱞ ᱨᱮ ᱜᱩᱴ ᱜᱩᱰᱟᱹᱣ ᱥᱟᱱᱟᱧᱟ, ᱚᱞ ᱛᱮ, ᱯᱟᱹᱨᱥᱤ ᱛᱮ, ᱥᱟᱱᱟᱢ ᱛᱮ᱾ ᱟᱫᱚ ᱱᱚᱣᱟ ᱚᱱᱚᱬᱦᱮ ᱤᱫᱤ ᱠᱟᱛᱮ ᱱᱚᱜᱼᱚ ᱱᱚᱝᱠᱟ ᱢᱤᱫᱴᱮᱱ ᱢᱚᱱᱮᱨᱮ ᱟᱹᱱᱟᱹᱭᱠᱟᱹᱣ ᱦᱮᱡ ᱟᱹᱫᱤᱧᱟ᱾ ᱚᱱᱟ ᱡᱮᱢᱚᱱ ᱟᱭᱟᱜ ᱠᱟᱛᱷᱟ ᱛᱮᱭ ᱞᱟᱹᱭ ᱠᱮᱫᱟᱭ, ᱥᱟᱹᱨᱤ ᱜᱮᱛᱚ ᱚᱱᱚᱬᱦᱮ ᱫᱚ ᱪᱮᱫ ᱠᱟᱱᱟ? ᱢᱚᱱᱮ ᱨᱮᱱᱟᱜ ᱜᱟᱭᱜᱚᱢ ᱠᱟᱱᱟ, ᱟᱹᱱᱟᱹᱭᱠᱟᱹᱣ ᱠᱟᱱᱟ᱾ ᱟᱫᱚ ᱡᱟᱦᱟᱸᱭ ᱚᱱᱚᱬᱦᱮ ᱵᱚᱱ ᱵᱩᱡᱟ, ᱩᱱᱠᱩ ᱫᱚ ᱟᱹᱰᱤ ᱵᱷᱟᱹᱜᱤ ᱜᱮᱯᱮ ᱵᱩᱡᱮᱫ ᱛᱟᱵᱚᱱᱟ᱾ ᱢᱟᱱᱮ ᱤᱧ ᱦᱚᱧ ᱥᱤᱨᱥᱤᱨᱟᱹᱣ ᱜᱚᱫ ᱮᱱᱟ ᱚᱱᱟ ᱚᱱᱚᱬᱦᱮ, ᱩᱱᱤᱭᱟᱜ ᱚᱱᱚᱬᱦᱮ ᱟᱸᱡᱚᱢ ᱛᱮ᱾ ᱦᱮᱸ, ᱟᱫᱚ ᱱᱤᱛᱚᱜ ᱫᱚ ᱟᱨᱚ ᱞᱟᱦᱟ ᱥᱮᱫ ᱵᱚᱱ ᱥᱮᱱ ᱞᱮᱱ ᱜᱮ᱾ ᱮᱱᱟᱝ ᱨᱤᱧ ᱞᱟᱹᱭ ᱟᱠᱟᱫ ᱛᱟᱵᱚᱱᱟ, ᱦᱟᱹᱴᱤᱧ ᱦᱟᱹᱴᱤᱧ ᱛᱮᱵᱚᱱ ᱜᱟᱞᱢᱟᱨᱟᱣᱟ᱾ ᱡᱩᱫᱤ ᱱᱩᱭ ᱱᱚᱣᱟᱴᱟᱜ ᱮ ᱜᱟᱞᱢᱟᱨᱟᱣ ᱮᱫᱟ, ᱟᱨ ᱢᱤᱫ ᱦᱚᱲ ᱚᱱᱟ ᱫᱷᱟᱨᱮ᱾ ᱟᱫᱚ ᱱᱤᱛᱚᱜ ᱫᱚ ᱜᱟᱞᱢᱟᱨᱟᱣ ᱞᱟᱹᱜᱤᱫ ᱤᱧ ᱱᱮᱦᱚᱨᱟᱭ ᱠᱟᱱᱟ ᱮᱱᱟᱝ ᱨᱤᱧ ᱞᱟᱹᱭᱮᱫ ᱛᱟᱦᱮᱱᱟ, ᱟᱵᱚᱣᱟᱜ ᱮᱛᱚᱦᱚᱵ ᱫᱚ ᱥᱟᱱᱛᱟᱲᱤ ᱯᱟᱹᱨᱥᱤ ᱨᱮ ᱨᱚᱲ ᱨᱮ, ᱦᱚᱲ ᱨᱚᱲ᱾ ᱦᱚᱲ ᱫᱚ ᱠᱷᱚᱱ ᱥᱟᱱᱛᱟᱲ ᱮᱱᱟ ᱵᱚᱱ, ᱥᱟᱱᱛᱟᱞ ᱮᱱᱟ ᱵᱚᱱ, ᱥᱟᱱᱛᱷᱟᱞ ᱮᱱᱟ ᱵᱚᱱ᱾ ᱱᱤᱛᱚᱜ ᱫᱚ ᱟᱭᱢᱟ ᱞᱮᱠᱟᱛᱮ ᱱᱚᱝᱠᱟ ᱠᱚ ᱧᱩᱢ ᱦᱟᱞᱟᱝ ᱮᱫ ᱵᱚᱱᱟ᱾ ᱟᱫᱚ ᱡᱟᱦᱟᱸ ᱠᱟᱱ ᱜᱮ, ᱱᱚᱣᱟ ᱫᱚ 2003 ᱥᱟᱞ ᱨᱮᱱᱟᱜ 22 ᱰᱤᱥᱮᱢᱵᱚᱨ ᱨᱮ ᱤᱨᱟᱹᱞ ᱥᱩᱪᱤ ᱨᱮ ᱥᱮᱞᱮᱫ ᱟᱠᱟᱱᱟ᱾ ᱟᱫᱚ ᱱᱚᱜᱼᱚ ᱱᱚᱣᱟ ᱨᱚᱲ ᱤᱫᱤ ᱠᱟᱛᱮ ᱜᱮ ᱠᱟᱹᱴᱤᱡ ᱵᱚᱱ ᱜᱟᱞᱢᱟᱨᱟᱣᱟ, ᱥᱟᱱᱛᱟᱲᱤ ᱯᱟᱹᱨᱥᱤ ᱮᱱᱟᱝ ᱟᱨ ᱱᱤᱛ᱾ ᱱᱤᱛ ᱯᱟᱦᱴᱟ ᱜᱮ ᱩᱱᱤ ᱞᱟᱹᱞᱟᱹᱭ ᱤᱧ ᱱᱮᱦᱚᱨᱟᱭ ᱠᱟᱱ ᱛᱟᱵᱚᱱᱟ, ᱱᱤᱛᱚᱜ ᱪᱮᱫ ᱞᱮᱠᱟ ᱥᱟᱱᱛᱟᱲᱤ ᱯᱟᱹᱨᱥᱤ ᱨᱮᱱᱟᱜ ᱠᱟᱹᱢᱤ ᱠᱟᱹᱥᱱᱤ ᱦᱚᱨᱟ ᱠᱟᱱᱟ ᱥᱮ ᱪᱟᱞᱟᱜ ᱠᱟᱱᱟ᱾ ᱢᱟᱱᱚᱛᱟᱱ ᱢᱚᱦᱟᱫᱮᱵ ᱦᱟᱸᱥᱫᱟ, ᱥᱟᱥᱟᱯᱲᱟᱣᱤᱡ ᱛᱮᱛᱨᱮ, ᱡᱩᱫᱟᱹᱛᱮ ᱱᱩᱭᱟᱜ ᱩᱱᱩᱨᱩᱢ ᱫᱚ ᱵᱟᱹᱧ ᱞᱟᱹᱭᱮᱫ ᱛᱟᱵᱚᱱᱟ, ᱡᱚᱛᱚ ᱜᱮᱯᱮ ᱵᱟᱲᱟᱭ ᱜᱮ ᱛᱟᱵᱚᱱᱟ᱾ 76 ᱫᱚᱥᱚᱠ, ᱢᱟᱱᱮ 1976 ᱠᱷᱚᱱ ᱛᱮᱛᱨᱮ ᱩᱪᱷᱟᱹᱱᱚᱜ ᱠᱟᱱ ᱛᱟᱦᱮᱸᱫ, ᱱᱤᱭᱟᱹ ᱛᱟᱞᱟ ᱛᱟᱞᱟ ᱠᱟᱹᱴᱤᱡ ᱦᱟᱹᱯᱤᱫ ᱟᱠᱟᱱᱟ᱾ ᱚᱱᱟ ᱯᱟᱹᱦᱤᱞ ᱯᱩᱨᱩᱞᱤᱭᱟᱹ ᱡᱮᱞᱟ ᱨᱮ ᱥᱩᱥᱟᱹᱨ ᱜᱟᱶᱛᱟ ᱢᱮᱱᱛᱮ ᱢᱤᱫᱴᱮᱱ ᱜᱟᱶᱛᱟ ᱛᱟᱦᱮᱸ ᱠᱟᱱᱟ, ᱟᱹᱰᱤ ᱠᱮᱴᱮᱡ ᱜᱟᱶᱛᱟ᱾ ᱱᱚᱰᱮ ᱦᱚᱸ ᱟᱹᱫᱤᱵᱟᱹᱥᱤ ᱢᱚᱦᱟᱥᱚᱵᱷᱟ ᱡᱟᱦᱟᱸ ᱱᱚᱣᱟ ᱵᱟᱸᱠᱩᱲᱟ ᱡᱮᱞᱟ ᱨᱮ, ᱚᱱᱟ ᱵᱟᱨᱤᱠᱚᱞ ᱠᱚᱨᱮ ᱢᱤᱴᱤᱝ ᱦᱩᱭ ᱵᱟᱲᱟ ᱟᱠᱟᱱᱟ᱾ ᱱᱤᱛ ᱦᱚᱸ ᱫᱤᱥᱟᱹ ᱢᱮᱱᱟᱜ ᱛᱤᱧᱟᱹ, ᱜᱤᱫᱽᱨᱟᱹ ᱜᱤᱫᱽᱨᱟᱹᱧ ᱛᱟᱦᱮᱸ ᱞᱮᱱ ᱨᱮᱦᱚᱸ᱾ ᱟᱫᱚ ᱱᱩᱱᱟᱹᱜ ᱞᱟᱦᱟ ᱚᱱᱟᱨᱮ ᱥᱮᱞᱮᱫ ᱞᱮᱱᱟᱭ ᱩᱱᱤ ᱢᱚᱦᱟᱫᱮᱵ ᱦᱟᱸᱥᱫᱟ᱾ ᱠᱚᱢ ᱠᱟᱛᱷᱟ ᱛᱮᱜᱮᱧ ᱨᱚᱲ ᱦᱚᱪᱚᱭᱮᱭᱟ, ᱱᱤᱛᱚᱜᱟᱜ ᱥᱟᱱᱛᱟᱲᱤ ᱯᱟᱹᱨᱥᱤ ᱫᱚ ᱚᱠᱟ ᱞᱮᱠᱟ? ᱢᱟᱱᱚᱛᱟᱱ ᱛᱮᱦᱮᱧᱟᱜ ᱱᱚᱣᱟ ᱥᱟᱶᱦᱮᱫ ᱦᱮᱞᱢᱮᱞ ᱟᱠᱷᱲᱟ ᱨᱮᱱ ᱵᱟᱭᱥᱤ ᱜᱚᱢᱠᱮ, ᱢᱟᱨᱟᱝ ᱯᱮᱲᱟ, ᱥᱮᱴᱮᱨ ᱟᱠᱟᱱ ᱚᱱᱚᱞᱤᱭᱟᱹ, ᱚᱱᱚᱬᱦᱤᱭᱟᱹ, ᱜᱟᱭᱱᱟᱦᱟᱨ, ᱥᱟᱶᱦᱮᱫ ᱠᱟᱹᱨᱤᱜᱚᱞ ᱠᱚ, ᱯᱩᱛᱷᱤ ᱩᱪᱷᱟᱹᱱ ᱠᱚ, ᱠᱷᱚᱵᱚᱨᱤᱭᱟᱹ ᱠᱚ ᱟᱨ ᱠᱷᱚᱸᱫᱽᱨᱚᱸᱫᱤᱭᱟᱹ ᱥᱟᱶᱛᱮ ᱥᱩᱵᱩᱫᱤᱭᱟᱹ ᱵᱚᱭᱦᱟ ᱢᱤᱥᱨᱟ ᱠᱚ, ᱥᱟᱱᱟᱢ ᱠᱚ ᱜᱩᱱ ᱢᱟᱱᱟᱣ ᱡᱚᱦᱟᱨ ᱤᱧ ᱪᱟᱞ ᱟᱯᱮ ᱠᱟᱱ ᱛᱟᱵᱚᱱᱟ᱾ ᱱᱚᱣᱟ ᱨᱟᱱᱤᱵᱟᱸᱫᱷ ᱴᱚᱴᱷᱟ ᱫᱚ ᱥᱟᱱᱛᱟᱲᱤ ᱯᱟᱹᱨᱥᱤ, ᱥᱟᱶᱦᱮᱫ ᱟᱨ ᱞᱮᱠᱪᱟᱨ ᱨᱮᱭᱟᱜ ᱢᱤᱫ ᱧᱩᱢᱟᱱ ᱴᱷᱟᱶ ᱠᱟᱱᱟ ᱟᱹᱰᱤ ᱥᱮᱫᱟᱭ ᱠᱷᱚᱱ᱾ ᱢᱤᱫ ᱚᱠᱛᱮ, ᱢᱮᱱᱫᱚ ᱫᱤᱥᱚᱢ ᱯᱷᱩᱨᱜᱟᱹᱞ ᱞᱟᱦᱟ ᱠᱷᱚᱱ, ᱱᱚᱣᱟ ᱨᱟᱱᱤᱵᱟᱸᱫᱷ ᱛᱟᱞᱜᱚᱰᱟ ᱨᱮᱱ ᱦᱟᱨᱟᱫᱷᱚᱱ ᱦᱮᱢᱵᱨᱚᱢ, ᱵᱤᱡᱚᱭ ᱠᱨᱤᱥᱱᱚ ᱦᱮᱢᱵᱨᱚᱢ, ᱨᱟᱠᱷᱚ ᱦᱚᱨᱤ ᱥᱚᱨᱮᱱ, ᱚᱵᱤᱱᱟᱥ ᱥᱚᱨᱮᱱ, ᱡᱚᱞᱮᱥᱥᱚᱨ ᱥᱚᱨᱮᱱ ᱡᱚᱥᱩ ᱥᱟᱶᱛᱟᱞ, ᱵᱟᱱᱮᱥᱥᱚᱨ ᱢᱟᱱᱰᱤ, ᱟᱭᱢᱟ ᱧᱩᱛᱩᱢᱟᱱ ᱥᱟᱶᱦᱮᱫ ᱫᱩᱞᱟᱹᱲᱤᱭᱟᱹ ᱠᱚ ᱯᱟᱹᱨᱥᱤ ᱞᱟᱲᱟᱣᱱᱟ ᱨᱮᱠᱚ ᱞᱟᱦᱟ ᱦᱮᱡ ᱞᱮᱱ ᱛᱟᱦᱮᱱᱟ᱾ ᱴᱷᱤᱠ ᱱᱚᱰᱮ ᱠᱷᱚᱱ ᱚᱱᱟ ᱵᱤᱫᱟᱹᱞ ᱡᱟᱦᱟᱸ ᱠᱚ ᱦᱮᱞᱢᱮᱞ ᱦᱩᱭ ᱟᱠᱟᱱ ᱛᱟᱦᱮᱸᱫ, ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ, ᱵᱷᱚᱵᱚᱛᱳᱥ ᱥᱚᱨᱮᱱ, ᱜᱩᱦᱤᱨᱟᱢ ᱦᱮᱢᱵᱨᱚᱢ ᱨᱩᱥᱤᱠᱟ, ᱥᱚᱨᱵᱮᱥᱥᱚᱨ ᱦᱮᱢᱵᱨᱚᱢ, ᱜᱩᱨᱩᱫᱟᱥ ᱢᱩᱨᱢᱩ, ᱜᱳᱢᱚᱥᱛᱟ ᱯᱨᱚᱥᱟᱫᱽ ᱥᱚᱨᱮᱱ ᱞᱮᱠᱟᱱ ᱧᱩᱛᱩᱢᱟᱱ ᱥᱟᱶᱦᱮᱫ ᱠᱟᱹᱨᱤᱜᱚᱞ ᱠᱚ ᱱᱚᱰᱮ ᱠᱚ ᱦᱮᱡ ᱧᱟᱯᱟᱢᱚᱜ ᱠᱟᱱ ᱛᱟᱦᱮᱸᱫ ᱟᱨ ᱠᱚ ᱜᱟᱞᱢᱟᱨᱟᱣᱮᱫ ᱛᱟᱦᱮᱱᱟ᱾ ᱱᱚᱣᱟ ᱴᱷᱟᱶ ᱨᱮᱜᱮ ᱟᱵᱚᱨᱮᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱚᱸ ᱟᱛᱟᱝ ᱫᱟᱨᱟᱢ ᱞᱮᱫᱮᱭᱟᱠᱚ ᱨᱟᱱᱤᱵᱟᱸᱫᱷ ᱴᱚᱴᱷᱟ ᱨᱮᱱ ᱵᱚᱭᱦᱟ ᱢᱤᱥᱨᱟ ᱟᱨ ᱟᱭᱳ ᱵᱟᱵᱟ ᱛᱟᱠᱚ᱾ ᱱᱚᱝᱠᱟᱱ ᱢᱤᱫᱴᱮᱱ ᱴᱷᱟᱶ ᱨᱮ ᱛᱮᱦᱮᱧ ᱵᱚᱱ ᱥᱮᱴᱮᱨ ᱟᱠᱟᱱ ᱟᱨ ᱱᱚᱰᱮ ᱠᱷᱚᱱ ᱛᱮᱦᱮᱧ ᱡᱩᱢᱤᱫ ᱟᱲᱟᱝ ᱧᱩᱛᱩᱢ ᱛᱮ ᱢᱤᱫ ᱱᱟᱣᱟ ᱥᱟᱶᱦᱮᱫ ᱥᱟᱠᱟᱢ ᱵᱚᱱ ᱩᱰᱷᱟᱹᱣ ᱠᱮᱫ, ᱱᱚᱣᱟ ᱫᱚ ᱟᱹᱰᱤ ᱨᱟᱹᱥᱠᱟᱹ ᱟᱨ ᱜᱚᱨᱚᱵᱽ ᱨᱮᱭᱟᱜ ᱠᱟᱛᱷᱟ ᱠᱟᱱᱟ᱾ ᱡᱟᱦᱟᱸᱭ ᱠᱚᱣᱟᱜ ᱠᱩᱨᱩᱢᱩᱴᱩ ᱛᱮ ᱱᱚᱣᱟ ᱢᱤᱫᱴᱮᱱ ᱱᱟᱣᱟ ᱯᱟᱹᱣᱲᱤ ᱮᱦᱚᱵ ᱮᱱ, ᱡᱩᱢᱤᱫ ᱟᱲᱟᱝ ᱥᱟᱶᱦᱮᱫ ᱥᱟᱠᱟᱢ, ᱱᱚᱣᱟ ᱥᱟᱨ ᱠᱚᱜ ᱥᱟᱹᱜᱩᱱ ᱠᱚᱜ ᱢᱟ ᱵᱟᱲᱮ, ᱱᱚᱣᱟ ᱜᱮ ᱤᱧᱟᱹᱜ ᱚᱱᱛᱚᱨ ᱨᱮᱭᱟᱜ ᱢᱮᱱ ᱡᱚᱝᱟᱜ ᱫᱚ᱾ ᱥᱟᱱᱛᱟᱲᱤ ᱯᱟᱹᱨᱥᱤ ᱵᱟᱠᱷᱨᱟ ᱛᱮ ᱟᱹᱛᱷᱟᱹᱱ ᱠᱟᱛᱷᱟ ᱞᱟᱹᱭᱚᱜᱼᱟ᱾ ᱱᱩᱱᱟᱹᱜ ᱠᱚᱢ ᱚᱠᱛᱚ ᱨᱮ ᱩᱱᱟᱹᱜ ᱠᱟᱛᱷᱟ ᱞᱟᱹᱭ ᱨᱮᱭᱟᱜ ᱫᱚ ᱟᱹᱛ ᱵᱟᱹᱱᱩᱜ ᱠᱟᱫᱟ᱾ ᱟᱨᱦᱚᱸ ᱟᱭᱢᱟ ᱯᱮᱲᱟ ᱠᱚ ᱟᱵᱚ ᱱᱚᱰᱮ ᱦᱮᱱᱟᱜ ᱠᱟᱜ ᱠᱚ ᱛᱟᱵᱚᱱᱟ, ᱚᱱᱚᱞᱤᱭᱟᱹ ᱠᱚ ᱥᱟᱶᱛᱮ ᱟᱵᱚᱨᱮᱱ ᱥᱟᱹᱨᱤ ᱫᱷᱚᱨᱚᱢ ᱜᱩᱨᱩ ᱵᱟᱵᱟ ᱢᱟᱱᱚᱛᱟᱱ ᱥᱚᱢᱟᱭ ᱠᱤᱥᱠᱩ ᱦᱚᱸ ᱢᱮᱱᱟᱭᱟ᱾ ᱟᱭᱢᱟ ᱞᱮᱠᱟᱱ ᱠᱚ ᱱᱚᱰᱮ ᱦᱮᱱᱟᱜ ᱠᱚ ᱛᱟᱵᱚᱱᱟ᱾ ᱟᱫᱚ ᱰᱷᱮᱨ ᱠᱟᱛᱷᱟ ᱵᱟᱝ ᱨᱮᱦᱚᱸ ᱮᱱᱦᱚᱸ ᱛᱤᱱ ᱩᱰᱤᱡ ᱫᱚ ᱵᱟᱝ ᱞᱟᱹᱭ ᱞᱮᱠᱷᱟᱱ ᱜᱮ ᱵᱟᱝ᱾ ᱥᱟᱱᱛᱟᱞᱤ ᱯᱟᱹᱨᱥᱤ ᱫᱚ ᱚᱥᱴᱨᱤᱠ ᱜᱷᱟᱨᱚᱸᱡᱽ ᱨᱮᱭᱟᱜ ᱯᱟᱹᱨᱥᱤ ᱠᱚ ᱢᱮᱛᱟᱜᱼᱟ᱾ ᱯᱚᱱᱰᱤᱛ ᱠᱚ ᱱᱚᱣᱟ ᱯᱟᱹᱨᱥᱤ ᱫᱚ ᱟᱹᱰᱤ ᱥᱮᱫᱟᱭ ᱟᱨ ᱢᱟᱨᱮᱭᱟᱜ ᱠᱚ ᱞᱟᱹᱭ ᱠᱟᱫᱟ᱾ ᱱᱤᱛ ᱫᱤᱱ ᱫᱤᱱ ᱛᱮ ᱱᱚᱣᱟ ᱯᱟᱹᱨᱥᱤ ᱠᱷᱚᱱ ᱟᱭᱢᱟ ᱯᱟᱹᱨᱥᱤ ᱛᱮᱭᱟᱨ ᱟᱠᱟᱱᱟ, ᱟᱭᱢᱟ ᱪᱟᱝᱲᱟ ᱫᱤᱥᱚᱢ ᱨᱮ ᱯᱟᱥᱱᱟᱣ ᱟᱠᱟᱱᱟ᱾ ᱵᱷᱟᱨᱚᱛ ᱨᱮᱭᱟᱜ ᱯᱚᱪᱷᱤᱢ ᱵᱟᱝᱞᱟ, ᱵᱤᱦᱟᱨ, ᱡᱷᱟᱲᱠᱷᱚᱸᱰ, ᱩᱲᱤᱥᱥᱟ, ᱟᱥᱟᱢ, ᱪᱷᱚᱛᱨᱤᱥᱜᱚᱲ, ᱢᱚᱫᱽᱫᱷᱚ ᱯᱨᱚᱫᱮᱥ, ᱱᱟᱜᱟᱞᱮᱱᱰ, ᱢᱚᱱᱤᱯᱩᱨ ᱮᱢᱟᱱ ᱥᱩᱵᱟᱹ ᱨᱮ ᱱᱚᱣᱟ ᱯᱟᱹᱨᱥᱤ ᱜᱷᱟᱨᱚᱸᱡᱽ ᱨᱮᱭᱟᱜ ᱪᱟᱸᱜᱟ ᱢᱮᱱᱟᱜᱼᱟ᱾ ᱮᱠᱮᱱ ᱤᱱᱟᱹ ᱫᱚ ᱵᱟᱝ, ᱦᱟᱱᱛᱮ ᱵᱷᱟᱨᱚᱛ ᱵᱟᱦᱨᱮ ᱨᱮ ᱵᱟᱝᱞᱟᱫᱮᱥ, ᱱᱮᱯᱟᱞ, ᱵᱷᱩᱴᱟᱱ ᱮᱢᱟᱱ ᱫᱤᱥᱚᱢ, ᱢᱚᱨᱤᱥᱟᱥ ᱫᱤᱥᱚᱢ ᱨᱮᱦᱚᱸ ᱥᱟᱱᱛᱟᱲᱤ ᱛᱮ ᱟᱭᱢᱟ ᱨᱚᱲ ᱦᱚᱲ ᱢᱮᱱᱟᱜ ᱟᱠᱟᱫ ᱠᱚᱣᱟ᱾ ᱥᱟᱶᱛᱟᱞᱤ ᱫᱚ ᱛᱤᱥ ᱟᱨ ᱪᱮᱫ ᱞᱮᱠᱟᱨᱮ ᱧᱩᱛᱩᱢ ᱮᱱᱟ? ᱱᱚᱣᱟ ᱯᱟᱹᱨᱥᱤ ᱨᱮᱭᱟᱜ ᱧᱩᱛᱩᱢ ᱛᱤᱥ ᱟᱨ ᱪᱮᱫ ᱞᱮᱠᱟᱛᱮ ᱪᱷᱟᱹᱴᱭᱟᱹᱨ ᱮᱱᱟ, ᱚᱱᱟ ᱵᱟᱵᱚᱛ ᱯᱚᱱᱰᱤᱛ ᱠᱚ ᱟᱭᱢᱟ ᱞᱮᱠᱟᱱ ᱢᱚᱛᱟᱢᱚᱛ ᱠᱚ ᱥᱚᱫᱚᱨ ᱠᱟᱫᱟ᱾ ᱥᱮᱨ ᱢᱮᱠᱥ ᱢᱩᱞᱟᱨᱟᱜ ᱠᱟᱛᱷᱟ ᱞᱮᱠᱟᱛᱮ ᱥᱟᱶᱛᱟᱞᱤ ᱫᱚ ᱢᱩᱱᱰᱟ ᱫᱨᱟᱵᱤᱲ ᱯᱟᱹᱨᱥᱤ ᱠᱟᱱᱟ᱾ ᱚᱱᱠᱟᱜᱮ ᱡᱚᱨᱡᱽ ᱠᱮᱢᱯᱵᱮᱞ ᱥᱟᱦᱮᱵᱽ ᱫᱚ ᱠᱳᱞ ᱢᱩᱱᱰᱟ, ᱥᱮᱨ ᱛᱷᱚᱢᱥᱚᱱ ᱫᱚ ᱠᱷᱮᱨᱣᱟᱲ ᱯᱟᱹᱨᱥᱤ ᱧᱩᱢ ᱞᱮᱫ ᱛᱟᱦᱮᱱᱟ᱾ ᱟᱪᱟᱨᱡᱚ ᱥᱩᱱᱤᱛᱤ ᱠᱩᱢᱟᱨ ᱪᱮᱴᱟᱨᱡᱤᱭᱟᱜ ᱠᱟᱛᱷᱟ ᱞᱮᱠᱟᱛᱮ ᱥᱟᱱᱛᱟᱞ ᱧᱩᱛᱩᱢ ᱫᱚ ᱥᱟᱛ ᱫᱤᱥᱚᱢ ᱥᱮ ᱥᱟᱢᱚᱱᱛᱚ ᱵᱷᱩᱢ ᱠᱟᱛᱷᱟ ᱠᱷᱚᱱ ᱦᱮᱡ ᱠᱟᱱᱟ᱾ ᱚᱱᱠᱟᱜᱮ ᱟᱨᱦᱚᱸ ᱰᱚᱵᱞᱤᱭᱩ ᱳᱞᱦᱟᱢ ᱥᱟᱦᱮᱵᱽ ᱫᱚ ᱥᱟᱢᱚᱱᱛᱚ ᱣᱟᱞᱟ ᱠᱟᱛᱷᱟ ᱠᱷᱚᱱ ᱥᱟᱱᱛᱟᱞ ᱥᱮ ᱥᱟᱛᱟᱞ ᱥᱟᱵᱟᱫ ᱦᱮᱡ ᱠᱟᱱᱟ ᱢᱮᱱᱛᱮ ᱞᱟᱹᱭ ᱠᱟᱫᱟ᱾ ᱢᱮᱱᱠᱷᱟᱱ ᱯᱚᱱᱰᱤᱛ ᱠᱚᱫᱚ ᱡᱟᱦᱟᱸᱭ ᱠᱚ ᱞᱟᱹᱭ ᱦᱚᱪᱚᱣᱟᱱ, ᱥᱟᱱᱛᱟᱲ ᱫᱚ ᱟᱠᱚ ᱛᱟᱞᱟᱨᱮ ᱦᱚᱲ ᱢᱮᱱᱛᱮᱜᱮ ᱟᱠᱚᱣᱟᱜ ᱩᱱᱩᱨᱩᱢ ᱠᱚ ᱥᱚᱫᱚᱨ ᱠᱟᱫᱟ᱾ ᱡᱮᱞᱮᱠᱟ ᱦᱚᱲ ᱦᱚᱯᱚᱱ, ᱦᱚᱲ ᱨᱚᱲ, ᱦᱚᱲ ᱥᱚᱢᱟᱡᱽ, ᱱᱚᱝᱠᱟᱱ ᱠᱟᱛᱷᱟ ᱠᱚ᱾ ᱯᱟᱨᱚᱢᱮᱱ 2011 ᱨᱮᱭᱟᱜ ᱫᱤᱥᱚᱢ ᱨᱮᱭᱟᱜ ᱥᱮᱱᱥᱟᱥ ᱨᱤᱯᱳᱨᱴ ᱞᱮᱠᱟᱛᱮ ᱵᱟᱰᱟᱭᱚᱜᱼᱟ, ᱵᱷᱟᱨᱚᱛ ᱨᱮ 73,68,192 ᱦᱚᱲ ᱥᱟᱱᱛᱟᱲᱤ ᱯᱟᱹᱨᱥᱤ ᱛᱮ ᱨᱚᱲ ᱦᱚᱲ ᱢᱮᱱᱟᱜ ᱟᱠᱟᱫ ᱠᱚᱣᱟ᱾ ᱚᱱᱟ ᱢᱩᱫᱽᱨᱮ ᱡᱷᱟᱲᱠᱷᱚᱸᱰ ᱨᱮ 32,69,897, ᱯᱚᱪᱷᱤᱢ ᱵᱟᱝᱞᱟ ᱨᱮ 24,29,073, ᱩᱰᱤᱥᱟ ᱨᱮ 8,62,590, ᱵᱤᱦᱟᱨ ᱨᱮ 4,58,949 ᱟᱨ ᱟᱥᱟᱢ ᱨᱮ 2 ᱞᱟᱠᱷ ᱠᱷᱚᱱ ᱦᱚᱸ ᱪᱮᱛᱟᱱ ᱥᱟᱱᱛᱟᱲᱤ ᱛᱮ ᱨᱚᱨᱚᱲ ᱦᱚᱲ ᱢᱮᱱᱟᱜ ᱟᱠᱟᱫ ᱠᱚᱣᱟ᱾ ᱱᱚᱣᱟ ᱵᱮᱜᱚᱨ ᱛᱨᱤᱯᱩᱨᱟ, ᱚᱨᱩᱱᱟᱪᱚᱞ ᱯᱨᱚᱫᱮᱥ, ᱢᱤᱡᱳᱨᱟᱢ, ᱪᱷᱚᱛᱨᱤᱥᱜᱚᱲ, ᱢᱚᱫᱽᱫᱷᱚ ᱯᱨᱚᱫᱮᱥ, ᱱᱟᱜᱟᱞᱮᱱᱰ, ᱢᱮᱜᱷᱟᱞᱚᱭ, ᱟᱱᱫᱟᱢᱟᱱ ᱱᱤᱠᱳᱵᱚᱨ ᱫᱤᱯ ᱠᱷᱚᱱ ᱮᱦᱚᱵ ᱠᱟᱛᱮ ᱫᱤᱞᱞᱤ ᱦᱟᱹᱵᱤᱡ ᱥᱟᱱᱟᱢ ᱴᱷᱮᱱ ᱜᱮ ᱱᱤᱛ ᱫᱚ ᱥᱟᱱᱛᱟᱲᱤ ᱯᱟᱹᱨᱥᱤ ᱛᱮ ᱨᱚᱲ ᱦᱚᱲ ᱠᱚ ᱯᱟᱥᱱᱟᱣ ᱟᱠᱟᱱᱟ᱾ ᱵᱮᱥᱚᱨᱠᱟᱨᱤ ᱦᱤᱥᱟᱹᱵ ᱛᱮ ᱥᱟᱱᱛᱟᱲᱤ ᱯᱟᱹᱨᱥᱤ ᱛᱮ ᱨᱚᱲ ᱦᱚᱲᱟᱜ ᱞᱮᱠᱷᱟ ᱫᱚ 1 ᱠᱳᱨᱳᱲ ᱠᱷᱚᱱ ᱦᱚᱸ ᱰᱷᱮᱨᱟ᱾ ᱟᱫᱚ ᱱᱩᱱ ᱢᱟᱨᱟᱝ ᱯᱟᱹᱨᱥᱤ ᱨᱮᱭᱟᱜ ᱠᱟᱛᱷᱟ ᱰᱷᱮᱨ ᱫᱚ ᱵᱟᱹᱧ ᱞᱟᱹᱭᱟ᱾ ᱱᱚᱣᱟ ᱯᱟᱹᱨᱥᱤ ᱨᱮᱭᱟᱜ ᱡᱟᱦᱟᱸ ᱫᱚ ᱞᱟᱹᱭ ᱩᱰᱤ ᱞᱟᱹᱭ ᱛᱮᱭᱟᱜ ᱠᱟᱛᱷᱟ ᱠᱟᱱᱟ, ᱚᱱᱟ ᱫᱚ ᱦᱩᱭᱩᱜ ᱠᱟᱱᱟ ᱯᱮᱭᱟ ᱛᱷᱚᱠ ᱨᱮᱵᱚᱱ ᱦᱟᱹᱴᱤᱧ ᱫᱟᱲᱮᱭᱟᱜᱼᱟ᱾ ᱢᱤᱫ ᱫᱚ ᱡᱮ ᱥᱮᱫᱟᱭ ᱵᱤᱱᱛᱤ, ᱠᱟᱹᱦᱱᱤ, ᱠᱩᱫᱩᱢ, ᱜᱟᱢ, ᱜᱤᱫᱽᱨᱟᱹ ᱵᱟᱣᱞᱤ ᱡᱟᱦᱟᱸ ᱚᱠᱛᱚ ᱠᱚ ᱪᱚᱨᱪᱟᱭᱮᱫ ᱛᱟᱦᱮᱱᱟ, ᱚᱱᱟ ᱛᱷᱩᱛᱤ ᱥᱟᱶᱦᱮᱫ ᱵᱚᱱ ᱢᱮᱱ ᱫᱟᱲᱮᱭᱟᱜᱼᱟ᱾ ᱢᱚᱣᱠᱷᱤᱠ ᱥᱟᱦᱤᱛᱛᱚ ᱨᱮᱭᱟᱜ ᱢᱤᱫᱴᱮᱱ ᱚᱠᱛᱚ, ᱚᱱᱟ ᱫᱚ ᱢᱚᱪᱟ ᱢᱚᱪᱟᱛᱮ ᱪᱟᱨᱪᱟ ᱦᱤᱡᱩᱜ ᱠᱟᱱ ᱛᱟᱦᱮᱱᱟ᱾ ᱟᱨ ᱫᱚᱥᱟᱨ ᱫᱚ ᱦᱩᱭᱩᱜ ᱠᱟᱱᱟ ᱚᱞ ᱥᱟᱶᱦᱮᱫ᱾ ᱟᱵᱚ ᱫᱤᱥᱚᱢ ᱨᱮ ᱡᱮ ᱢᱤᱥᱚᱱᱟᱨᱤ ᱠᱚ ᱥᱟᱦᱮᱵᱽ ᱠᱚᱠᱚ ᱦᱮᱡ ᱮᱱᱟ, ᱱᱩᱠᱩ ᱯᱳᱭᱞᱳ ᱡᱟᱦᱟᱸ ᱱᱚᱣᱟ ᱞᱟᱦᱟ ᱟᱵᱚᱨᱮᱱ ᱥᱟᱨᱚᱫᱟ ᱯᱨᱚᱥᱟᱫᱽ ᱠᱤᱥᱠᱩ ᱵᱟᱹᱵᱩᱭ ᱞᱟᱹᱭ ᱠᱮᱫ ᱛᱟᱵᱚᱱ, ᱩᱱᱠᱩ ᱢᱤᱥᱚᱱᱟᱨᱤ ᱠᱚᱣᱟᱜ ᱢᱤᱫᱴᱮᱱ ᱛᱷᱚᱠ ᱥᱮ ᱯᱚᱨᱵᱚ, ᱟᱨ ᱥᱟᱶᱛᱮ ᱟᱵᱚᱨᱮᱱ ᱠᱚ, ᱟᱨ ᱛᱮᱥᱟᱨᱟᱜ ᱫᱚ ᱦᱩᱭᱩᱜ ᱠᱟᱱᱟ ᱫᱤᱥᱚᱢ ᱯᱷᱩᱨᱜᱟᱹᱞ ᱠᱟᱛᱮ ᱛᱮᱦᱮᱧᱟᱜ ᱦᱟᱹᱵᱤᱡ ᱨᱮᱭᱟᱜ ᱢᱤᱫᱴᱮᱱ ᱛᱷᱚᱠ᱾ ᱱᱚᱝᱠᱟ ᱞᱮᱠᱟᱛᱮ ᱱᱚᱣᱟ ᱵᱚᱱ ᱦᱟᱹᱴᱤᱧ ᱫᱟᱲᱮᱭᱟᱜᱼᱟ᱾ ᱟᱫᱚ ᱱᱚᱣᱟ ᱯᱟᱹᱦᱤᱞ ᱢᱟᱛᱚᱧ ᱞᱟᱹᱭ ᱠᱮᱫ, ᱟᱵᱚᱣᱟᱜ ᱨᱚᱲ ᱫᱚ, ᱟᱵᱚᱣᱟᱜ ᱪᱟᱨᱪᱟ ᱫᱚ ᱢᱚᱪᱟ ᱢᱚᱪᱟᱛᱮ ᱛᱟᱦᱮᱸ ᱠᱟᱱᱟ, ᱥᱮᱨᱮᱧ, ᱵᱤᱱᱛᱤ, ᱠᱟᱹᱦᱱᱤ, ᱠᱩᱫᱩᱢ, ᱜᱤᱫᱽᱨᱟᱹ ᱵᱟᱣᱞᱤ ᱮᱢᱟᱱ ᱠᱚ ᱛᱟᱞᱟᱛᱮ᱾ ᱡᱚᱛᱚ ᱠᱷᱚᱱ ᱞᱟᱦᱟ ᱫᱚ ᱱᱚᱰᱮ ᱩᱲᱤᱥᱥᱟ ᱨᱮᱭᱟᱜ ᱡᱚᱞᱮᱥᱥᱚᱨ ᱨᱮ ᱢᱤᱫᱴᱮᱱ ᱢᱤᱥᱚᱱ ᱵᱮᱨᱮᱫ ᱞᱮᱱᱟ᱾ ᱚᱸᱰᱮ ᱦᱮᱡ ᱞᱮᱱᱟ ᱨᱮᱵᱷᱟᱨᱮᱱᱰ ᱡᱮ ᱯᱷᱤᱞᱤᱯᱥ, ᱡᱤᱨᱤᱢᱚᱭ ᱯᱷᱤᱞᱤᱯᱥ᱾ ᱩᱱᱤᱜᱮ ᱚᱱᱟ ᱴᱚᱴᱷᱟ ᱨᱮ ᱥᱟᱱᱛᱟᱲᱤ ᱛᱮ ᱥᱠᱩᱞᱮ ᱵᱮᱨᱮᱫ ᱞᱮᱫᱟ᱾ ᱟᱡ ᱥᱟᱱᱛᱟᱲᱤ ᱨᱚᱲ ᱠᱚ ᱪᱮᱫ ᱞᱮᱫᱟ ᱟᱨ ᱚᱱᱟ ᱞᱟᱹᱜᱤᱫ ᱛᱮᱜᱮ ᱜᱤᱫᱽᱨᱟᱹ ᱯᱟᱲᱦᱟᱜ ᱢᱤᱫᱴᱮᱱ ᱯᱩᱛᱷᱤ ᱪᱷᱟᱯᱟ ᱞᱮᱫᱟ᱾ ᱚᱱᱟ ᱨᱮᱭᱟᱜ ᱧᱩᱛᱩᱢ ᱮ ᱥᱟᱱᱛᱟᱞ ᱯᱨᱟᱭᱢᱟᱨ᱾ ᱟᱹᱰᱤ ᱦᱚᱲ ᱵᱷᱩᱞ ᱵᱷᱩᱞ ᱠᱚ ᱞᱟᱹᱭᱟ, ᱚᱱᱟ ᱫᱚ ᱵᱟᱝᱟ᱾ ᱤᱧ ᱞᱟᱹᱭᱫᱟᱹᱧ, ᱚᱱᱟ ᱯᱩᱛᱷᱤ ᱨᱮᱭᱟᱜ ᱧᱩᱛᱩᱢ ᱫᱚ ᱮ ᱥᱟᱱᱛᱟᱞ ᱯᱨᱟᱭᱢᱟᱨ, ᱤᱝᱨᱮᱡᱤ ᱧᱩᱛᱩᱢ ᱠᱟᱱᱟ ᱯᱨᱟᱭᱢᱟᱨ, ᱯᱟᱲᱦᱟᱜ ᱜᱤᱫᱽᱨᱟᱹ ᱠᱚ ᱯᱩᱛᱷᱤ᱾ ᱚᱱᱟ ᱨᱮᱫᱚ ᱨᱚᱱᱚᱲ ᱟᱹᱨᱤ ᱢᱮᱱᱟᱜ ᱠᱟᱫᱟ, ᱥᱟᱶᱛᱮ ᱜᱤᱫᱽᱨᱟᱹ ᱵᱟᱣᱞᱤ ᱠᱚ ᱱᱚᱣᱟ ᱠᱚᱨᱮ ᱥᱮᱞᱮᱫ ᱛᱟᱦᱮᱸ ᱠᱟᱱᱟ ᱚᱱᱟᱨᱮ᱾ ᱟᱨ ᱚᱱᱟᱜᱮ ᱢᱟᱨᱟᱝ ᱧᱚᱜ ᱠᱟᱛᱮ 1850 ᱨᱮ ᱪᱷᱟᱯᱟ ᱥᱚᱫᱚᱨ ᱠᱮᱫᱟᱭ, ᱩᱱᱫᱚ ᱧᱩᱛᱩᱢ ᱟᱫᱟ Sequel to a Santal Primer᱾ ᱚᱱᱟᱜᱮ ᱢᱟᱨᱟᱝ ᱧᱚᱜ ᱠᱟᱛᱮ ᱵᱚᱨᱫᱷᱤᱛᱚ ᱟᱠᱟᱨᱮ᱾ ᱵᱚᱨᱱᱚ ᱯᱚᱨᱤᱪᱚᱭ ᱪᱮᱫ ᱞᱮᱠᱟ ᱵᱚᱱ ᱢᱮᱱᱟ, ᱵᱤᱫᱽᱫᱟᱥᱟᱜᱚᱨ ᱵᱚᱨᱱᱚ ᱵᱟᱪᱚᱠ ᱯᱨᱚᱛᱷᱚᱢ ᱵᱷᱟᱜᱽ, ᱚᱱᱠᱟ ᱫᱤᱛᱤᱭᱚ ᱵᱷᱟᱜᱽ᱾ ᱛᱚ ᱱᱚᱣᱟ ᱫᱚᱥᱟᱨᱟᱜ ᱫᱚ Sequel to a Santal Primer, ᱚᱱᱟ ᱦᱚᱸ ᱤᱱᱟᱹ ᱨᱚᱱᱚᱲ ᱥᱮ ᱜᱨᱟᱢᱟᱨ ᱯᱩᱛᱷᱤ ᱜᱮ ᱠᱟᱱᱟ᱾ ᱟᱨ ᱛᱮᱥᱟᱨ ᱯᱩᱛᱷᱤ ᱫᱚ An Introduction to the Santal Language, 1852 ᱨᱮ᱾ ᱱᱚᱜᱼᱚ ᱱᱟ ᱫᱚ ᱟᱨ ᱛᱮᱫ ᱜᱮ ᱢᱤᱫᱴᱟᱝ ᱨᱚᱱᱚᱲ ᱥᱮ ᱜᱨᱟᱢᱟᱨ ᱠᱟᱱᱟ, ᱡᱟᱦᱟᱸ ᱫᱚ ᱦᱩᱰᱤᱧ ᱢᱟᱪᱷᱟ ᱫᱚ ᱵᱟᱝᱟ, 200 ᱯᱮᱡᱽ, 200 ᱥᱟᱠᱟᱢ ᱨᱮᱭᱟᱜ ᱯᱩᱛᱷᱤ ᱟᱨ 5000 ᱜᱟᱱ ᱱᱚᱣᱟ ᱨᱮ ᱠᱟᱛᱷᱟ ᱢᱮᱱᱟᱜ ᱠᱟᱫᱟ ᱥᱮ ᱥᱚᱵᱫᱚ ᱵᱷᱟᱱᱰᱟᱨ᱾ ᱡᱟᱦᱟᱸᱭᱮᱱ ᱜᱮ, ᱱᱚᱜᱼᱚᱭ ᱮᱛᱚᱦᱚᱵ ᱥᱟᱶᱛᱮ 1867 ᱨᱮ ᱥᱟᱱᱛᱟᱞ ᱯᱚᱨᱜᱚᱱᱟ ᱨᱮᱭᱟᱜ ᱵᱮᱱᱟᱜᱟᱲᱤᱭᱟᱹ ᱨᱮ ᱥᱟᱱᱛᱟᱞ ᱯᱚᱨᱜᱚᱱᱟ, ᱵᱮᱱᱟᱜᱟᱲᱤᱭᱟᱹ ᱢᱤᱥᱚᱱ ᱯᱨᱮᱥ ᱵᱮᱨᱮᱫ ᱮᱱᱟ᱾ ᱟᱨ ᱢᱤᱫ ᱢᱤᱫ ᱛᱮ ᱟᱭᱢᱟ ᱚᱸᱰᱮ ᱠᱚ ᱢᱤᱥᱚᱱᱟᱨᱤ ᱠᱚ ᱦᱮᱡ ᱮᱱᱟ ᱟᱨ ᱥᱟᱱᱛᱟᱲᱤ ᱯᱟᱹᱨᱥᱤ ᱨᱮᱭᱟᱜ ᱪᱟᱨᱪᱟ ᱠᱚ ᱮᱦᱚᱵ ᱠᱮᱫᱟ, ᱥᱠᱩᱞ ᱠᱚ ᱡᱷᱤᱡ ᱮᱱᱟ᱾ ᱱᱚᱝᱠᱟᱱ ᱠᱚ ᱢᱩᱫᱽᱨᱮ ᱟᱵᱚ ᱧᱩᱢ ᱫᱟᱲᱮᱭᱟᱜᱼᱟ ᱨᱮᱵᱷᱟᱨᱮᱱᱰ L.O. ᱥᱠᱨᱮᱯᱥᱨᱩᱰ, ᱡᱟᱦᱟᱸᱭ ᱫᱚ ᱠᱮᱨᱟᱯ ᱥᱟᱦᱮᱵᱽ ᱵᱚᱱ ᱢᱮᱛᱟᱭ, ᱚᱱᱟ ᱛᱟᱭᱱᱚᱢ ᱨᱮᱵᱷᱟᱨᱮᱱᱰ P.O. Boarding, ᱡᱟᱦᱟᱸᱭ ᱫᱚ ᱵᱳᱰᱤᱝ ᱥᱟᱦᱮᱵᱽ ᱵᱚᱱ ᱢᱮᱛᱟᱭ᱾ ᱱᱩᱭ ᱠᱮᱨᱟᱯ ᱥᱟᱦᱮᱵᱽ ᱫᱚ ᱱᱚᱣᱟ ᱦᱚᱛᱮᱡ ᱛᱮ ᱧᱩᱢ ᱨᱮᱭᱟᱜ, ᱱᱩᱭ ᱥᱟᱦᱮᱵᱽ ᱜᱮ ᱨᱚᱱᱚᱲ ᱥᱮ ᱜᱨᱟᱢᱟᱨ ᱢᱟ ᱦᱮᱸ ᱜᱮ, ᱰᱤᱠᱥᱚᱱᱟᱨᱤ ᱠᱚ ᱢᱟ ᱦᱮᱸ ᱜᱮ, ᱟᱵᱚ ᱥᱟᱱᱛᱟᱞᱤ ᱛᱮᱭᱟᱜ ᱦᱚᱲ ᱦᱚᱯᱚᱱᱟᱜ ᱡᱟᱦᱟᱸ ᱠᱚ ᱥᱮᱨᱮᱧ, ᱵᱤᱱᱛᱤ, ᱠᱟᱹᱦᱱᱤ, ᱠᱩᱫᱩᱢ, ᱡᱟᱱᱟᱢ, ᱵᱟᱯᱞᱟ ᱠᱷᱚᱱ ᱜᱩᱡᱩᱜ ᱦᱟᱹᱵᱤᱡ ᱨᱮᱭᱟᱜ ᱠᱟᱛᱷᱟ ᱠᱚ, ᱟᱪᱟᱨ ᱵᱤᱪᱟᱹᱨ ᱠᱚ, ᱥᱮᱸᱫᱽᱨᱟ ᱠᱟᱨᱠᱟ ᱨᱮᱭᱟᱜ ᱠᱟᱛᱷᱟ ᱠᱚ, ᱥᱟᱱᱟᱢ ᱠᱚ ᱜᱟᱢ ᱟᱠᱟᱫ ᱦᱚᱲ ᱠᱚᱨᱮ ᱢᱟᱨᱮ ᱦᱟᱯᱲᱟᱢ ᱠᱚ ᱨᱮᱭᱟᱜ ᱠᱟᱛᱷᱟ 1887 ᱨᱮᱭ ᱪᱷᱟᱯᱟ ᱥᱚᱫᱚᱨ ᱞᱮᱫ᱾ ᱟᱹᱰᱤ ᱦᱚᱲ ᱚᱱᱟ ᱫᱚᱠᱚ ᱢᱮᱛᱟᱜ ᱠᱟᱱᱟ ᱦᱟᱯᱲᱟᱢ ᱯᱩᱛᱷᱤ᱾ ᱟᱨ ᱵᱳᱰᱤᱝ ᱥᱟᱦᱮᱵᱽ ᱫᱚ 1890 ᱨᱮ ᱟᱵᱚ ᱫᱤᱥᱚᱢ ᱛᱮ ᱦᱮᱡ ᱮᱱᱟ ᱟᱨ ᱥᱟᱱᱛᱟᱲᱤ ᱛᱮ ᱯᱟᱹᱦᱤᱞ ᱩᱛᱟᱹᱨ ᱢᱤᱫᱴᱟᱝ ᱯᱚᱛᱨᱤᱠᱟ ᱩᱪᱷᱟᱹᱱ ᱮᱦᱚᱵ, ᱩᱱᱤ L.O. ᱥᱠᱨᱮᱯᱥᱨᱩᱰ, ᱠᱮᱨᱟᱯ ᱥᱟᱦᱮᱵᱽ ᱜᱮ 1890 ᱨᱮ ᱥᱟᱱᱛᱟᱲᱤ ᱛᱮ ᱯᱟᱹᱦᱤᱞ ᱩᱛᱟᱹᱨ ᱢᱤᱫᱴᱟᱝ ᱯᱚᱛᱨᱤᱠᱟ ᱩᱪᱷᱟᱹᱱ ᱮᱦᱚᱵ ᱮᱱᱟ, ᱚᱱᱟ ᱨᱮᱭᱟᱜ ᱧᱩᱛᱩᱢ ᱦᱚᱲ ᱦᱚᱯᱚᱱ ᱨᱮᱱ ᱯᱮᱲᱟ᱾ ᱱᱚᱣᱟ ᱫᱚ ᱢᱤᱫᱴᱮᱱ ᱢᱟᱭᱤᱞᱥᱴᱳᱱ, ᱱᱩᱱ ᱢᱟᱨᱟᱝ ᱢᱤᱫᱴᱮᱱ ᱜᱷᱚᱴᱚᱱᱟ᱾ ᱱᱚᱣᱟ ᱯᱚᱛᱨᱤᱠᱟ ᱛᱟᱞᱟᱛᱮ ᱚᱞ ᱵᱮᱞ ᱨᱮᱭᱟᱜ ᱪᱟᱨᱪᱟ ᱵᱟᱹᱲᱛᱤ ᱤᱫᱤᱭᱮᱱᱟ᱾ ᱛᱷᱩᱛᱤ ᱥᱟᱶᱦᱮᱫ ᱨᱮ ᱚᱠᱛᱚ ᱵᱚᱱ ᱯᱟᱨᱚᱢ ᱠᱮᱫᱟ, ᱚᱞ ᱥᱟᱶᱦᱮᱫ ᱨᱮᱵᱚᱱ ᱵᱚᱞᱚᱭᱮᱱᱟ᱾ ᱮᱠᱮᱱ ᱢᱤᱥᱚᱱᱟᱨᱤ ᱠᱚᱫᱚ ᱵᱟᱝ, ᱟᱵᱚ ᱫᱤᱥᱚᱢ ᱨᱮᱱ ᱚᱱᱚᱞᱤᱭᱟᱹ ᱠᱚᱦᱚᱸ ᱚᱞᱚᱜ ᱠᱚ ᱫᱷᱚᱨᱚᱱᱟ ᱱᱚᱣᱟ ᱯᱚᱛᱨᱤᱠᱟ ᱛᱟᱞᱟᱛᱮ᱾ ᱟᱨ ᱴᱷᱤᱠ ᱤᱱᱟᱹ ᱥᱮᱨᱢᱟ ᱜᱮ ᱱᱚᱜᱼᱚᱭ ᱡᱮ ᱢᱟᱱᱵᱷᱩᱢ ᱡᱮᱞᱟ ᱛᱟᱦᱮᱸ ᱠᱟᱱ, ᱱᱚᱜᱼᱚ ᱱᱟ ᱨᱟᱱᱤᱵᱟᱸᱫᱷ ᱦᱚᱸ ᱢᱟᱱᱵᱷᱩᱢ, ᱟᱹᱰᱤ ᱢᱟᱨᱟᱝ ᱢᱟᱱᱵᱷᱩᱢ ᱛᱟᱦᱮᱸ ᱠᱟᱱᱟ᱾ ᱫᱷᱟᱱᱵᱟᱫᱽ, ᱵᱳᱠᱟᱨᱳ ᱠᱷᱚᱱ ᱮᱦᱚᱵ ᱠᱟᱛᱮ ᱪᱟᱥ, ᱪᱟᱱᱰᱤᱞ, ᱤᱪᱟᱠ, ᱪᱚᱱᱫᱚᱱ ᱠᱤᱭᱟᱨᱤ, ᱪᱟᱱᱰᱤᱞ, ᱥᱟᱱᱟᱢ ᱜᱮ ᱱᱚᱣᱟ ᱠᱚᱫᱚ ᱢᱟᱱᱵᱷᱩᱢ, ᱨᱟᱭᱯᱩᱨ, ᱥᱤᱢᱞᱟᱹᱯᱟᱞ, ᱠᱷᱟᱛᱲᱟ, ᱫᱷᱟᱲ, ᱪᱷᱟᱛᱱᱟ, ᱡᱷᱟᱴᱤᱯᱟᱦᱟᱲᱤ, ᱱᱩᱱ ᱢᱟᱨᱟᱝ ᱢᱟᱱᱵᱷᱩᱢ ᱨᱮ ᱛᱟᱞᱟᱢᱟᱞᱟ ᱴᱷᱟᱶ ᱛᱟᱵᱚᱱ ᱯᱟᱧᱪᱮᱛ ᱵᱩᱨᱩ᱾ ᱯᱟᱧᱪᱮᱛ ᱵᱩᱨᱩ ᱦᱟᱱᱟ ᱥᱟᱨᱮ ᱴᱩᱸᱰᱤ ᱫᱤᱥᱚᱢ, ᱚᱱᱟ ᱴᱩᱸᱰᱤ ᱫᱤᱥᱚᱢ ᱨᱮ ᱯᱩᱠᱷᱩᱨᱤᱭᱟᱹ ᱢᱤᱥᱚᱱ ᱵᱮᱨᱮᱫ ᱞᱮᱱ, ᱚᱸᱰᱮ ᱨᱮᱵᱷᱟᱨᱮᱱᱰ ᱮ ᱠᱮᱢᱵᱮᱞ, ᱩᱱᱤ ᱦᱚᱸ 1890 ᱨᱮᱜᱮ ᱟᱨ ᱢᱤᱫᱴᱮᱱ ᱯᱚᱛᱨᱤᱠᱟ ᱩᱪᱷᱟᱹᱱ ᱮᱦᱚᱵ ᱮᱱᱟ, ᱚᱱᱟ ᱧᱩᱛᱩᱢ ᱰᱷᱟᱹᱨᱣᱟᱹᱜ᱾ 1890, ᱵᱟᱨᱭᱟ ᱯᱚᱛᱨᱤᱠᱟ 1890 ᱠᱷᱚᱱ ᱮᱦᱚᱵ ᱮᱱᱟ᱾ ᱱᱚᱣᱟ ᱠᱤᱱ ᱱᱚᱝᱠᱟ ᱠᱟᱛᱮ ᱟᱵᱚᱣᱟᱜ ᱚᱞ ᱵᱮᱞ ᱪᱟᱨᱪᱟᱭᱮᱱᱟ, ᱟᱵᱚᱨᱮᱱ ᱟᱭᱢᱟ ᱚᱱᱚᱞᱤᱭᱟᱹ ᱠᱚᱠᱚ ᱞᱟᱦᱟ ᱦᱮᱡ ᱮᱱᱟ᱾ ᱟᱨ ᱱᱤᱪᱷᱚᱨᱟ ᱥᱮ ᱢᱳᱣᱞᱤᱠ ᱥᱮᱨᱮᱧ, ᱚᱱᱚᱬᱦᱮ, ᱠᱟᱹᱦᱱᱤ, ᱮᱢᱟᱱ ᱜᱟᱭᱟᱱ, ᱱᱚᱣᱟ ᱠᱚ ᱚᱞᱚᱜ ᱠᱚ ᱮᱦᱚᱵ ᱮᱱᱟ᱾ ᱱᱚᱝᱠᱟ ᱦᱩᱭᱱᱟ ᱛᱟᱵᱚ ᱯᱟᱹᱨᱥᱤ ᱪᱟᱨᱪᱟ ᱨᱮᱭᱟᱜ ᱮᱛᱚᱦᱚᱵ᱾ ᱟᱨ ᱢᱤᱥᱚᱱᱟᱨᱤ ᱚᱠᱛᱚ ᱨᱮᱜᱮ ᱟᱵᱚᱨᱮᱱ ᱠᱚᱦᱚᱸ ᱡᱟᱦᱟᱸᱭ ᱫᱚ ᱢᱤᱥᱚᱱᱟᱨᱤ ᱥᱮ ᱵᱟᱝ ᱠᱟᱱ ᱠᱚ, ᱱᱚᱝᱠᱟᱱ ᱠᱚᱦᱚᱸ ᱩᱪᱷᱟᱹᱱ ᱚᱞᱚᱜ ᱠᱚ ᱞᱟᱦᱟ ᱦᱮᱡ ᱞᱮᱱᱟ᱾ ᱩᱱᱠᱩ ᱵᱷᱤᱛᱨᱤ ᱨᱮ ᱢᱟᱹᱡᱷᱤ ᱨᱟᱢᱫᱟᱥ ᱴᱩᱰᱩ, ᱥᱤᱝᱵᱷᱩᱢ ᱠᱟᱹᱲᱣᱟᱹ ᱠᱟᱴᱟ ᱨᱮᱱ, ᱡᱟᱦᱟᱸᱭ ᱵᱚᱱ ᱵᱟᱰᱟᱭ, ᱩᱱᱤᱭᱟᱜ ᱯᱩᱛᱷᱤ ᱵᱚᱱ ᱧᱮᱞ ᱠᱮᱫᱟ, ᱠᱷᱮᱨᱣᱟᱞ ᱵᱚᱝᱥᱟ ᱫᱷᱚᱨᱚᱢ ᱯᱩᱛᱷᱤ᱾ ᱱᱚᱣᱟ ᱯᱩᱛᱷᱤ ᱮᱛᱚᱦᱚᱵ ᱨᱮᱫᱚ ᱦᱩᱰᱤᱧ ᱢᱟᱪᱷᱟ ᱛᱟᱦᱮᱸ ᱠᱟᱱᱟ, 68 ᱯᱮᱡᱽ ᱜᱟᱱ ᱨᱮᱭᱟᱜ, ᱢᱮᱱᱠᱷᱟᱱ ᱛᱟᱭᱚᱢ ᱛᱮ ᱚᱱᱟᱜᱮ ᱢᱟᱨᱟᱝ ᱩᱛᱟᱹᱨ ᱠᱟᱛᱮ ᱟᱨᱦᱚᱸ 1900 ᱥᱟᱞ ᱨᱮ ᱫᱚᱦᱲᱟ ᱪᱷᱟᱯᱟ ᱥᱚᱫᱚᱨ ᱮᱱ᱾ ᱯᱟᱹᱦᱤᱞ ᱛᱤᱥ ᱪᱷᱟᱯᱟ ᱞᱮᱱᱟ ᱚᱱᱟ ᱥᱟᱞ ᱛᱟᱹᱨᱤᱠᱷ ᱵᱟᱹᱱᱩᱜᱼᱟ᱾ ᱠᱳᱞᱠᱟᱛᱟ ᱵᱮᱫᱟᱱᱛᱚ ᱯᱨᱮᱥ ᱠᱷᱚᱱ ᱚᱱᱟ ᱪᱷᱟᱯᱟ ᱞᱮᱱᱟ ᱵᱟᱝᱞᱟ ᱞᱤᱯᱤ ᱛᱮ᱾ ᱟᱨ ᱫᱚᱥᱟᱨᱟᱜ ᱪᱷᱟᱯᱟ ᱨᱮᱫᱚ ᱚᱸᱰᱮ ᱚᱱᱮ ᱫᱟᱢᱯᱟᱲᱟ ᱨᱮᱱ ᱚᱸᱰᱮᱱᱟᱜ ᱨᱟᱡᱽ ᱥᱴᱮᱴ ᱵᱚᱝᱠᱤᱢ ᱪᱚᱠᱨᱚᱵᱚᱨᱛᱤᱭᱟᱜ ᱜᱚᱲᱚ ᱛᱮ ᱪᱷᱟᱯᱟ ᱥᱚᱫᱚᱨᱮᱱ, ᱡᱟᱦᱟᱸ ᱫᱚ ᱵᱟᱨ ᱠᱟᱛᱷᱟ ᱥᱮ ᱚᱱᱚᱬᱦᱮ ᱚᱞ ᱠᱟᱫᱟ ᱟᱪᱟᱨᱡᱚ ᱥᱩᱱᱤᱛᱤ ᱠᱩᱢᱟᱨ ᱪᱮᱴᱟᱨᱡᱤ᱾ ᱟᱨ ᱵᱟᱰᱟᱭᱚᱜᱼᱟ ᱱᱚᱣᱟ ᱯᱩᱛᱷᱤ ᱦᱚᱛᱮᱡ ᱛᱮ ᱢᱟᱹᱡᱷᱤ ᱨᱟᱢᱫᱟᱥ ᱴᱩᱰᱩ ᱫᱚ ᱰᱤᱞᱤᱴ ᱢᱟᱹᱱᱮ ᱧᱟᱢ ᱞᱮᱫᱟ ᱠᱳᱞᱠᱟᱛᱟ ᱵᱤᱥᱥᱚᱵᱤᱫᱽᱫᱟᱞᱚᱭ ᱠᱷᱚᱱ᱾ ᱥᱟᱶᱛᱟᱞᱤ ᱯᱟᱹᱨᱥᱤ ᱥᱮ ᱥᱟᱶᱦᱮᱫ ᱨᱮ ᱱᱩᱭ ᱜᱮ ᱯᱟᱹᱦᱤᱞ ᱩᱛᱟᱹᱨ ᱰᱤᱞᱤᱴ ᱧᱟᱢ ᱟᱠᱟᱫ, ᱢᱟᱹᱱᱮ ᱧᱟᱢ ᱟᱠᱟᱫ ᱩᱱᱤ ᱫᱚ ᱢᱟᱹᱡᱷᱤ ᱨᱟᱢᱫᱟᱥ ᱴᱩᱰᱩ᱾ ᱥᱟᱶᱛᱮ ᱟᱭᱢᱟ ᱚᱞᱚᱜ ᱠᱚᱠᱚ ᱦᱮᱡ ᱮᱱᱟ᱾ ᱯᱟᱣᱩᱞ ᱡᱩᱡᱷᱟᱨ ᱥᱚᱨᱮᱱ 1892 ᱨᱮ ᱡᱟᱱᱟᱢ ᱯᱟᱣᱩᱞ ᱡᱩᱡᱷᱟᱨ ᱥᱚᱨᱮᱱ ᱢᱟᱨᱟᱝ ᱚᱱᱚᱬᱦᱤᱭᱟᱹ, ᱛᱟᱭᱚᱢᱛᱮ ᱢᱟᱨᱟᱝ ᱚᱱᱚᱬᱦᱤᱭᱟᱹ ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱱᱚᱝᱠᱟ ᱠᱟᱛᱮ ᱚᱞ ᱵᱤᱞ ᱨᱮᱠᱚ ᱦᱮᱡ ᱮᱱᱟ ᱟᱵᱚᱨᱮᱱ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ, ᱴᱷᱟᱠᱩᱨ ᱯᱨᱚᱥᱟᱫᱽ ᱢᱩᱨᱢᱩ, ᱱᱟᱨᱟᱭᱚᱱ ᱥᱚᱨᱮᱱ, ᱵᱟᱞᱠᱤᱥᱳᱨ ᱵᱟᱥᱠᱮ ᱚᱨᱢᱟᱱ, ᱟᱫᱤᱛᱛᱚ ᱢᱤᱛᱨᱚ ᱥᱟᱱᱛᱟᱞᱤ, ᱵᱟᱵᱩᱞᱟᱞ ᱢᱩᱨᱢᱩ ᱟᱹᱫᱤᱵᱟᱹᱥᱤ, ᱱᱚᱝᱠᱟ ᱠᱟᱛᱮ ᱱᱟᱣᱟ ᱡᱩᱜᱽ, ᱱᱟᱣᱟ ᱫᱤᱱ, ᱜᱳᱨᱟᱪᱟᱸᱫᱽ ᱴᱩᱰᱩ, ᱠᱟᱨᱟᱢ ᱰᱟᱹᱨ, ᱱᱩᱠᱩ ᱠᱚ ᱞᱟᱦᱟᱭᱮᱫ ᱮᱱ ᱛᱟᱵᱚᱱᱟ᱾ ᱱᱚᱝᱠᱟ ᱠᱟᱛᱮ ᱢᱤᱫᱴᱮᱱ ᱡᱩᱜᱽ ᱨᱮᱵᱚᱱ ᱥᱮᱴᱮᱨ ᱮᱱᱟ᱾ ᱟᱫᱚ ᱱᱤᱛᱤᱧ ᱱᱟᱥᱮᱱᱟᱜ ᱤᱧ ᱞᱟᱹᱭᱟ ᱡᱮ ᱟᱸᱫᱳᱲ, ᱚᱱᱟ ᱯᱟᱹᱨᱥᱤ ᱞᱟᱲᱟᱣᱱᱟ ᱛᱮᱦᱮᱧ ᱡᱟᱦᱟᱸ ᱵᱚᱱ ᱢᱮᱱᱮᱫ ᱡᱮ ᱥᱚᱝᱵᱤᱫᱷᱟᱱ ᱨᱮ ᱴᱷᱟᱶ ᱮ ᱧᱟᱢ ᱠᱮᱫ, ᱱᱚᱣᱟ ᱫᱚ ᱢᱤᱫ ᱫᱤᱱ ᱨᱮᱫᱚ ᱵᱟᱝ ᱠᱟᱱᱟ, ᱟᱪᱠᱟ ᱫᱚ ᱵᱟᱝ ᱦᱩᱭ ᱠᱟᱱᱟ, ᱢᱤᱫ ᱦᱚᱲ ᱛᱮᱦᱚᱸ ᱵᱟᱝ, ᱢᱤᱫᱴᱮᱱ ᱜᱟᱶᱛᱟ ᱥᱩᱢᱩᱝ ᱛᱮᱦᱚᱸ ᱵᱟᱝ, ᱟᱭᱢᱟ ᱦᱚᱲᱟᱜ ᱠᱩᱨᱩᱢᱩᱴᱩ, ᱟᱭᱢᱟ ᱞᱟᱹᱲᱦᱟᱹᱭ ᱟᱨ ᱟᱸᱫᱳᱲ ᱛᱟᱞᱟᱛᱮ᱾ ᱟᱵᱚ ᱡᱩᱫᱤ ᱯᱟᱹᱦᱤᱞ ᱥᱮᱱᱟᱜ ᱵᱚᱱ ᱧᱮᱞᱟ, ᱱᱚᱰᱮ ᱡᱟᱦᱟᱸ ᱠᱚ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱚᱱᱚᱬᱦᱮ ᱵᱷᱩᱨᱠᱟᱹ ᱤᱯᱤᱞ, ᱚᱸᱰᱮ ᱠᱷᱚᱱ ᱡᱟᱱᱟᱢ ᱨᱚᱲ, ᱮ ᱤᱧᱟᱹᱜ ᱡᱟᱱᱟᱢ ᱨᱚᱲ, ᱜᱤᱨᱟᱹ, ᱯᱟᱹᱨᱥᱤ ᱯᱚᱦᱟ, ᱱᱚᱝᱠᱟᱱ ᱟᱭᱢᱟ ᱠᱚ ᱡᱟᱱᱟᱢ ᱨᱚᱲ ᱫᱚ ᱡᱩᱫᱟᱹ ᱜᱮᱭᱟ᱾ ᱱᱚᱣᱟ ᱠᱚ ᱛᱟᱞᱟᱛᱮ ᱦᱚᱲ ᱪᱤᱨᱜᱟᱹᱞ ᱠᱚ ᱨᱮᱭᱟᱜ ᱠᱩᱨᱩᱢᱩᱴᱩ ᱦᱩᱭ ᱠᱟᱱᱟ ᱡᱮ ᱯᱟᱹᱨᱥᱤ ᱯᱚᱦᱟ ᱫᱮᱵᱚᱱ ᱡᱚᱛᱚᱱ ᱦᱟᱨᱟᱭ᱾ ᱟᱨ ᱱᱩᱭ ᱦᱟᱨᱟᱫᱷᱚᱱ ᱦᱮᱢᱵᱨᱚᱢ, ᱛᱟᱞᱜᱚᱲᱟ ᱨᱟᱱᱤᱵᱟᱸᱫᱷ, ᱱᱩᱠᱩᱣᱟᱜ ᱠᱩᱨᱩᱢᱩᱴᱩ ᱛᱮ 1958 ᱥᱟᱞ ᱠᱷᱚᱱ ᱵᱟᱸᱠᱩᱲᱟ ᱨᱮᱭᱟᱜ ᱯᱷᱟᱥᱴ ᱯᱷᱤᱰᱟᱨ ᱨᱳᱰ ᱠᱷᱚᱱ ᱢᱤᱫᱴᱟᱝ ᱯᱚᱛᱨᱤᱠᱟ ᱩᱪᱷᱟᱹᱱ ᱠᱚ ᱮᱦᱚᱵ ᱞᱮᱱᱟ, ᱠᱷᱮᱨᱣᱟᱞ ᱟᱲᱟᱝ, ᱡᱟᱦᱟᱸ ᱨᱮᱫᱚ ᱵᱷᱚᱵᱚᱛᱳᱥ ᱥᱚᱨᱮᱱ ᱥᱟᱥᱟᱯᱲᱟᱣᱤᱡ ᱟᱨ ᱥᱟᱨᱚᱫᱟ ᱯᱨᱚᱥᱟᱫᱽ ᱠᱤᱥᱠᱩ ᱠᱚᱵᱤ, ᱩᱱᱤ ᱫᱚ ᱜᱚᱲᱚ ᱥᱟᱥᱟᱯᱲᱟᱣᱤᱡ᱾ ᱱᱚᱣᱟ ᱨᱟᱱᱤᱵᱟᱸᱫᱷ ᱴᱚᱴᱷᱟ ᱨᱮᱭᱟᱜ ᱱᱩᱱᱟᱹᱜ ᱢᱟᱨᱟᱝ ᱥᱟᱶᱦᱮᱫ ᱪᱟᱨᱪᱟ ᱨᱮᱭᱟᱜ ᱱᱟᱜᱟᱢ ᱢᱮᱱᱟᱜ ᱠᱟᱫᱟ᱾ ᱛᱟᱦᱮᱸ ᱦᱚᱪᱚ, ᱚᱱᱟ ᱯᱟᱦᱴᱟ ᱫᱚ ᱵᱟᱹᱧ ᱞᱟᱹᱭᱟ᱾ ᱱᱚᱣᱟ ᱨᱟᱱᱤᱵᱟᱸᱫᱷ ᱨᱮ ᱟᱨ ᱢᱤᱫ ᱠᱟᱹᱴᱤᱡ ᱡᱟᱦᱟᱸ ᱫᱚ ᱞᱟᱹᱭ ᱨᱮᱭᱟᱜ, ᱵᱟᱸᱠᱩᱲᱟ ᱡᱮᱞᱟ ᱠᱷᱚᱱ ᱱᱚᱰᱮ ᱡᱟᱦᱟᱸ ᱟᱹᱫᱤᱵᱟᱹᱥᱤ ᱢᱚᱦᱟᱥᱚᱵᱷᱟ ᱛᱟᱦᱮᱸ ᱠᱟᱱ, ᱱᱚᱰᱮ ᱠᱷᱚᱱ ᱦᱚᱸ ᱥᱟᱱᱛᱟᱞᱤ ᱯᱟᱹᱨᱥᱤ ᱨᱮᱭᱟᱜ ᱥᱟᱝᱵᱤᱫᱷᱟᱱᱤᱠ ᱥᱤᱠᱨᱤᱛᱤ ᱫᱤᱛᱮ ᱦᱚᱵᱮ, ᱫᱤᱛᱮ ᱦᱚᱵᱮ, ᱱᱚᱣᱟ ᱥᱞᱳᱜᱟᱱ ᱨᱟᱠᱟᱵ ᱞᱮᱱᱟ 1960 ᱠᱷᱚᱱ 70 ᱫᱚᱥᱚᱠ ᱨᱮ᱾ ᱟᱨ ᱵᱷᱟᱨᱚᱛ ᱨᱮᱭᱟᱜ ᱡᱚᱛᱚ ᱠᱷᱚᱱ ᱞᱟᱦᱟ ᱫᱚ ᱵᱟᱞᱩᱨᱜᱷᱟᱴ ᱨᱮ, ᱫᱤᱱᱟᱡᱽᱯᱩᱨ ᱨᱮᱭᱟᱜ ᱵᱟᱞᱩᱨᱜᱷᱟᱴ ᱨᱮ, ᱚᱸᱰᱮ ᱢᱤᱫᱴᱮᱱ ᱚᱞ ᱤᱱᱰᱤᱭᱟ ᱥᱟᱱᱛᱟᱞᱤ ᱞᱮᱝᱜᱩᱭᱮᱡᱽ ᱨᱮ ᱢᱤᱫᱴᱮᱱ ᱥᱮᱢᱤᱱᱟᱨ ᱦᱩᱭ ᱞᱮᱱᱟ᱾ ᱟᱨ ᱚᱸᱰᱮ ᱜᱮ ᱩᱱᱠᱩ ᱵᱮᱱᱟᱣ ᱞᱮᱫᱟ᱾ ᱛᱟᱭᱚᱢ ᱛᱮ ᱢᱤᱫᱴᱮᱱ ᱠᱚᱢᱤᱴᱤ ᱠᱚ ᱵᱮᱱᱟᱣ ᱠᱮᱫᱟ, ᱥᱟᱱᱛᱟᱞᱤ ᱞᱤᱝᱜᱩᱭᱤᱥᱴᱤᱠ ᱠᱚᱢᱤᱴᱤ᱾ ᱟᱨ ᱚᱸᱰᱮ ᱠᱷᱚᱱ ᱦᱚᱸ 1960 ᱨᱮ ᱫᱟᱹᱵᱤ ᱨᱟᱠᱟᱵ ᱞᱮᱱᱟ, ᱥᱟᱱᱛᱟᱞᱤ ᱵᱷᱟᱥᱟ ᱥᱟᱝᱵᱤᱫᱷᱟᱱᱤᱠ ᱥᱤᱠᱨᱤᱛᱤ ᱫᱤᱛᱮ ᱦᱚᱵᱮ᱾ ᱱᱚᱣᱟ ᱦᱩᱭᱱᱟ ᱱᱟᱜᱟᱢ᱾ 60ᱮᱨ ᱫᱚᱥᱚᱠ ᱠᱷᱚᱱ ᱦᱟᱸᱰᱮ ᱫᱤᱱᱟᱡᱽᱯᱩᱨ ᱟᱨ ᱱᱚᱰᱮ ᱵᱟᱸᱠᱩᱲᱟ᱾ ᱛᱟᱭᱚᱢ ᱛᱮ ᱵᱟᱹᱭ ᱵᱟᱹᱭ ᱛᱮ ᱚᱱᱟ ᱥᱟᱸᱫᱮᱥ ᱜᱚᱴᱟ ᱯᱟᱥᱱᱟᱣ ᱮᱱᱟ᱾ ᱟᱨ ᱛᱟᱭᱚᱢ ᱛᱮ ᱧᱮᱞ ᱟᱵᱚᱱ ᱯᱩᱨᱩᱞᱤᱭᱟᱹ ᱨᱮ ᱥᱩᱥᱟᱹᱨ ᱜᱟᱶᱛᱟ ᱵᱮᱨᱮᱫ ᱮᱱᱟ 70 ᱫᱚᱥᱚᱠ᱾ ᱚᱸᱰᱮ ᱠᱷᱚᱱ ᱱᱚᱣᱟ ᱠᱟᱛᱷᱟ ᱨᱟᱣᱟᱢ ᱮᱱᱟ, ᱟᱨᱚ ᱵᱮᱨᱮᱫ ᱮᱱᱟ 1983 ᱨᱮ ᱥᱟᱱᱛᱟᱞᱤ ᱞᱤᱴᱟᱨᱟᱨᱤ ᱠᱟᱣᱩᱱᱥᱤᱞ, ᱛᱟᱭᱚᱢᱛᱮ ᱥᱟᱱᱛᱟᱞᱤ ᱥᱳᱥᱟᱭᱴᱤ ᱯᱩᱨᱩᱞᱤᱭᱟᱹ, ᱱᱚᱰᱮ ᱠᱷᱚᱱ ᱱᱚᱣᱟ ᱥᱟᱸᱫᱮᱥ ᱥᱟᱶᱛᱮ 1988 ᱨᱮ ᱠᱷᱚᱲᱚᱜᱽᱯᱩᱨ ᱨᱮ ᱵᱮᱨᱮᱫ ᱞᱮᱱᱟ All India Santali Writers Association, ᱡᱟᱦᱟᱸ ᱵᱚᱱ ᱧᱮᱞᱮᱫ, ᱟᱨ ᱮᱥᱮᱠᱟ ᱞᱟᱦᱟᱨᱮ ᱵᱮᱨᱮᱫ ᱟᱠᱟᱱ ᱛᱟᱦᱮᱱᱟ, ᱢᱮᱱᱠᱷᱟᱱ ᱩᱱᱫᱚ ᱚᱞ ᱪᱤᱠᱤ ᱟᱨ ᱟᱵᱚᱣᱟᱜ ᱚᱞ ᱥᱠᱩᱞ ᱠᱚᱞᱮᱡᱽ ᱨᱮ ᱚᱞᱚᱜ ᱯᱟᱲᱦᱟᱜ, ᱯᱨᱟᱭᱢᱟᱨᱤ ᱠᱷᱚᱱ ᱤᱭᱩᱱᱤᱵᱷᱟᱨᱥᱤᱴᱤ, ᱱᱚᱝᱠᱟᱱᱟᱜ ᱟᱸᱫᱳᱲ ᱠᱚ ᱰᱷᱮᱨ ᱛᱮᱫ ᱛᱟᱦᱮᱸ ᱠᱟᱱᱟ, ᱚᱞ ᱤᱛᱩᱱ ᱟᱥᱲᱟ ᱵᱮᱨᱮᱫ ᱠᱚ, ᱟᱠᱟᱥᱵᱟᱱᱤ ᱴᱮᱞᱤᱵᱷᱤᱥᱚᱱ ᱨᱮ ᱯᱨᱳᱜᱨᱟᱢ ᱞᱟᱹᱭᱛᱮ ᱫᱟᱹᱵᱤ ᱠᱚ᱾ ᱛᱟᱭᱚᱢ ᱛᱮ ᱩᱱᱠᱩ ᱠᱚ ᱥᱮᱞᱮᱫ ᱞᱮᱱᱟ ᱥᱟᱱᱛᱟᱲᱤ ᱯᱟᱹᱨᱥᱤ ᱥᱟᱝᱵᱤᱫᱷᱟᱱᱤᱠ ᱥᱤᱠᱨᱤᱛᱤ ᱫᱤᱛᱮ ᱦᱚᱵᱮ, ᱱᱚᱝᱠᱟ ᱛᱟᱦᱮᱸ ᱠᱟᱱᱟ 90 ᱦᱟᱹᱵᱤᱡ᱾ ᱟᱨ 90 ᱛᱟᱭᱚᱢ 1992 ᱨᱮ ᱥᱟᱱᱛᱟᱞᱤ ᱵᱷᱟᱥᱟ ᱢᱳᱨᱪᱟ ᱵᱮᱨᱮᱫ ᱮᱱᱟ᱾ ᱟᱨ ᱚᱱᱟ ᱞᱟᱦᱟᱨᱮ ᱟᱨ ᱢᱤᱫᱴᱮᱱ ᱡᱟᱦᱟᱸ ᱫᱚᱧ ᱵᱟᱹᱜᱤ ᱦᱚᱴᱚᱣᱟᱫ, ᱡᱮ All India Santali Language and Cultural Society Delhi ᱵᱮᱨᱮᱫ ᱮᱱ, 1965 ᱨᱮ ᱠᱳᱞᱠᱟᱛᱟ ᱨᱮ Santali Literary and Cultural Society ᱵᱮᱨᱮᱫ ᱮᱱ, ᱡᱟᱦᱟᱸ ᱨᱮᱱ ᱟᱹᱭᱩᱨ ᱠᱚᱫᱚ ᱱᱟᱛᱷᱟᱱᱤᱭᱟᱞ ᱢᱩᱨᱢᱩ, ᱴᱤ ᱠᱮ ᱨᱟᱯᱷᱟᱡᱽ, ᱫᱷᱤᱨᱮᱱᱫᱨᱚᱱᱟᱛᱷ ᱵᱟᱥᱠᱮ ᱥᱟᱶᱛᱮ ᱟᱭᱢᱟ ᱧᱩᱛᱩᱢᱟᱱ ᱚᱱᱚᱞᱤᱭᱟᱹ ᱠᱚᱠᱚ ᱥᱮᱞᱮᱫ ᱠᱚ ᱛᱟᱦᱮᱸ ᱠᱟᱱ᱾ ᱱᱚᱣᱟ ᱱᱩᱱᱟᱹᱜ ᱯᱟᱦᱴᱟ ᱨᱮᱭᱟᱜ ᱟᱸᱫᱳᱲ ᱛᱮ ᱛᱮᱦᱮᱧ ᱥᱚᱝᱵᱤᱫᱷᱟᱱ ᱥᱤᱠᱨᱤᱛᱤ ᱦᱮᱡ ᱠᱟᱱᱟ᱾ ᱢᱩᱞ ᱢᱩᱞ ᱡᱟᱦᱟᱸ ᱠᱚ ᱜᱟᱶᱛᱟ ᱨᱮᱭᱟᱜ ᱧᱩᱛᱩᱢ ᱤᱧ ᱞᱟᱹᱭ ᱠᱮᱫ, ᱚᱱᱟ ᱥᱟᱶᱛᱮ ᱩᱱᱠᱩ ᱛᱟᱭᱚᱢ ᱨᱮ 300 ᱠᱷᱚᱱ ᱦᱚᱸ ᱡᱟᱹᱥᱛᱤ ᱟᱨᱦᱚᱸ ᱞᱟᱹᱴᱩ ᱠᱟᱹᱴᱤᱡ ᱜᱟᱶᱛᱟ ᱠᱚ ᱥᱮᱞᱮᱫ ᱞᱮᱱ ᱛᱟᱦᱮᱱᱟ᱾ ᱱᱚᱝᱠᱟ ᱠᱟᱛᱮ ᱢᱤᱫ ᱫᱤᱱ ᱯᱟᱹᱨᱥᱤ ᱨᱮᱭᱟᱜ ᱱᱚᱣᱟ ᱟᱹᱭᱫᱟᱹᱨᱤ ᱵᱚᱱ ᱧᱟᱢ ᱠᱮᱫᱟ᱾ 2003 ᱨᱮᱭᱟᱜ 22 ᱰᱤᱥᱮᱢᱵᱚᱨ ᱞᱳᱠᱥᱚᱵᱷᱟ ᱨᱮ ᱵᱤᱞ ᱯᱟᱥ ᱮᱱᱟ᱾ ᱟᱫᱚ ᱵᱟᱹᱧ ᱞᱟᱦᱟᱭᱟ ᱚᱱᱛᱮ ᱫᱚ᱾ ᱟᱵᱚ ᱢᱤᱫᱴᱮᱱ ᱦᱤᱫᱤᱡ ᱦᱤᱡᱩᱜ ᱠᱟᱱᱟ, ᱨᱟᱯᱟᱪᱟᱜ ᱦᱤᱡᱩᱜ ᱠᱟᱱᱟ ᱱᱤᱛᱚᱜ, ᱡᱮ ᱯᱟᱹᱨᱥᱤ ᱢᱟᱦᱟ ᱵᱚᱱ ᱛᱤᱥ ᱵᱚᱱ ᱧᱩᱢᱟ, ᱯᱟᱹᱨᱥᱤ ᱢᱟᱦᱟ ᱛᱤᱥ ᱵᱚᱱ ᱢᱮᱛᱟᱜᱼᱟ? ᱱᱚᱣᱟ ᱱᱤᱭᱟᱹ ᱨᱟᱯᱟᱪᱟᱜ ᱨᱮᱭᱟᱜ ᱫᱚ ᱪᱮᱫ ᱦᱚᱸ ᱵᱟᱹᱱᱩᱜ ᱠᱟᱫᱟ᱾ ᱯᱟᱹᱨᱥᱤ ᱢᱟᱦᱟ ᱫᱚ ᱢᱤᱫᱴᱮᱱ ᱧᱩᱢᱟᱱᱟᱜ ᱢᱟᱦᱟ, ᱜᱚᱨᱚᱵᱟᱱᱟᱜ ᱢᱟᱦᱟ, ᱫᱤᱥᱟᱹ ᱫᱚᱦᱚᱭ ᱞᱮᱠᱟᱱ ᱢᱟᱦᱟ ᱥᱮ ᱜᱚᱨᱚᱵᱽ ᱨᱮᱭᱟᱜ ᱢᱟᱦᱟ ᱦᱚᱸ ᱠᱟᱱᱟ᱾ ᱚᱱᱟ ᱫᱚ ᱡᱟᱦᱟᱸ ᱦᱤᱞᱳᱜ ᱜᱮ ᱦᱩᱭ ᱫᱟᱲᱮᱭᱟᱜᱼᱟ᱾ ᱟᱵᱚ ᱵᱚᱱ ᱵᱟᱲᱟᱭᱟ, ᱟᱵᱚ ᱫᱤᱥᱚᱢ ᱨᱮ ᱜᱩᱡᱽᱨᱟᱴᱤ, ᱢᱟᱨᱟᱴᱷᱤ, ᱛᱮᱞᱮᱜᱩ, ᱱᱚᱣᱟ ᱠᱚ ᱯᱟᱹᱨᱥᱤ ᱫᱚ ᱡᱟᱦᱟᱸ ᱦᱤᱞᱳᱜ ᱚᱱᱟ ᱯᱟᱹᱨᱥᱤ ᱨᱮᱱ ᱚᱱᱚᱬᱦᱤᱭᱟᱹ ᱧᱩᱛᱩᱢ ᱠᱟᱱᱟ, ᱡᱟᱱᱟᱢ ᱢᱟᱦᱟ᱾ ᱜᱩᱡᱽᱨᱟᱴᱤ ᱦᱚᱸ ᱚᱱᱚᱬᱦᱤᱭᱟᱹᱣᱟᱜ ᱡᱟᱱᱟᱢ ᱢᱟᱦᱟ ᱛᱮ ᱜᱩᱡᱽᱨᱟᱴᱤ ᱦᱩᱭ ᱠᱟᱱᱟ᱾ ᱢᱟᱨᱟᱴᱷᱤ ᱦᱚᱸ ᱚᱸᱰᱮ ᱨᱮᱱ ᱚᱱᱚᱬᱦᱤᱭᱟᱹᱣᱟᱜ ᱡᱟᱱᱟᱢ ᱢᱟᱦᱟ ᱞᱮᱠᱟᱛᱮ ᱚᱱᱟ ᱪᱷᱟᱹᱴᱭᱟᱹᱨ ᱠᱟᱱᱟ᱾ ᱛᱮᱞᱮᱜᱩ ᱦᱚᱸ ᱟᱠᱚᱨᱮᱱ ᱧᱩᱛᱩᱢᱟᱱ ᱚᱱᱚᱬᱦᱤᱭᱟᱹᱣᱟᱜ ᱡᱟᱱᱟᱢ ᱢᱟᱦᱟ ᱞᱮᱠᱟᱛᱮ᱾ ᱵᱟᱝᱞᱟ ᱢᱟᱛᱚ ᱵᱚᱱ ᱵᱟᱲᱟᱭ ᱜᱮ, 21ᱥᱮ ᱯᱷᱮᱵᱽᱨᱩᱣᱟᱨᱤ 1952 ᱨᱮ ᱠᱚ ᱜᱚᱡ ᱦᱚᱪᱚ ᱞᱮᱱ ᱯᱟᱹᱨᱥᱤ ᱫᱩᱞᱟᱹᱲᱤᱭᱟᱹ ᱠᱚ ᱥᱚᱦᱤᱫ ᱞᱮᱱᱟ ᱠᱚ, ᱚᱱᱟ ᱦᱚᱛᱮᱡ ᱛᱮ ᱵᱟᱝᱞᱟ ᱥᱚᱦᱤᱫ ᱫᱤᱵᱚᱥ, ᱚᱱᱟ ᱫᱚ ᱥᱤᱠᱨᱤᱛᱤ ᱫᱤᱵᱚᱥ ᱫᱚ ᱵᱟᱝ ᱠᱟᱱᱟ᱾ ᱛᱟᱹᱣ ᱛᱚ ᱵᱟᱝᱞᱟ ᱢᱟᱛᱨᱤᱵᱷᱟᱥᱟ ᱫᱤᱵᱚᱥ, ᱵᱷᱟᱥᱟ ᱥᱚᱦᱤᱫ ᱫᱤᱵᱚᱥ, ᱛᱮᱦᱮᱧ ᱫᱚ ᱚᱱᱟᱜᱮ ᱫᱷᱟᱹᱨᱛᱤ ᱨᱮ ᱟᱱᱛᱚᱨᱡᱟᱛᱤᱠ ᱢᱟᱛᱨᱤᱵᱷᱟᱥᱟ ᱫᱤᱵᱚᱥ᱾ ᱛᱟᱦᱚᱞᱮ ᱪᱤᱠᱟᱹᱭᱮᱱᱟ? ᱢᱤᱫᱴᱮᱱ ᱧᱩᱢᱟᱱᱟᱜ ᱫᱤᱱ, ᱧᱩᱢᱟᱱᱟᱜ ᱫᱤᱱ ᱠᱟᱱᱟ ᱚᱱᱟ ᱫᱚ᱾ ᱮᱱᱦᱤᱞᱳᱜ ᱟᱵᱚᱣᱟᱜ ᱫᱚ ᱞᱳᱠᱥᱚᱵᱷᱟ ᱨᱮ ᱯᱟᱥ ᱠᱟᱱᱟ, ᱟᱭᱤᱱ ᱫᱚ ᱵᱟᱝ ᱦᱩᱭ ᱠᱟᱱᱟ, ᱚᱱᱟ ᱫᱚ ᱥᱟᱹᱨᱤᱜᱮ᱾ ᱟᱭᱤᱱ ᱫᱚ ᱦᱩᱭᱱᱟ 2004 ᱨᱮᱭᱟᱜ 7ᱤᱡ ᱡᱟᱱᱩᱣᱟᱨᱤ, ᱨᱟᱥᱴᱨᱚᱯᱚᱛᱤ ᱥᱳᱭ ᱠᱮᱫ ᱥᱟᱶᱛᱮ᱾ ᱟᱫᱚ ᱱᱤᱛᱟᱜ ᱠᱟᱛᱷᱟ ᱫᱚ ᱠᱟᱹᱴᱤᱡ ᱤᱧ ᱞᱟᱹᱭ ᱛᱟᱵᱚᱱᱟ᱾ ᱥᱤᱠᱨᱤᱛᱤ ᱧᱟᱢ ᱛᱟᱭᱱᱚᱢ ᱱᱚᱣᱟ ᱡᱮᱢᱚᱱ ᱧᱟᱢ ᱠᱮᱫᱟ ᱵᱚᱱ ᱯᱟᱹᱨᱥᱤ ᱨᱮᱭᱟᱜ ᱢᱟᱹᱱ, ᱛᱚ ᱪᱮᱫ ᱠᱚ ᱪᱤᱠᱟᱹᱭᱮᱱᱟ ᱫᱤᱥᱚᱢ ᱨᱮ? ᱞᱟᱹᱭ ᱞᱮᱠᱷᱟᱱ ᱟᱭᱢᱟ ᱞᱮᱠᱟᱱᱟᱜ ᱵᱚᱱᱚᱫᱚᱞ ᱦᱮᱡ ᱠᱟᱱᱟ ᱛᱮᱦᱮᱧ ᱟᱵᱚᱣᱟᱜ ᱯᱟᱹᱨᱥᱤ ᱞᱟᱹᱭᱛᱮ᱾ ᱡᱮᱞᱮᱠᱟᱧ ᱞᱟᱹᱭᱟ, ᱟᱵᱚ ᱫᱤᱥᱚᱢ ᱨᱮ 13, ᱢᱟᱱᱮ 13ᱴᱤ ᱵᱤᱥᱥᱚᱵᱤᱫᱽᱫᱟᱞᱚᱭ ᱨᱮ ᱱᱤᱛᱚᱜ ᱥᱟᱱᱛᱟᱞᱤ ᱪᱟᱞᱟᱜ ᱠᱟᱱᱟ᱾ ᱚᱱᱟ ᱠᱚᱫᱚ ᱦᱩᱭᱩᱜ ᱠᱟᱱᱟ, ᱥᱟᱶᱛᱟᱞᱤ ᱛᱮ ᱮᱢ ᱮ ᱦᱟᱹᱵᱤᱡ ᱯᱟᱲᱦᱟᱣ ᱦᱩᱭᱩᱜ ᱠᱟᱱᱟ, ᱡᱮ ᱡᱷᱟᱲᱠᱷᱚᱸᱰ ᱨᱮ ᱨᱟᱸᱪᱤ ᱵᱤᱥᱥᱚᱵᱤᱫᱽᱫᱟᱞᱚᱭ, ᱠᱳᱞᱦᱟᱱ ᱵᱤᱥᱥᱚᱵᱤᱫᱽᱫᱟᱞᱚᱭ, ᱯᱟᱞᱟᱢᱳ ᱱᱤᱞᱟᱢᱵᱚᱨ ᱯᱤᱛᱟᱢᱵᱚᱨ ᱵᱤᱥᱥᱚᱵᱤᱫᱽᱫᱟᱞᱚᱭ, ᱵᱷᱟᱜᱚᱞᱯᱩᱨ ᱛᱤᱞᱠᱟᱹ ᱢᱩᱨᱢᱩ ᱵᱤᱥᱥᱚᱵᱤᱫᱽᱫᱟᱞᱚᱭ, ᱫᱩᱢᱠᱟᱹ ᱥᱤᱫᱩ ᱠᱟᱹᱱᱦᱩ ᱢᱩᱨᱢᱩ ᱵᱤᱥᱥᱚᱵᱤᱫᱽᱫᱟᱞᱚᱭ, ᱚᱱᱠᱟᱜᱮ ᱯᱚᱪᱷᱤᱢ ᱵᱟᱝᱞᱟ ᱨᱮᱭᱟᱜ ᱵᱤᱥᱥᱚ ᱵᱷᱟᱨᱚᱛᱤ ᱵᱤᱥᱥᱚᱵᱤᱫᱽᱫᱟᱞᱚᱭ, ᱵᱚᱨᱫᱷᱚᱢᱟᱱ ᱵᱤᱥᱥᱚᱵᱤᱫᱽᱫᱟᱞᱚᱭ, ᱢᱮᱫᱤᱱᱤᱯᱩᱨ ᱵᱤᱫᱽᱫᱟᱥᱟᱜᱚᱨ ᱵᱤᱥᱥᱚᱵᱤᱫᱽᱫᱟᱞᱚᱭ, ᱯᱩᱨᱩᱞᱤᱭᱟᱹ ᱥᱤᱫᱩ ᱠᱟᱹᱱᱦᱩ ᱵᱤᱨᱥᱟ ᱵᱤᱥᱥᱚᱵᱤᱫᱽᱫᱟᱞᱚᱭ ᱟᱨ ᱵᱟᱸᱠᱩᱲᱟ ᱵᱤᱥᱥᱚᱵᱤᱫᱽᱫᱟᱞᱚᱭ, ᱥᱟᱶᱛᱮ ᱦᱟᱞᱮ ᱜᱮ ᱮᱦᱚᱵ ᱮᱱᱟ ᱡᱷᱟᱲᱜᱨᱟᱢ ᱥᱟᱹᱫᱷᱩ ᱨᱟᱢᱪᱟᱸᱫᱽ ᱢᱩᱨᱢᱩ ᱵᱤᱥᱥᱚᱵᱤᱫᱽᱫᱟᱞᱚᱭ, ᱢᱩᱨᱥᱤᱫᱟᱵᱟᱫᱽ ᱵᱤᱥᱥᱚᱵᱤᱫᱽᱫᱟᱞᱚᱭ᱾ ᱟᱨ ᱫᱟᱨᱟᱠᱟᱱ ᱫᱤᱱ ᱨᱮ ᱠᱳᱞᱠᱟᱛᱟ ᱨᱮ ᱡᱟᱫᱚᱵᱯᱩᱨ ᱤᱭᱩᱱᱤᱵᱷᱟᱨᱥᱤᱴᱤ ᱨᱮᱦᱚᱸ ᱥᱟᱶᱛᱟᱞᱤ ᱪᱟᱹᱞᱩᱜᱼᱟ, ᱱᱚᱝᱠᱟᱱ ᱢᱤᱫᱴᱮᱱ ᱴᱷᱟᱶ ᱨᱮ ᱥᱮᱴᱮᱨ ᱠᱟᱱᱟ᱾ ᱟᱨ ᱦᱟᱱᱛᱮ ᱩᱲᱤᱥᱥᱟ ᱨᱮ ᱱᱚᱨᱛᱷ ᱩᱲᱤᱥᱥᱟ ᱤᱭᱩᱱᱤᱵᱷᱟᱨᱥᱤᱴᱤ ᱨᱮ ᱥᱟᱶᱛᱟᱞᱤ ᱯᱟᱹᱨᱥᱤ ᱛᱮ ᱚᱞᱚᱜ ᱯᱟᱲᱦᱟᱜ ᱪᱟᱞᱟᱜ ᱠᱟᱱᱟ᱾ ᱠᱚᱞᱮᱡᱽ ᱢᱟᱛᱚ 50 ᱜᱟᱱ ᱦᱩᱭ ᱠᱟᱱᱟ᱾ ᱟᱨ ᱯᱨᱟᱭᱢᱟᱨᱤ ᱠᱷᱚᱱ ᱠᱚᱞᱮᱡᱽ ᱦᱟᱹᱵᱤᱡ ᱱᱤᱛᱚᱜ ᱥᱟᱱᱛᱟᱞᱤ ᱢᱤᱰᱤᱭᱟᱢ ᱦᱚᱸ ᱪᱟᱹᱞᱩ ᱜᱚᱫ ᱟᱠᱟᱱᱟ᱾ ᱞᱮᱠᱷᱟ ᱨᱮ ᱠᱚᱢ ᱜᱮ ᱨᱮᱦᱚᱸ ᱯᱨᱟᱭᱢᱟᱨᱤ ᱠᱷᱚᱱ ᱥᱟᱱᱛᱟᱞᱤ medium, upper primary, college ᱟᱨ ᱠᱚᱞᱮᱡᱽ ᱦᱟᱹᱵᱤᱡ ᱱᱤᱛᱚᱜ ᱠᱚ ᱨᱟᱠᱟᱵ ᱠᱟᱱ ᱛᱟᱵᱚᱱᱟ᱾ ᱱᱚᱣᱟ ᱢᱤᱫᱴᱮᱱ ᱯᱟᱦᱴᱟ ᱛᱟᱵᱚᱱ ᱥᱟᱝᱵᱤᱫᱷᱟᱱᱤᱠ ᱥᱤᱠᱨᱤᱛᱤ ᱧᱟᱢ ᱠᱟᱛᱮ ᱱᱤᱛᱟᱜ ᱠᱟᱛᱷᱟ ᱡᱟᱦᱟᱸ ᱵᱚᱱ ᱜᱟᱞᱢᱟᱨᱟᱣᱮᱫ, ᱥᱟᱱᱛᱟᱞᱤ ᱯᱟᱹᱨᱥᱤ ᱱᱤᱛᱚᱜ ᱟᱨᱦᱚᱸ ᱞᱟᱦᱟ ᱟᱠᱟᱱᱟ᱾ ᱱᱮᱴ, ᱥᱮᱴ, ᱴᱮᱴ, WBCS, SSC, PSC, CSC, ᱢᱟᱱᱮ ᱥᱴᱟᱯ ᱥᱤᱞᱮᱠᱥᱚᱱ ᱠᱚᱢᱤᱥᱚᱱ ᱮᱢᱟᱱ ᱱᱚᱝᱠᱟᱱᱟᱜ ᱪᱟᱹᱠᱨᱤ ᱯᱚᱨᱤᱠᱠᱷᱟ ᱨᱮᱦᱚᱸ ᱥᱟᱱᱛᱟᱞᱤ ᱯᱟᱹᱨᱥᱤ ᱱᱤᱛᱚᱜ ᱥᱮᱞᱮᱫ ᱟᱠᱟᱱᱟ᱾ ᱥᱟᱱᱛᱟᱞᱤ ᱨᱮᱭᱟᱜ ᱠᱮᱨᱤᱭᱟᱨ ᱡᱟᱦᱟᱸ ᱵᱚᱱ ᱢᱮᱱᱟ, ᱱᱚᱣᱟ ᱛᱮᱦᱚᱸ ᱦᱩᱭ ᱫᱟᱲᱮᱭᱟᱜᱼᱟ, ᱱᱤᱛᱚᱜ ᱟᱹᱥᱩᱞᱚᱜ ᱫᱟᱲᱮᱭᱟᱜᱼᱟ ᱵᱚᱱ᱾ ᱥᱟᱶᱛᱮ ᱧᱮᱞᱚᱜ ᱠᱟᱱᱟ ᱯᱟᱹᱨᱥᱤ ᱨᱮᱭᱟᱜ ᱢᱟᱹᱱ, ᱡᱟᱦᱟᱸ ᱵᱚᱱ ᱢᱮᱱᱮᱫ ᱡᱮ ᱥᱟᱶᱛᱟᱞᱤ ᱯᱟᱹᱨᱥᱤ ᱱᱤᱛᱚᱜ ᱵᱷᱟᱨᱚᱛ ᱨᱮᱭᱟᱜ ᱥᱟᱦᱤᱛᱛᱚ ᱮᱠᱟᱰᱮᱢᱤ ᱨᱮ ᱥᱮᱞᱮᱫ ᱟᱠᱟᱱᱟ, CIIL, Central Institute of Indian Languages ᱨᱮ ᱥᱮᱞᱮᱫ ᱟᱠᱟᱱᱟ, ᱯᱚᱪᱷᱤᱢ ᱵᱟᱝᱞᱟ ᱨᱮ ᱥᱟᱱᱛᱟᱞᱤ ᱮᱠᱟᱰᱮᱢᱤ ᱵᱮᱨᱮᱫ ᱟᱠᱟᱱᱟ᱾ ᱦᱩᱭ ᱫᱟᱲᱮᱭᱟᱜᱼᱟ ᱦᱚᱭᱛᱳ ᱴᱷᱤᱠ ᱞᱮᱠᱟ ᱠᱟᱹᱢᱤ ᱠᱚ ᱵᱟᱝ ᱪᱟᱞᱟᱜ ᱠᱟᱱᱟ, ᱮᱱᱛᱮᱦᱚᱸ ᱱᱚᱣᱟ ᱟᱹᱭᱫᱟᱹᱨᱤ ᱵᱚᱱ ᱧᱟᱢ ᱠᱟᱫᱟ᱾ ᱱᱚᱣᱟ ᱠᱚᱨᱮ ᱠᱷᱚᱱ ᱥᱟᱱᱛᱟᱞᱤ ᱯᱟᱹᱨᱥᱤ ᱨᱮᱭᱟᱜ ᱪᱟᱨᱪᱟ ᱦᱩᱭᱩᱜ ᱠᱟᱱᱟ, ᱥᱮᱢᱤᱱᱟᱨ ᱦᱩᱭᱩᱜ ᱠᱟᱱᱟ, ᱚᱱᱚᱞᱤᱭᱟᱹ ᱚᱱᱚᱬᱦᱤ ᱠᱚ ᱩᱫᱽᱜᱟᱹᱣ ᱠᱚ ᱦᱩᱭᱩᱜ ᱠᱟᱱᱟ, ᱢᱟᱹᱱ ᱥᱤᱨᱳᱯᱟ ᱮᱢ ᱦᱩᱭᱩᱜ ᱠᱟᱱᱟ᱾ ᱱᱚᱣᱟ ᱠᱚᱦᱚᱸ ᱯᱟᱹᱨᱥᱤ ᱨᱮᱭᱟᱜ ᱧᱩᱢᱟᱱᱟᱜ ᱢᱤᱫᱴᱮᱱ ᱠᱟᱹᱢᱤ ᱠᱟᱱ ᱛᱟᱵᱚᱱᱟ᱾ ᱟᱨ ᱠᱷᱟᱴᱚᱭᱟᱹᱧ, ᱟᱨ ᱠᱟᱹᱴᱤᱡ ᱤᱧ ᱞᱟᱹᱭᱟ, ᱯᱚᱪᱷᱤᱢ ᱵᱟᱝᱞᱟ ᱨᱮᱫᱚ ᱥᱟᱱᱛᱟᱞᱤ ᱯᱟᱹᱨᱥᱤ ᱫᱚ ᱚᱯᱷᱤᱥᱤᱭᱟᱞ ᱞᱮᱝᱜᱩᱭᱮᱡᱽ ᱦᱚᱸ ᱦᱩᱭ ᱟᱠᱟᱱᱟ᱾ 1992 ᱥᱟᱞ ᱨᱮ ᱯᱚᱪᱷᱤᱢ ᱵᱟᱝᱞᱟ ᱥᱚᱨᱠᱟᱨ ᱟᱭᱤᱱ ᱮ ᱯᱟᱥ ᱟᱠᱟᱫᱟ, ᱚᱱᱟ ᱧᱩᱛᱩᱢ ᱫᱚ ᱠᱟᱱᱟ 3B West Bengal Official Language Second Amendment Act 2012᱾ ᱱᱚᱣᱟ ᱱᱳᱴᱤᱯᱷᱤᱠᱮᱥᱚᱱ ᱦᱩᱭ ᱠᱟᱱᱟ, ᱫᱟ ᱠᱳᱞᱠᱟᱛᱟ ᱜᱮᱡᱮᱴ ᱨᱮ ᱪᱷᱟᱯᱟ ᱟᱠᱟᱱᱟ᱾ ᱯᱚᱪᱷᱤᱢ ᱵᱟᱝᱞᱟ ᱨᱮᱭᱟᱜ ᱡᱚᱛᱚ ᱡᱮᱞᱟ ᱨᱮᱱ DM ᱠᱚᱴᱷᱮᱱ ᱪᱤᱴᱷᱤ ᱦᱮᱡ ᱠᱟᱱᱟ, ᱡᱟᱦᱟᱸ ᱴᱚᱴᱷᱟ ᱨᱮ, ᱡᱟᱦᱟᱸ ᱚᱧᱪᱚᱞ ᱨᱮ ᱥᱮ ᱵᱞᱚᱠ ᱨᱮ ᱵᱟᱝᱠᱷᱟᱱ ᱥᱟᱵ ᱰᱤᱵᱷᱤᱡᱚᱱ ᱨᱮ 10 ᱦᱤᱸᱥ, ᱢᱟᱱᱮ 10%, 10% ᱥᱟᱱᱛᱟᱞᱤ ᱛᱮ ᱨᱚᱲ ᱦᱚᱲ ᱦᱮᱱᱟᱜ ᱟᱠᱟᱫ ᱠᱚᱣᱟ, ᱚᱸᱰᱮ ᱜᱮ ᱥᱚᱨᱠᱟᱨᱤ ᱠᱟᱹᱢᱤ ᱨᱮ ᱚᱱᱟ ᱯᱟᱹᱨᱥᱤ ᱵᱮᱵᱚᱦᱟᱨᱚᱜᱼᱟ᱾ ᱢᱟᱱᱮ ᱥᱚᱨᱠᱟᱨᱤ ᱚᱯᱷᱤᱥ, ᱯᱚᱧᱪᱟᱭᱮᱛ ᱨᱮ, BDO office ᱨᱮ, BLR office ᱨᱮ, ᱛᱷᱟᱱᱟ ᱨᱮ, ᱠᱳᱨᱴ ᱨᱮ, ᱠᱟᱪᱷᱟᱹᱨᱤ ᱨᱮ ᱥᱟᱱᱛᱟᱞᱤ ᱛᱮ ᱨᱚᱲ ᱜᱟᱱᱚᱜᱼᱟ, ᱥᱟᱱᱛᱟᱞᱤ ᱛᱮ ᱚᱞ ᱜᱟᱱᱚᱜᱼᱟ᱾ ᱨᱟᱱᱤᱵᱟᱸᱫᱷ BDO ᱡᱩᱫᱤ ᱥᱟᱱᱛᱟᱞᱤ ᱛᱮ ᱢᱤᱫᱴᱮᱱ ᱫᱚᱨᱠᱷᱟᱥᱛᱚᱢ ᱤᱫᱤᱭᱟᱭᱟ, "ᱵᱟᱹᱧ ᱵᱟᱰᱟᱭᱟ, ᱟᱢᱤ ᱡᱟᱱᱤ ᱱᱟ", ᱵᱟᱭ ᱢᱮᱱ ᱠᱮᱭᱟ᱾ ᱱᱚᱣᱟ ᱢᱮᱱᱠᱷᱟᱱ ᱵᱟᱝ ᱪᱟᱹᱞᱩ ᱟᱠᱟᱱᱟ᱾ ᱛᱮᱦᱮᱧ 9 ᱥᱮᱨᱢᱟ, 9 ᱵᱚᱪᱷᱚᱨ ᱦᱩᱭᱮᱱ ᱨᱮᱦᱚᱸ ᱵᱟᱝ ᱪᱟᱹᱞᱩ ᱟᱠᱟᱱᱟ᱾ ᱚᱱᱟ ᱫᱚ ᱟᱵᱚ ᱦᱚᱸ ᱪᱮᱫ ᱦᱚᱸ ᱵᱟᱵᱚᱱ ᱨᱟᱜ ᱨᱚᱲ ᱮᱫᱟ, ᱟᱵᱚ ᱦᱚᱸ ᱵᱟᱵᱚᱱ ᱢᱮᱱᱫᱟ ᱡᱮ ᱱᱚᱣᱟ ᱟᱭᱤᱱ ᱪᱟᱹᱞᱩ ᱠᱚᱨᱛᱮ ᱦᱚᱵᱮ᱾ ᱟᱭᱤᱱ ᱢᱟ ᱦᱩᱭ ᱟᱠᱟᱱ, ᱱᱳᱴᱤᱯᱷᱤᱠᱮᱥᱚᱱ ᱦᱩᱭ ᱟᱠᱟᱱ, DM ᱠᱚᱴᱷᱮᱱ ᱪᱤᱴᱷᱤ ᱦᱮᱡ ᱟᱠᱟᱱᱟ, ᱵᱟᱝ ᱪᱟᱹᱞᱩᱜ ᱠᱟᱱᱟ᱾ ᱢᱟᱱᱮ ᱫᱚ ᱟᱵᱚ ᱦᱚᱸ ᱯᱟᱥᱮᱡ ᱠᱷᱟᱱ ᱵᱟᱵᱚᱱ ᱨᱟᱜ ᱨᱚᱲ ᱮᱫᱟ᱾ ᱱᱚᱣᱟ ᱦᱩᱭ ᱞᱮᱱᱠᱷᱟᱱ ᱯᱟᱹᱨᱥᱤ ᱨᱮᱭᱟᱜ ᱢᱟᱹᱱ ᱥᱮ ᱥᱴᱮᱴᱟᱥ, ᱥᱟᱱᱛᱟᱞᱤ ᱯᱟᱹᱨᱥᱤ ᱨᱮᱭᱟᱜ ᱥᱴᱮᱴᱟᱥ ᱚᱠᱟ ᱡᱟᱭᱜᱟ ᱨᱮ ᱥᱮᱴᱮᱨᱚᱜᱼᱟ, ᱛᱟᱦᱚᱞᱮ ᱚᱱᱟ ᱫᱚ ᱪᱤᱱᱛᱟᱹ ᱦᱚᱸ ᱵᱟᱝ ᱜᱟᱱᱚᱜ ᱠᱟᱱ ᱛᱮᱦᱮᱧ᱾ ᱟᱨ 2-3 ᱢᱤᱱᱤᱴ ᱤᱧ ᱠᱷᱚᱡᱚᱜ ᱠᱟᱹᱱᱟᱹᱧ ᱥᱚᱢᱚᱭ᱾ ᱮᱠᱮᱱ ᱵᱷᱟᱨᱚᱛ ᱨᱮᱫᱚ ᱵᱟᱝ, ᱵᱷᱟᱨᱚᱛ ᱵᱟᱦᱨᱮ ᱨᱮᱦᱚᱸ ᱥᱟᱱᱛᱟᱞᱤ ᱯᱟᱹᱨᱥᱤ ᱨᱮ ᱟᱭᱢᱟ ᱞᱮᱠᱟᱱ ᱪᱚᱨᱪᱟ ᱪᱟᱞᱟᱜ ᱠᱟᱱᱟ᱾ ᱡᱮᱞᱮᱠᱟ ᱞᱟᱹᱭᱟ ᱡᱮ ᱟᱢᱮᱨᱤᱠᱟ ᱨᱮᱭᱟᱜ ᱥᱤᱠᱟᱜᱳ ᱟᱨ ᱢᱤᱥᱤᱜᱟᱱ ᱤᱭᱩᱱᱤᱵᱷᱟᱨᱥᱤᱴᱤ ᱨᱮ ᱰᱟᱠᱛᱟᱨ ᱱᱚᱨᱢᱮᱱ ᱡᱟᱭᱤᱰ ᱟᱨ ᱰᱟᱠᱛᱟᱨ ᱱᱤᱥᱟᱱᱛ ᱪᱳᱠᱥᱤ ᱥᱟᱱᱛᱟᱞᱤ ᱯᱟᱹᱨᱥᱤ ᱨᱮᱭᱟᱜ ᱟᱹᱰᱤ ᱵᱷᱟᱜᱮ ᱠᱤᱱ ᱠᱟᱹᱢᱤ ᱠᱟᱱᱟ᱾ ᱚᱱᱠᱟᱜᱮ ᱱᱚᱨᱣᱮ ᱨᱮᱭᱟᱜ ᱚᱥᱞᱳ ᱤᱭᱩᱱᱤᱵᱷᱟᱨᱥᱤᱴᱤ, ᱡᱟᱦᱟᱸ ᱨᱮ ᱮᱱᱟ ᱟᱵᱚᱨᱮᱱ ᱥᱟᱨᱚᱫ ᱵᱟᱵᱩᱭ ᱞᱟᱹᱭ ᱠᱮᱫ, ᱯᱤ ᱳ ᱵᱳᱰᱤᱝᱟᱜ ᱫᱤᱥᱚᱢ, ᱮᱞ ᱳ ᱥᱠᱨᱮᱯᱥᱨᱩᱰᱟᱜ ᱫᱤᱥᱚᱢ, ᱚᱱᱟ ᱱᱚᱨᱣᱮ ᱚᱥᱞᱳ ᱤᱭᱩᱱᱤᱵᱷᱟᱨᱥᱤᱴᱤ ᱨᱮ ᱥᱟᱱᱛᱟᱲᱤ ᱨᱮᱭᱟᱜ ᱪᱚᱨᱪᱟ ᱪᱟᱞᱟᱜ ᱠᱟᱱᱟ, ᱠᱷᱚᱸᱫᱽᱨᱚᱸᱫᱽ ᱦᱩᱭᱩᱜ ᱠᱟᱱᱟ᱾ ᱚᱸᱰᱮ ᱢᱤᱫᱴᱮᱱ ᱟᱨᱠᱟᱭᱤᱵᱷ ᱛᱮᱭᱟᱨ ᱟᱠᱟᱱᱟ, ᱡᱟᱦᱟᱸ ᱨᱮᱭᱟᱜ ᱧᱩᱛᱩᱢ ᱥᱟᱱᱛᱟᱞᱤᱭᱟ ᱢᱤᱭᱩᱡᱤᱭᱟᱢ ᱞᱮᱠᱟ᱾ ᱱᱩᱱ ᱢᱟᱨᱟᱝ ᱜᱷᱚᱴᱚᱱᱟ᱾ ᱦᱟᱱᱛᱮ ᱠᱳᱯᱮᱱᱦᱮᱜᱮᱱ ᱤᱭᱩᱱᱤᱵᱷᱟᱨᱥᱤᱴᱤ, ᱰᱮᱱᱢᱟᱨᱠ ᱨᱮᱭᱟᱜ ᱠᱳᱯᱮᱱᱦᱮᱜᱮᱱ ᱤᱭᱩᱱᱤᱵᱷᱟᱨᱥᱤᱴᱤ ᱨᱮ ᱰᱟᱠᱛᱟᱨ ᱯᱤᱴᱟᱨ ᱮᱱᱰᱟᱨᱥᱚᱱ ᱟᱹᱰᱤ ᱧᱩᱢᱟᱱᱟᱜ ᱠᱟᱹᱢᱤ ᱠᱟᱹᱢᱤ ᱤᱫᱤᱭᱮᱫ ᱠᱟᱱᱟ᱾ ᱚᱸᱰᱮ ᱥᱚᱱᱛᱳᱥ ᱥᱚᱨᱮᱱ ᱦᱚᱸ ᱡᱚᱯᱲᱟᱣ ᱢᱮᱱᱟᱭᱟ ᱯᱟᱹᱨᱥᱤ ᱞᱟᱲᱟᱣᱱᱟ ᱨᱮ, ᱱᱚᱣᱟ ᱠᱷᱚᱸᱫᱽᱨᱚᱸᱫᱽ ᱨᱮ᱾ ᱦᱟᱱᱛᱮ ᱤᱝᱞᱮᱱᱰ ᱨᱮᱭᱟᱜ ᱥᱟᱥᱮᱠ ᱤᱭᱩᱱᱤᱵᱷᱟᱨᱥᱤᱴᱤ ᱟᱨ ᱟᱝᱜᱽᱞᱤᱭᱟ ᱤᱭᱩᱱᱤᱵᱷᱟᱨᱥᱤᱴᱤ ᱨᱮᱦᱚᱸ ᱟᱹᱰᱤ ᱵᱷᱟᱜᱮ ᱠᱟᱹᱢᱤ ᱪᱟᱞᱟᱜ ᱠᱟᱱᱟ᱾ ᱡᱟᱦᱟᱸ ᱦᱩᱞ ᱨᱮᱭᱟᱜ 150 ᱥᱮᱨᱢᱟ ᱥᱮ ᱥᱟᱨᱫᱷᱚ ᱥᱚᱛᱚᱵᱟᱨᱥᱤᱠᱤ ᱡᱟᱦᱟᱸ ᱦᱩᱭᱮᱱ, ᱚᱱᱟ ᱥᱟᱥᱮᱠ ᱤᱭᱩᱱᱤᱵᱷᱟᱨᱥᱤᱴᱤ ᱠᱷᱚᱱ ᱥᱟᱱᱛᱟᱞᱤ ᱛᱮ ᱯᱷᱤᱞᱢ ᱛᱮᱭᱟᱨ ᱠᱟᱱᱟ, ᱦᱩᱞ ᱪᱮᱛᱟᱱ ᱨᱮ ᱢᱤᱫᱴᱮᱱ ᱯᱷᱤᱞᱢ ᱥᱮ ᱥᱤᱱᱮᱢᱟ ᱛᱮᱭᱟᱨ ᱠᱟᱱᱟ᱾ ᱟᱨ ᱡᱟᱨᱢᱟᱱ ᱨᱮᱭᱟᱜ ᱦᱟᱭᱰᱮᱞᱵᱟᱨᱜᱽ ᱟᱨ ᱡᱩᱨᱤᱠ ᱤᱭᱩᱱᱤᱵᱷᱟᱨᱥᱤᱴᱤ ᱨᱮᱦᱚᱸ ᱥᱟᱱᱛᱟᱞᱤ ᱛᱮ ᱟᱹᱰᱤ ᱵᱟᱹᱲᱛᱤ ᱠᱷᱚᱸᱫᱽᱨᱚᱸᱫᱽ ᱨᱮᱭᱟᱜ ᱠᱟᱹᱢᱤ, ᱠᱚᱢᱯᱮᱨᱮᱴᱤᱵᱷ ᱡᱟᱦᱟᱸ ᱵᱚᱱ ᱢᱮᱛᱟᱜ ᱞᱤᱴᱟᱨᱮᱪᱟᱨ ᱥᱮ ᱛᱩᱞᱚᱱᱟᱛᱢᱚᱠ ᱡᱟᱦᱟᱸ ᱵᱷᱟᱥᱟ ᱯᱟᱹᱨᱥᱤ ᱨᱮᱭᱟᱜ ᱪᱚᱨᱪᱟ ᱠᱟᱹᱢᱤ ᱪᱟᱞᱟᱜ ᱠᱟᱱᱟ᱾ ᱚᱱᱟᱨᱮ ᱞᱟᱵᱟᱫᱷᱤᱭᱟᱹ ᱢᱮᱱᱟᱭᱟ ᱰᱟᱠᱛᱟᱨ ᱢᱟᱨᱤᱱ ᱠᱟᱨᱤᱱ᱾ ᱱᱩᱭ ᱢᱮᱰᱟᱢ ᱰᱟᱠᱛᱟᱨ ᱢᱟᱨᱤᱱ ᱠᱟᱨᱤᱱ ᱮᱠᱟᱞ ᱯᱤ ᱳ ᱵᱳᱰᱤᱝ ᱞᱮᱠᱟ ᱢᱤᱫ ᱯᱟᱦᱴᱟ ᱫᱚ ᱵᱟᱝ, ᱥᱟᱱᱛᱟᱞᱤ ᱯᱟᱹᱨᱥᱤ ᱨᱮᱭᱟᱜ ᱥᱟᱱᱟᱢ ᱯᱟᱦᱴᱟ ᱨᱮ ᱪᱚᱨᱪᱟᱭ ᱪᱷᱩᱴᱟᱹᱣ ᱠᱟᱱᱟ᱾ ᱟᱨ ᱴᱩᱞᱩᱥ ᱤᱭᱩᱱᱤᱵᱷᱟᱨᱥᱤᱴᱤ, ᱡᱟᱦᱟᱸ ᱫᱚ ᱯᱷᱨᱟᱱᱥ ᱨᱮᱭᱟᱜ ᱴᱩᱞᱩᱥ ᱤᱭᱩᱱᱤᱵᱷᱟᱨᱥᱤᱴᱤ ᱥᱟᱶᱛᱮ ᱦᱚᱸ ᱰᱟᱠᱛᱟᱨ ᱢᱟᱨᱤᱱ ᱠᱟᱨᱤᱱ ᱫᱚ ᱡᱚᱯᱲᱟᱣ ᱢᱮᱱᱟᱭᱟ᱾ ᱟᱨ ᱱᱚᱛᱮ ᱡᱟᱯᱟᱱ ᱨᱮᱭᱟᱜ ᱠᱤᱭᱩᱴᱳ ᱤᱭᱩᱱᱤᱵᱷᱟᱨᱥᱤᱴᱤ, ᱴᱳᱠᱤᱭᱳ ᱤᱭᱩᱱᱤᱵᱷᱟᱨᱥᱤᱴᱤ ᱨᱮᱦᱚᱸ ᱥᱟᱱᱛᱟᱞᱤ ᱯᱟᱹᱨᱥᱤ ᱨᱮᱭᱟᱜ ᱠᱷᱚᱸᱫᱽᱨᱚᱸᱫᱽ ᱪᱟᱞᱟᱜ ᱠᱟᱱᱟ, ᱛᱩᱞᱟᱹᱡᱚᱠᱷᱟ ᱦᱩᱭᱩᱜ ᱠᱟᱱᱟ, ᱟᱨᱦᱚᱸ ᱟᱭᱢᱟ ᱞᱮᱠᱟᱱᱟᱜ ᱪᱟᱨᱪᱟ ᱵᱟᱹᱲᱛᱤ ᱤᱫᱤ ᱠᱟᱱᱟ᱾ ᱟᱨ ᱵᱟᱹᱧ ᱡᱮᱞᱮᱧᱟ, ᱱᱩᱱᱟᱹᱜ ᱦᱟᱹᱵᱤᱡ ᱟᱵᱚᱣᱟᱜ ᱥᱟᱱᱛᱟᱞᱤ ᱯᱟᱹᱨᱥᱤ ᱨᱮᱭᱟᱜ ᱪᱟᱨᱪᱟ ᱱᱤᱛᱚᱜ ᱵᱷᱟᱨᱚᱛ ᱟᱨ ᱵᱷᱟᱨᱚᱛ ᱵᱟᱦᱨᱮ ᱨᱮ ᱪᱟᱞᱟᱜ ᱠᱟᱱᱟ᱾ ᱟᱵᱚ ᱵᱚᱱ ᱵᱟᱰᱟᱭᱟ ᱡᱮ ᱫᱤᱥᱚᱢ ᱨᱮ ᱟᱭᱢᱟ ᱯᱟᱹᱨᱥᱤ ᱢᱩᱦᱤᱢ ᱫᱚᱥᱟ ᱨᱮ ᱢᱮᱱᱟᱜ ᱠᱟᱫᱟ, ᱡᱟᱦᱟᱸ ᱫᱚᱠᱚ ᱢᱮᱛᱟᱜ ᱠᱟᱱᱟ ᱰᱮᱧᱡᱟᱨ ᱡᱳᱱ᱾ ᱯᱟᱹᱨᱥᱤ ᱠᱚᱫᱚ ᱟᱫᱚᱜ ᱠᱟᱱᱟ ᱪᱚᱨᱪᱟ ᱵᱟᱝᱛᱮ, ᱥᱚᱨᱠᱟᱨᱤ ᱚᱱᱦᱮᱲᱟ ᱦᱚᱛᱮᱡ ᱛᱮ᱾ ᱢᱮᱱᱠᱷᱟᱱ ᱡᱟᱣ ᱥᱮᱨᱢᱟ ᱧᱮᱞ ᱠᱟᱱᱟ, ᱡᱟᱦᱟᱸ ᱨᱮ 12,000 ᱯᱟᱹᱨᱥᱤ ᱛᱟᱦᱮᱸ ᱠᱟᱱᱟ, ᱚᱱᱟ ᱠᱚ ᱱᱤᱛ ᱫᱚ ᱟᱫ ᱤᱫᱤᱜ ᱠᱟᱱᱟ᱾ 6,000 ᱞᱮᱠᱟᱨᱮ ᱱᱤᱛᱚᱜ ᱯᱟᱹᱨᱥᱤ ᱥᱮᱴᱮᱨ ᱠᱟᱱᱟ᱾ ᱱᱩᱱᱟᱹᱜ ᱵᱟᱹᱲᱤᱡ ᱫᱚᱥᱟ ᱟᱵᱚ ᱫᱤᱥᱚᱢ ᱨᱮᱭᱟᱜ 1901 ᱥᱟᱞ ᱠᱷᱚᱱ 2000 ᱥᱟᱞ ᱵᱷᱤᱛᱨᱤ ᱨᱮ 6,600, ᱵᱷᱩᱞᱤᱧ ᱞᱟᱹᱭ ᱠᱮᱫᱟ, 1901 ᱠᱷᱚᱱ 2000 ᱥᱟᱞ ᱵᱷᱤᱛᱨᱤ ᱛᱮ 600 ᱯᱟᱹᱨᱥᱤ ᱢᱟᱞᱚᱴ ᱩᱛᱟᱹᱨ ᱟᱠᱟᱱᱟ᱾ ᱡᱟᱦᱟᱸ ᱦᱚᱛᱮᱡ ᱛᱮ ᱨᱟᱥᱴᱨᱚᱯᱩᱱ ᱫᱚ ᱟᱨ ᱢᱤᱫᱴᱮᱱ ᱨᱤᱯᱳᱨᱴ ᱦᱩᱭᱩᱜ ᱠᱟᱱᱟ ᱡᱮ 2016 ᱨᱮᱭᱟᱜ 2680 ᱴᱤ ᱯᱟᱹᱨᱥᱤ ᱛᱟᱦᱮᱸ ᱠᱟᱱᱟ᱾ ᱚᱱᱟ ᱵᱷᱤᱛᱨᱤ ᱨᱮ ᱤᱱᱟᱹ ᱠᱚ ᱥᱮᱨᱢᱟ ᱵᱷᱤᱛᱨᱤ ᱨᱮ, 4 ᱥᱮᱨᱢᱟ ᱵᱷᱤᱛᱨᱤ ᱛᱮ 1000 ᱯᱟᱹᱨᱥᱤ ᱢᱟᱞᱚᱴ ᱟᱠᱟᱱᱟ᱾ ᱡᱟᱦᱟᱸ ᱯᱟᱹᱨᱥᱤ ᱛᱮ ᱨᱚᱲ ᱦᱚᱲ ᱠᱚ ᱠᱚᱢ ᱜᱮᱭᱟ, ᱚᱱᱟ ᱠᱚ ᱯᱟᱹᱨᱥᱤ ᱴᱮᱠᱟᱣ ᱫᱚᱦᱚ ᱱᱤᱛᱚᱜ ᱢᱩᱥᱠᱤᱞ ᱦᱩᱭ ᱠᱟᱱᱟ᱾ ᱵᱷᱟᱨᱚᱛ ᱨᱮ ᱚᱱᱠᱟᱱ 191 ᱴᱤ ᱯᱟᱹᱨᱥᱤ ᱢᱮᱱᱟᱜᱼᱟ ᱟᱫᱚᱜ ᱦᱚᱨ ᱨᱮ᱾ ᱟᱵᱚ ᱫᱚ ᱚᱱᱟ ᱢᱩᱦᱤᱢ ᱫᱚᱥᱟ ᱥᱮ ᱰᱮᱧᱡᱟᱨ ᱡᱳᱱ ᱫᱚᱵᱚᱱ ᱯᱟᱨᱚᱢ ᱟᱠᱟᱫᱟ ᱟᱨ ᱵᱚᱱ ᱯᱟᱨᱚᱢ ᱤᱫᱤᱭᱟ᱾ ᱛᱚ ᱱᱚᱣᱟ ᱠᱚ ᱯᱟᱹᱨᱥᱤ ᱵᱟᱧᱪᱟᱣ ᱞᱟᱹᱜᱤᱫ ᱛᱮ ᱟᱵᱚ ᱪᱮᱫ ᱠᱚ ᱪᱤᱠᱟᱹᱭ ᱦᱩᱭᱩᱜ ᱛᱟᱵᱚᱱᱟ? ᱫᱤᱱ ᱠᱟᱞᱚᱢ 2019 ᱨᱮ ᱨᱟᱥᱴᱨᱚᱯᱩᱧᱡᱚ ᱚᱱᱟᱛᱮᱭ ᱞᱟᱹᱭ ᱥᱚᱫᱚᱨ ᱞᱮᱫᱟ, ᱡᱟᱦᱟᱸ ᱠᱚ ᱯᱟᱹᱨᱥᱤ ᱱᱚᱝᱠᱟᱱ ᱛᱟᱭᱚᱢ ᱠᱟᱱᱟ ᱥᱮ ᱟᱫᱚᱜ ᱦᱚᱨ ᱨᱮ ᱢᱮᱱᱟᱜ ᱠᱟᱫᱟ, ᱰᱷᱮᱨ ᱛᱮᱫ ᱫᱚ ᱟᱹᱫᱤᱵᱟᱹᱥᱤ ᱯᱟᱹᱨᱥᱤ ᱠᱚ, ᱱᱚᱣᱟ ᱠᱚ ᱡᱤᱭᱟᱹᱣ ᱫᱚᱦᱚ ᱟᱨ ᱵᱟᱧᱪᱟᱣ ᱥᱮ ᱥᱚᱝᱨᱚᱠᱠᱷᱚᱱ ᱞᱟᱹᱜᱤᱫ ᱛᱮ ᱱᱚᱣᱟ ᱫᱚ ᱠᱟᱹᱢᱤ ᱦᱚᱨᱟ ᱮᱦᱚᱵᱚᱜᱼᱟ᱾ ᱚᱱᱟ ᱥᱮᱨᱢᱟ ᱪᱷᱟᱹᱴᱭᱟᱹᱨ ᱞᱮᱱᱟ ᱟᱱᱛᱚᱨᱡᱟᱛᱤᱠ ᱟᱹᱫᱤᱵᱟᱹᱥᱤ ᱵᱷᱟᱥᱟ ᱵᱚᱨᱥᱚ, ᱡᱮ ᱱᱳ ᱳᱣᱟᱱ ᱵᱤᱦᱟᱭᱤᱱᱰ, ᱚᱠᱚᱭ ᱦᱚᱸ ᱛᱟᱭᱚᱢ ᱨᱮ ᱵᱟᱵᱚᱱ ᱛᱟᱦᱮᱱᱟ, ᱱᱚᱝᱠᱟᱱᱟᱜ ᱢᱤᱫᱴᱮᱱ ᱥᱞᱳᱜᱟᱱ ᱛᱮ ᱞᱟᱦᱟ ᱞᱮᱱᱟ, ᱛᱷᱤᱢ᱾ ᱟᱨ ᱫᱟᱨᱟᱭ ᱠᱟᱱ 2022, ᱢᱟᱱᱮ ᱜᱟᱯᱟ ᱠᱷᱚᱱ, 2022 ᱠᱷᱚᱱ 2031 ᱥᱟᱞ, ᱱᱚᱣᱟ ᱫᱚ ᱟᱱᱛᱚᱨᱡᱟᱛᱤᱠ ᱟᱹᱫᱤᱵᱟᱹᱥᱤ ᱵᱷᱟᱥᱟ ᱫᱚᱥᱚᱠ ᱞᱮᱠᱟᱛᱮ ᱢᱟᱱᱟᱣᱚᱜᱼᱟ ᱜᱚᱴᱟ ᱫᱷᱟᱹᱨᱛᱤ᱾ ᱨᱟᱥᱴᱨᱚᱯᱩᱧᱡᱚᱭ ᱜᱷᱳᱥᱚᱱᱟ ᱟᱠᱟᱫᱟᱭ, ᱫᱟᱨᱟᱭ ᱠᱟᱱ ᱜᱟᱯᱟ ᱠᱷᱚᱱ ᱮᱦᱚᱵᱚᱜ ᱠᱟᱱ ᱛᱟᱵᱚᱱᱟ 10 ᱥᱮᱨᱢᱟ᱾ ᱱᱚᱣᱟ ᱠᱚ ᱟᱹᱫᱤᱢ ᱡᱟᱹᱛᱤ ᱯᱟᱹᱨᱥᱤ ᱡᱟᱦᱟᱸ ᱠᱚ ᱢᱮᱱᱟᱜᱼᱟ, ᱥᱟᱱᱛᱟᱞᱤ, ᱢᱩᱱᱰᱟᱨᱤ, ᱦᱳ, ᱢᱟᱦᱞᱮ, ᱢᱩᱸᱰᱟᱹ, ᱡᱟᱦᱟᱸ ᱠᱚ ᱛᱩᱨᱤ, ᱚᱥᱩᱨ, ᱠᱚᱨᱣᱟ, ᱠᱚᱨᱢᱟᱞᱤ, ᱱᱚᱣᱟ ᱠᱚ ᱯᱟᱹᱨᱥᱤ ᱛᱚᱨᱟᱣ ᱞᱟᱹᱜᱤᱫ ᱟᱨ ᱫᱷᱟᱹᱨᱛᱤ ᱨᱮ ᱛᱤᱱᱟᱹᱜ ᱦᱮᱱᱟᱜ ᱡᱚᱛᱚ ᱠᱚ ᱢᱤᱫ ᱡᱩᱢᱤᱫ ᱛᱮ ᱞᱟᱦᱟᱜ ᱦᱩᱭᱩᱜᱼᱟ᱾ ᱱᱚᱣᱟ ᱞᱟᱹᱜᱤᱫ ᱛᱮ ᱟᱱᱛᱚᱨᱡᱟᱛᱤᱠ ᱥᱚᱦᱚᱡᱳᱜᱤᱛᱟ, ᱡᱟᱦᱟᱸ ᱠᱚ ᱢᱮᱱᱮᱫ, ᱚᱱᱟ ᱨᱮᱭᱟᱜ ᱞᱟᱹᱠᱛᱤ ᱢᱮᱱᱟᱜ ᱠᱟᱫᱟ᱾ ᱟᱭᱢᱟ ᱠᱟᱹᱢᱤ ᱦᱩᱭᱩᱜ ᱛᱟᱵᱚᱱᱟ, ᱟᱭᱢᱟ ᱯᱟᱱᱛᱷᱟ ᱛᱮᱭᱟᱨ ᱦᱩᱭᱩᱜ ᱛᱟᱵᱚᱱᱟ, ᱪᱮᱫ ᱵᱚᱱ ᱪᱤᱠᱟᱹᱭᱟ, ᱪᱮᱫ ᱫᱚ ᱵᱟᱝ, ᱚᱱᱟ ᱠᱚ ᱜᱚᱴᱟᱭ ᱦᱩᱭᱩᱜᱼᱟ᱾ ᱟᱨ ᱡᱚᱛᱚ ᱠᱷᱚᱱ ᱱᱤᱛ ᱟᱹᱰᱤ ᱡᱟᱹᱥᱛᱤ ᱦᱩᱭᱩᱜ ᱠᱟᱱᱟ, ᱥᱠᱩᱞ ᱠᱚᱞᱮᱡᱽ ᱨᱮ ᱪᱟᱹᱞᱩ ᱟᱠᱟᱱ ᱦᱚᱛᱮᱡ ᱛᱮ ᱡᱟᱹᱥᱛᱤ ᱫᱚᱨᱠᱟᱨᱚᱜ ᱠᱟᱱᱟ ᱯᱟᱹᱨᱥᱤ ᱛᱮᱛᱮᱫ ᱥᱮ ᱵᱷᱟᱥᱟ ᱵᱤᱜᱽᱜᱟᱱ ᱪᱮᱛᱟᱱ ᱨᱮ ᱚᱞᱵᱮᱞ, ᱥᱟᱶᱦᱮᱫ ᱛᱮᱛᱮᱫ ᱥᱮ ᱥᱟᱦᱤᱛᱛᱚ ᱛᱚᱛᱛᱚ ᱨᱮᱭᱟᱜ ᱠᱟᱛᱷᱟ ᱠᱚ᱾ ᱛᱮᱦᱮᱧ ᱡᱟᱦᱟᱸ ᱯᱩᱛᱷᱤ ᱱᱚᱰᱮ ᱵᱚᱱ ᱧᱮᱞ ᱠᱮᱫ, ᱱᱚᱣᱟ ᱢᱤᱫᱴᱮᱱ ᱚᱱᱠᱟᱱᱟᱜ ᱢᱤᱫᱴᱮᱱ ᱯᱟᱹᱣᱲᱤ, ᱡᱟᱦᱟᱸ ᱨᱮ ᱟᱵᱚᱨᱮᱱ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱫᱩᱨᱜᱟᱫᱟᱥ ᱥᱚᱨᱮᱱ ᱟᱜ ᱯᱩᱛᱷᱤ ᱵᱚᱱ ᱧᱮᱞ ᱠᱮᱫ ᱛᱟᱭ, ᱡᱮ ᱵᱚᱸᱜᱟ ᱫᱟᱹᱦᱱᱟᱹᱣ, ᱱᱚᱣᱟ ᱫᱚ ᱦᱩᱭᱩᱜ ᱠᱟᱱᱟ ᱥᱚᱱᱮᱴ ᱚᱱᱚᱬᱦᱮ᱾ ᱚᱱᱚᱬᱦᱮ ᱟᱭᱢᱟ ᱞᱮᱠᱟ ᱦᱩᱭᱩᱜᱼᱟ, ᱜᱟᱵᱟᱱ, ᱚᱱᱟ ᱵᱷᱤᱛᱨᱤ ᱨᱮ ᱥᱚᱱᱮᱴ ᱢᱤᱫᱴᱮᱱ ᱨᱟᱫᱟ ᱠᱟᱱᱟ, ᱡᱟᱦᱟᱸ 133, 133 ᱴᱤ ᱥᱚᱱᱮᱴ ᱢᱮᱱᱟᱜ ᱠᱟᱫᱟ ᱱᱚᱣᱟ ᱯᱩᱛᱷᱤ ᱨᱮ᱾ ᱥᱟᱱᱛᱟᱲᱤ ᱥᱟᱶᱦᱮᱫ ᱨᱮᱭᱟᱜ ᱱᱟᱜᱟᱢ ᱨᱮ ᱱᱚᱣᱟ ᱦᱚᱸ ᱢᱤᱫᱴᱮᱱ ᱢᱟᱭᱤᱞᱥᱴᱳᱱ᱾ ᱱᱚᱝᱠᱟ ᱦᱟᱦᱟᱲᱟᱜ ᱠᱟᱹᱢᱤ ᱱᱚᱣᱟ ᱚᱱᱚᱬᱦᱮ ᱟᱨ ᱫᱷᱟᱹᱨᱛᱤ ᱨᱮ ᱛᱤᱱᱟᱹᱜ ᱞᱮᱠᱟᱱ ᱨᱟᱫᱟ ᱛᱮ ᱚᱱᱚᱬᱦᱮ ᱜᱟᱵᱟᱱᱚᱜᱼᱟ, ᱩᱱᱟᱹᱜ ᱞᱮᱠᱟᱱ ᱯᱟᱱᱛᱷᱟ ᱜᱮᱭ ᱯᱟᱸᱡᱟ ᱟᱠᱟᱫᱟᱭ ᱱᱚᱣᱟ ᱯᱩᱛᱷᱤ ᱨᱮ᱾ ᱛᱚ ᱛᱮᱦᱮᱧ ᱱᱚᱣᱟ ᱠᱚ ᱠᱟᱹᱢᱤ ᱪᱟᱞᱟᱜ ᱠᱟᱱᱟ᱾ ᱟᱨ ᱢᱟᱨᱟᱝ ᱩᱛᱟᱹᱨ ᱠᱟᱹᱢᱤ ᱟᱵᱚ ᱥᱟᱢᱟᱝ ᱨᱮ ᱛᱮᱦᱮᱧ, ᱚᱱᱟ ᱫᱚ ᱦᱩᱭᱩᱜ ᱠᱟᱱᱟ ᱡᱮ ᱛᱮᱭᱟᱨ ᱦᱩᱭᱩᱜ ᱛᱟᱵᱚᱱᱟ ᱯᱚᱨᱤᱵᱷᱟᱥᱟ ᱠᱚᱢᱤᱴᱤ᱾ ᱯᱟᱹᱱᱟᱹᱨᱥᱤ ᱵᱤᱜᱽᱜᱟᱱ ᱟᱨ ᱯᱨᱚᱡᱩᱠᱛᱤ ᱨᱮᱭᱟᱜ ᱡᱩᱜᱽ ᱨᱮ ᱱᱟᱣᱟ ᱱᱟᱣᱟ ᱟᱹᱲᱟᱹ ᱥᱮ ᱥᱟᱵᱟᱫ ᱨᱮᱭᱟᱜ ᱞᱟᱹᱠᱛᱤ ᱦᱩᱭᱩᱜ ᱠᱟᱱᱟ᱾ ᱱᱚᱜᱼᱚᱭ ᱡᱮ ᱢᱳᱵᱟᱭᱤᱞ ᱪᱮᱫ ᱵᱚᱱ ᱢᱮᱛᱟᱜᱼᱟ, ᱠᱚᱢᱯᱤᱭᱩᱴᱟᱨ ᱪᱮᱫ ᱵᱚᱱ ᱢᱮᱛᱟᱜᱼᱟ, ᱟᱨ ᱱᱩᱱᱟᱹᱜ ᱜᱟᱱ ᱠᱟᱛᱷᱟ ᱱᱟᱣᱟ ᱱᱟᱣᱟ ᱦᱤᱡᱩᱜ ᱠᱟᱱᱟ, ᱚᱱᱟ ᱪᱮᱫ ᱵᱚᱱ ᱢᱮᱛᱟᱜᱼᱟ? ᱱᱚᱣᱟ ᱫᱚ ᱡᱮ ᱨᱚᱱᱚᱲ ᱨᱮᱭᱟᱜ ᱨᱟᱫᱟ ᱛᱮ ᱢᱚᱡᱽ ᱚᱠᱚᱡ ᱛᱮ ᱡᱟᱦᱟᱸ ᱫᱚ ᱦᱩᱭᱩᱜᱼᱟ, ᱱᱚᱣᱟ ᱫᱚᱠᱚ ᱛᱮᱭᱟᱨ ᱫᱟᱲᱮᱭᱟᱜᱼᱟ ᱞᱤᱝᱜᱩᱥᱴᱤᱠ ᱥᱮ ᱵᱷᱟᱥᱟ ᱵᱤᱜᱽᱜᱟᱱᱤ ᱠᱚ, ᱡᱟᱦᱟᱸᱭ ᱠᱚ ᱟᱵᱚ ᱠᱚ ᱪᱚᱨᱪᱟᱭᱮᱫ ᱛᱟᱵᱚᱱ ᱩᱱᱠᱩ᱾ ᱥᱮᱨᱮᱧ ᱚᱱᱚᱬᱦᱮ ᱫᱚ ᱡᱟᱦᱟᱸᱭ ᱛᱟᱦᱟᱸᱭ ᱠᱚ ᱫᱟᱲᱮᱭᱟᱜᱼᱟ, ᱢᱮᱱᱠᱷᱟᱱ ᱱᱚᱣᱟ ᱯᱟᱹᱱᱟᱹᱨᱥᱤ ᱛᱮᱭᱟᱨ ᱫᱚ ᱡᱟᱦᱟᱸᱭ ᱫᱚ ᱵᱟᱝ᱾ ᱟᱵᱚ ᱫᱚ ᱡᱟᱦᱟᱸᱭ ᱢᱟᱱ ᱛᱟᱦᱟᱸ ᱠᱚ ᱯᱟᱹᱨᱥᱤ ᱠᱚ ᱯᱟᱹᱱᱟᱹᱨᱥᱤ ᱠᱚ ᱛᱮᱭᱟᱨᱮᱫ ᱛᱟᱵᱚᱱᱟ, ᱡᱟᱦᱟᱸ ᱛᱮ ᱟᱵᱚᱣᱟᱜ ᱨᱚᱲ ᱥᱮ ᱯᱟᱹᱨᱥᱤ ᱵᱮᱲᱡᱟᱜᱚᱜ ᱠᱟᱱᱟ᱾ ᱛᱚ ᱱᱚᱣᱟ ᱫᱚᱠᱚ ᱫᱟᱲᱮ ᱠᱮᱭᱟ ᱮᱠᱟᱰᱮᱢᱤ, ᱵᱟᱝᱠᱷᱟᱱ ᱡᱟᱦᱟᱱ ᱤᱭᱩᱱᱤᱵᱷᱟᱨᱥᱤᱴᱤ ᱠᱚ ᱞᱟᱦᱟ ᱦᱮᱡ ᱞᱮᱱᱠᱷᱟᱱ᱾ ᱯᱚᱪᱷᱤᱢ ᱵᱟᱝᱞᱟ ᱨᱮ ᱢᱤᱫ ᱚᱠᱛᱚ ᱛᱮᱭᱟᱨ ᱞᱮᱱᱟ ᱡᱮ ᱥᱟᱱᱛᱟᱞᱤ ᱯᱚᱨᱤᱵᱷᱟᱥᱟ ᱠᱚᱢᱤᱴᱤ, ᱟᱵᱚᱨᱮᱱ ᱠᱚᱞᱮᱱ ᱵᱟᱹᱵᱩ ᱠᱚᱞᱮᱱᱫᱨᱚ ᱢᱟᱱᱰᱤ ᱚᱱᱟ ᱠᱚᱱᱵᱷᱮᱱᱟᱨ ᱦᱚᱸᱭ ᱛᱟᱦᱮᱸ ᱠᱟᱱᱟ᱾ ᱢᱮᱱᱠᱷᱟᱱ ᱡᱟᱦᱟᱸ ᱦᱚᱛᱮᱡ ᱛᱮᱜᱮ ᱦᱩᱭᱩᱜ, ᱢᱤᱫᱴᱮᱱ ᱦᱩᱰᱤᱧ ᱢᱟᱪᱷᱟ ᱯᱩᱛᱷᱤ ᱫᱚ ᱪᱷᱟᱯᱟ ᱞᱮᱱᱟ ᱯᱟᱹᱱᱟᱹᱨᱥᱤ, ᱟᱨ ᱤᱱᱟᱹ ᱠᱟᱹᱢᱤ ᱫᱚ ᱛᱷᱟᱠ ᱫᱟᱢᱟ ᱠᱟᱱᱟ᱾ ᱟᱵᱚ ᱱᱚᱝᱠᱟᱱ ᱠᱟᱹᱢᱤ ᱞᱟᱦᱟ ᱤᱫᱤ ᱦᱩᱭᱩᱜ ᱛᱟᱵᱚᱱᱟ᱾ ᱱᱚᱣᱟ ᱯᱟᱹᱨᱥᱤ ᱞᱟᱹᱜᱤᱫ ᱛᱮ ᱫᱟᱨᱟᱭ ᱠᱟᱱ ᱫᱤᱱ ᱨᱮ ᱟᱭᱢᱟ ᱠᱟᱹᱢᱤ ᱛᱮᱭᱟᱜ ᱢᱮᱱᱟᱜᱼᱟ, ᱟᱨ ᱟᱭᱢᱟ ᱜᱮ ᱥᱚᱢᱵᱷᱟᱵᱚᱱᱟ ᱡᱟᱦᱟᱸ ᱠᱚ ᱢᱮᱱᱟᱜᱼᱟ, ᱢᱟᱨᱥᱟᱞ ᱜᱮ ᱧᱮᱞᱚᱜ ᱠᱟᱱᱟ ᱰᱤᱜᱽ ᱰᱤᱜᱽ ᱞᱟᱦᱟ ᱥᱮᱱ᱾ ᱱᱚᱣᱟ ᱯᱟᱹᱨᱥᱤ ᱛᱮ ᱪᱟᱨᱪᱟ ᱠᱟᱛᱮᱫ ᱟᱹᱰᱤ ᱦᱚᱲ ᱠᱚ ᱞᱟᱦᱟ ᱫᱟᱲᱮᱭᱟᱜ ᱛᱟᱵᱚᱣᱟ, ᱟᱹᱥᱩᱞ ᱫᱟᱲᱮᱭᱟᱜ ᱠᱚ, ᱢᱟᱨᱟᱝ ᱫᱟᱲᱮᱭᱟᱜ ᱠᱚ᱾ ᱛᱮᱦᱮᱧ ᱱᱚᱣᱟᱛᱮ ᱥᱤᱱᱮᱢᱟ ᱦᱩᱭᱩᱜ ᱠᱟᱱᱟ, ᱱᱚᱣᱟᱛᱮ ᱚᱨᱠᱮᱥᱴᱨᱟ ᱦᱩᱭᱩᱜ ᱠᱟᱱᱟ, ᱵᱷᱤᱰᱤᱭᱳ ᱦᱩᱭᱩᱜ ᱠᱟᱱᱟ, ᱛᱤᱱᱟᱹᱜ ᱠᱤᱪᱷᱩ ᱦᱚᱲ ᱠᱚ ᱟᱹᱥᱩᱞᱚᱜ ᱠᱟᱱ ᱛᱟᱵᱚᱱᱟ ᱚᱱᱟ ᱯᱟᱹᱨᱥᱤ ᱪᱚᱨᱪᱟ ᱠᱟᱛᱮᱫ᱾ ᱟᱨ ᱱᱚᱝᱠᱟ ᱱᱚᱣᱟ ᱯᱟᱹᱨᱥᱤ ᱨᱮᱭᱟᱜ ᱫᱟᱲᱮ ᱛᱤᱱᱟᱹᱜ, ᱟᱵᱚ ᱱᱚᱣᱟ ᱯᱟᱹᱨᱥᱤ ᱟᱨ ᱵᱚᱱ ᱞᱟᱦᱟ ᱤᱫᱤᱭᱟ᱾ ᱯᱟᱹᱨᱥᱤ ᱯᱚᱦᱟ ᱫᱮᱵᱚᱱ ᱡᱚᱛᱚᱱ ᱦᱟᱨᱟᱭ, ᱱᱚᱣᱟ ᱢᱮᱱ ᱠᱟᱛᱮ ᱥᱟᱱᱟᱢ ᱠᱚ ᱫᱚᱦᱲᱟ ᱛᱮ ᱜᱩᱱ ᱢᱟᱱᱟᱣ ᱟᱨ ᱡᱚᱦᱟᱨ ᱤᱧ ᱪᱟᱞ ᱟᱯᱮ ᱠᱟᱱᱟ᱾ ᱡᱚᱦᱟᱨ᱾ ᱢᱟᱱᱚᱛᱟᱱ ᱢᱚᱦᱟᱫᱮᱵ ᱦᱟᱸᱥᱫᱟ ᱫᱚ ᱟᱭᱢᱟ ᱠᱟᱛᱷᱟᱭ ᱞᱟᱹᱭ ᱟᱵᱚᱱ ᱠᱟᱱᱟ ᱥᱟᱱᱛᱟᱲᱤ ᱯᱟᱹᱨᱥᱤ ᱨᱮᱭᱟᱜ ᱮᱱᱟᱝ ᱟᱨ ᱱᱤᱛ᱾ ᱱᱚᱜᱼᱚ ᱱᱟ ᱯᱟᱹᱨᱥᱤ ᱠᱟᱛᱷᱟ ᱫᱚ ᱮᱱᱟᱝ ᱨᱤᱧ ᱞᱟᱹᱭᱮᱫ ᱛᱟᱦᱮᱱᱟ, ᱱᱚᱝᱠᱟ ᱫᱚ ᱵᱟᱵᱚᱱ ᱨᱚᱲᱮᱫ ᱛᱟᱦᱮᱱᱟ᱾ ᱟᱵᱚ ᱫᱚ ᱦᱚᱲ ᱨᱚᱲ, ᱦᱚᱲ ᱨᱚᱲ, ᱱᱚᱣᱟ ᱦᱚᱲ ᱠᱟᱛᱷᱟ ᱜᱮ ᱰᱷᱮᱨ ᱠᱚ ᱨᱚᱲᱮᱫ ᱛᱟᱦᱮᱱ ᱛᱮ ᱦᱚᱲ ᱨᱚᱲ᱾ ᱢᱮᱱᱠᱷᱟᱱ ᱫᱤᱠᱩ ᱠᱚᱫᱚ ᱠᱚ ᱢᱮᱛᱟ ᱵᱚᱱ ᱠᱟᱱ ᱛᱟᱦᱮᱱᱟ, ᱚᱱᱟ ᱠᱤ ᱡᱮ ᱵᱟᱝ ᱵᱚᱱ ᱵᱚᱞᱛᱮ ᱦᱩᱭᱮᱫ ᱛᱟᱦᱮᱱᱟᱠᱚ, ᱦᱩᱭᱮᱫ ᱛᱟᱦᱮᱱᱟᱠᱚ ᱩᱱᱠᱩ ᱫᱚ ᱟᱵᱚᱣᱟᱜ ᱱᱚᱣᱟ ᱨᱚᱲ ᱟᱸᱡᱚᱢ ᱠᱟᱛᱮ, ᱢᱟᱹᱡᱷᱤ ᱵᱷᱟᱥᱟ, ᱚᱠᱚᱭ ᱫᱚᱠᱚ ᱢᱮᱱᱮᱫ ᱛᱟᱦᱮᱱᱟ, "ᱴᱷᱟ ᱨᱮ ᱠᱤ ᱵᱚᱞᱪᱷᱤᱥ ᱵᱟᱝ?" ᱱᱚᱝᱠᱟ ᱟᱭᱢᱟ ᱠᱟᱛᱷᱟ᱾ ᱱᱤᱛᱚᱜ ᱫᱚ ᱚᱱᱟ ᱠᱚᱫᱚ ᱵᱟᱠᱚ ᱢᱮᱱ ᱫᱟᱲᱮᱭᱟᱜᱼᱟ᱾ ᱴᱷᱟ ᱦᱚᱸ ᱵᱟᱝ, ᱪᱮᱫ ᱦᱚᱸ ᱵᱟᱝ᱾ ᱟᱫᱚ ᱱᱚᱜᱼᱚ ᱱᱩᱱᱟᱹᱜ ᱠᱟᱛᱷᱟ ᱱᱤᱛᱚᱜ ᱢᱮᱱᱟᱜᱼᱟ᱾ ᱟᱨ ᱥᱟᱱᱛᱟᱲᱤ ᱯᱟᱹᱨᱥᱤ ᱤᱨᱟᱹᱞ ᱥᱩᱪᱤ ᱨᱮ ᱥᱮᱞᱮᱫ ᱞᱮᱱᱠᱷᱟᱱ ᱪᱮᱫ ᱪᱮᱫ ᱠᱚ ᱧᱟᱢᱟ, ᱚᱱᱟ ᱢᱟᱭ ᱞᱟᱹᱭ ᱞᱮᱫ ᱛᱟᱵᱚᱱᱟ, ᱚᱱᱟ ᱠᱚᱫᱚ ᱵᱟᱹᱧ ᱫᱚᱦᱲᱟᱭᱮᱫᱟ ᱤᱧ ᱫᱚ᱾ ᱢᱟᱱᱮ ᱱᱤᱛᱚᱜ ᱡᱚᱛᱚ ᱠᱷᱚᱱ ᱠᱚᱥᱴᱚ ᱟᱴᱠᱟᱨᱚᱜᱼᱟ, ᱫᱩᱠ ᱟᱴᱠᱟᱨᱚᱜᱼᱟ, ᱱᱤᱛᱚᱜ ᱨᱮᱱ ᱟᱵᱚᱨᱮᱱ ᱢᱟᱹᱭ ᱵᱟᱹᱵᱩ ᱛᱟᱠᱚ ᱟᱭᱢᱟ ᱜᱮ ᱡᱟᱦᱟᱸᱭ ᱥᱠᱩᱞ ᱠᱚᱞᱮᱡᱽ ᱠᱚᱨᱮ ᱠᱚ ᱯᱟᱲᱦᱟᱜ ᱠᱟᱱᱟ, ᱥᱟᱱᱛᱟᱲᱤ ᱯᱟᱹᱨᱥᱤ ᱛᱮ ᱵᱟᱝ ᱠᱚ ᱨᱚᱲ ᱞᱟᱹᱜᱤᱫᱚᱜᱼᱟ᱾ ᱟᱢᱤ ᱚᱸᱰᱮ ᱡᱟᱱᱤ ᱱᱟ, ᱟᱢᱤ ᱛᱚ ᱦᱚᱲ ᱨᱚᱲ ᱵᱩᱡᱷᱤ ᱱᱟ, ᱱᱚᱝᱠᱟ ᱟᱭᱢᱟ ᱠᱟᱛᱷᱟ ᱟᱸᱡᱚᱢᱚᱜ ᱠᱟᱱᱟ ᱱᱮᱛᱟᱨ᱾ ᱟᱨ ᱚᱱᱟ ᱥᱟᱶ ᱥᱟᱶᱛᱮ ᱟᱫᱚ ᱦᱚᱲ ᱨᱚᱲ ᱡᱚᱠᱷᱚᱱ ᱵᱩᱡᱷᱤ ᱱᱟ, ᱩᱱᱠᱷᱟᱱ ᱜᱮ ᱟᱫᱚ ᱤᱱᱴᱟᱨ ᱠᱟᱥᱴ ᱢᱮᱨᱮᱡᱽ, ᱢᱟᱱᱮ ᱮᱴᱟᱜ ᱯᱟᱹᱨᱥᱤ ᱨᱮᱱ ᱦᱚᱲ ᱥᱚᱸᱜᱮ ᱠᱚ ᱵᱟᱯᱞᱟᱜ ᱠᱟᱱ ᱛᱟᱵᱚᱱᱟ᱾ ᱟᱯᱮ ᱱᱚᱣᱟ ᱨᱟᱱᱤᱵᱟᱸᱫᱷ ᱠᱚᱨᱮ ᱦᱚᱸ ᱫᱚᱢᱮ ᱜᱮ ᱢᱮᱱᱟᱜᱼᱟ, ᱥᱩᱨ ᱥᱩᱯᱩᱨ ᱠᱚᱨᱮ, ᱵᱟᱲᱟᱭ ᱠᱟᱛᱷᱟ ᱜᱮ᱾ ᱟᱫᱚ ᱱᱚᱣᱟ ᱫᱚ ᱦᱚᱲ ᱨᱚᱲ ᱱᱚᱛᱮ ᱞᱟᱦᱟᱛᱮ ᱵᱩᱡᱽ ᱦᱩᱭᱩᱜ ᱛᱟᱵᱚᱱᱟ᱾ ᱡᱟᱭᱦᱳᱠ, ᱟᱫᱚ ᱱᱩᱱᱟᱹᱜ ᱠᱟᱛᱷᱟᱧ ᱞᱟᱹᱭᱟᱫ ᱵᱚᱱ ᱛᱟᱦᱮᱱᱟ᱾ ᱱᱤᱛᱚᱜ ᱫᱚ ᱱᱚᱣᱟ ᱥᱟᱱᱛᱟᱲᱤ ᱯᱟᱹᱨᱥᱤ ᱛᱮ ᱡᱟᱦᱟᱸᱭ ᱠᱚᱠᱚ ᱰᱚᱠᱴᱚᱨᱮᱴ ᱛᱟᱵᱚᱱᱟ, ᱚᱱᱠᱟᱱ ᱟᱭᱢᱟ ᱦᱚᱲ ᱢᱮᱱᱟᱜ ᱠᱚᱣᱟ᱾ ᱚᱱᱟ ᱠᱚ ᱵᱟᱭ ᱞᱟᱹᱭ ᱠᱮᱫ ᱜᱮ, ᱟᱵᱚ ᱱᱚᱣᱟ ᱵᱤᱥᱥᱚᱵᱤᱫᱽᱫᱟᱞᱚᱭ ᱠᱚᱨᱮ ᱠᱚ ᱧᱮᱞ ᱠᱚᱯᱮ, ᱮᱴᱟᱜ ᱯᱟᱹᱨᱥᱤ ᱛᱮ ᱨᱚᱨᱚᱲ ᱦᱚᱲ ᱠᱚᱜᱮ ᱛᱮᱦᱮᱧ ᱥᱟᱱᱛᱟᱲᱤ ᱯᱟᱹᱨᱥᱤ ᱠᱚ ᱟᱯᱱᱟᱨ ᱟᱠᱟᱫ ᱛᱟᱵᱚᱱᱟ᱾ ᱟᱫᱚ ᱛᱮᱦᱮᱧ ᱫᱚ ᱟᱵᱚ ᱚᱱᱟ ᱯᱟᱹᱨᱥᱤ ᱦᱩᱲᱤᱭᱟᱜ ᱠᱷᱟᱱ ᱫᱚ ᱵᱟᱝ ᱜᱟᱱᱚᱜᱼᱟ, ᱟᱵᱚ ᱛᱮ ᱟᱵᱚ ᱵᱚᱱ ᱡᱚᱛᱚᱱ ᱦᱟᱨᱟᱭᱟ᱾ ᱟᱨ ᱱᱤᱛᱚᱜ ᱢᱟᱱᱚᱛᱟᱱ ᱜᱩᱨᱩᱯᱚᱫᱚ ᱥᱚᱨᱮᱱ ᱱᱚᱰᱮ ᱥᱮᱴᱮᱨ ᱟᱠᱟᱱ ᱛᱟᱵᱚᱱᱟᱭ᱾ ᱜᱩᱨᱩᱯᱚᱫᱚ ᱥᱚᱨᱮᱱ ᱠᱳᱞᱠᱟᱛᱟ ᱵᱤᱥᱥᱚᱵᱤᱫᱽᱫᱟᱞᱚᱭ ᱨᱮᱱ ᱟᱱᱰᱟᱨ ᱥᱮᱠᱨᱮᱴᱟᱨᱤ, ᱯᱟᱹᱦᱤᱞ ᱫᱚ ᱱᱚᱣᱟ ᱢᱮᱫᱽᱱᱤᱯᱩᱨ ᱨᱮ ᱛᱟᱦᱮᱸ ᱠᱟᱱ ᱛᱟᱵᱚᱱᱟᱭ᱾ ᱪᱟᱹᱠᱨᱤ ᱵᱟᱹᱠᱨᱤ ᱥᱮ ᱥᱠᱩᱞ ᱠᱚᱞᱮᱡᱽ ᱠᱚᱨᱮ ᱧᱟᱢ ᱨᱮ ᱥᱩᱵᱤᱫᱷᱟ ᱦᱩᱭᱩᱜ ᱠᱟᱱ ᱛᱟᱵᱚᱱᱟ, ᱫᱟᱹᱲ ᱵᱟᱹᱜᱤᱭᱟᱫ ᱠᱟᱱᱟᱭ, ᱟᱫᱚ ᱮᱠᱞᱟᱭ ᱪᱟᱞᱟᱣ ᱮᱱᱟ ᱦᱟᱱᱮ ᱠᱳᱞᱠᱟᱛᱟ ᱥᱮᱫ᱾ ᱢᱟ ᱟᱫᱚ ᱚᱱᱠᱟᱜᱮ ᱢᱤᱫᱴᱮᱱ ᱜᱚᱢᱠᱮ ᱱᱚᱰᱮ ᱟᱵᱚ ᱴᱷᱮᱱ ᱥᱮᱴᱮᱨ ᱠᱟᱱᱟ, ᱩᱱᱤ ᱠᱟᱹᱴᱤᱡ ᱞᱮ ᱫᱮᱞᱟᱣᱟᱭ ᱠᱟᱱ ᱛᱟᱵᱚᱱᱟ ᱱᱚᱰᱮ, ᱜᱩᱨᱩᱯᱚᱫᱚ ᱥᱚᱨᱮᱱ᱾ ᱟᱨ ᱢᱤᱫ ᱫᱚ ᱰᱚᱠᱴᱚᱨ ᱵᱟᱵᱩᱞᱟᱞ ᱴᱩᱰᱩ, ᱰᱚᱠᱴᱚᱨ ᱵᱟᱵᱩᱞᱟᱞ ᱴᱩᱰᱩ, ᱚᱱᱟ ᱥᱮᱪᱮᱫ ᱵᱟᱠᱷᱨᱟ ᱦᱚᱸ ᱱᱟᱥᱮᱱᱟᱜ ᱵᱚᱱ ᱜᱟᱞᱢᱟᱨᱟᱣᱟ᱾ ᱰᱚᱠᱴᱚᱨ ᱵᱟᱵᱩᱞᱟᱞ ᱴᱩᱰᱩ᱾ ᱰᱚᱠᱴᱚᱨ ᱵᱟᱵᱩᱞᱟᱞ ᱴᱩᱰᱩ, ᱩᱛᱛᱚᱢ ᱵᱟᱵᱩ ᱯᱤᱠᱪᱟᱨ᱾ ᱢᱮᱱ ᱜᱟᱱᱚᱜᱼᱟ, ᱱᱚᱣᱟ ᱡᱩᱢᱤᱫ ᱟᱲᱟᱝ, ᱡᱩᱢᱤᱫ ᱟᱲᱟᱝ ᱛᱮ ᱡᱚᱛᱚᱭ ᱡᱩᱢᱤᱫ ᱟᱠᱟᱫ ᱵᱚᱱᱟ ᱛᱮᱦᱮᱧ ᱫᱚ᱾ ᱟᱵᱚ ᱫᱚ ᱠᱚᱢ ᱜᱮᱵᱚᱱ ᱛᱟᱦᱮᱱ ᱥᱮ, ᱵᱟᱠᱷᱟᱱ ᱱᱩᱱᱟᱹᱜ ᱫᱟᱢᱟᱱ ᱫᱟᱢᱟᱱ ᱦᱚᱲ, ᱞᱟᱹᱴᱩ ᱞᱟᱹᱴᱩ ᱦᱚᱲ ᱱᱚᱰᱮ ᱠᱚ ᱥᱮᱴᱮᱨ ᱠᱟᱱᱟ᱾ ᱞᱟᱹᱴᱩ ᱫᱚ ᱩᱥᱩᱞ ᱛᱮᱫᱚ ᱵᱟᱹᱧ ᱢᱮᱱᱫᱟ, ᱢᱟᱱᱮ ᱜᱩᱱ ᱟᱹᱜᱩᱱ ᱛᱮ ᱥᱟᱱᱟᱢ ᱥᱮᱫ ᱛᱮ᱾ ᱢᱟᱱᱮ ᱱᱩᱱᱟᱹᱜ ᱵᱚᱱ ᱥᱮᱴᱮᱨ ᱟᱠᱟᱱ ᱫᱚ, ᱱᱚᱣᱟ ᱫᱚ ᱡᱩᱢᱤᱫ ᱟᱲᱟᱝ ᱨᱮᱱᱟᱜ ᱢᱤᱫᱴᱟᱝ ᱟᱹᱰᱤ ᱠᱟᱡᱟᱠ ᱯᱟᱹᱣᱲᱤ ᱛᱮᱦᱮᱧ ᱵᱚᱱ ᱮᱦᱚᱵ ᱮᱫᱟ᱾ ᱫᱟᱨᱟᱭ ᱫᱤᱱ ᱨᱮ ᱡᱩᱢᱤᱫ ᱜᱮ ᱛᱟᱦᱮᱱ ᱛᱟᱵᱚᱱ ᱢᱟ, ᱱᱚᱣᱟᱧ ᱟᱥᱚᱜ ᱠᱟᱱᱟ᱾ ᱟᱨ ᱟᱵᱚᱨᱮᱱ ᱱᱚᱰᱮ ᱨᱮᱱ ᱜᱮ ᱢᱟᱪᱮᱛ ᱜᱚᱢᱠᱮ, ᱟᱵᱚᱨᱮᱱ ᱜᱚᱝᱜᱟᱫᱷᱚᱨ ᱵᱟᱹᱵᱩ ᱢᱟ ᱢᱮᱱᱟᱭ ᱜᱮ ᱛᱟᱵᱚᱱ, ᱱᱚᱣᱟ ᱠᱚᱢᱤᱴᱤ ᱨᱮᱱ ᱦᱚᱸ ᱠᱟᱱᱟᱭ᱾ ᱟᱨ ᱥᱟᱱᱛᱟᱲᱤ ᱨᱮᱱ ᱢᱟᱪᱮᱛ ᱜᱚᱝᱜᱟᱫᱷᱚᱨ ᱢᱩᱨᱢᱩ, ᱨᱟᱱᱤᱵᱟᱸᱫᱷ HS school ᱨᱮᱱ᱾ ᱟᱫᱚ ᱱᱩᱱᱟᱹᱜ ᱢᱮᱱᱟᱜ ᱵᱚᱱ ᱫᱚ, ᱪᱮᱫ ᱞᱮᱠᱟᱛᱤᱧ ᱢᱮᱱᱟ, ᱩᱛᱛᱚᱢ ᱵᱟᱹᱵᱩ ᱜᱮ ᱚᱱᱟ ᱫᱚ ᱦᱟᱸᱜ ᱟᱨᱚᱭ ᱥᱟᱨᱦᱟᱣ ᱵᱚᱱᱟᱭ ᱛᱟᱭᱚᱢ ᱛᱮ᱾ ᱫᱚ ᱱᱤᱛ ᱫᱚ ᱠᱟᱹᱴᱤᱡ ᱪᱩᱞᱩᱝ ᱟᱠᱷᱲᱟ ᱨᱮᱱᱟᱜ ᱨᱟᱥᱟ ᱱᱟᱥᱮᱱᱟᱜ ᱵᱚᱱ ᱵᱚᱫᱚᱞ ᱞᱮᱜᱮ᱾ ᱨᱟᱥᱟ ᱢᱮᱱᱛᱮ ᱫᱚ ᱠᱟᱹᱴᱤᱡ ᱵᱚᱱ ᱡᱷᱟᱨ ᱫᱟᱜ, ᱧᱩ ᱫᱟᱜ, ᱛᱟᱯᱟᱱ ᱫᱟᱜ ᱠᱚ ᱡᱩᱫᱤ ᱢᱮᱱᱟᱜ ᱠᱷᱟᱱ ᱮᱴᱟᱜ ᱞᱮᱠᱟᱛᱮ, ᱵᱩᱲᱤ ᱛᱮᱠᱚ ᱥᱟᱹᱛ ᱟᱠᱟᱱᱟ᱾ ᱠᱟᱹᱴᱤᱡ ᱵᱩᱲᱤ, ᱢᱟᱹᱭ ᱵᱤᱴᱤ ᱛᱮᱠᱚ᱾ ᱟᱦᱮᱞᱤ ᱦᱮᱢᱵᱨᱚᱢ ᱟᱨ ᱫᱷᱤᱛᱤ ᱢᱩᱨᱢᱩ᱾ ᱟᱦᱮᱞᱤ ᱦᱮᱢᱵᱨᱚᱢ ᱟᱨ ᱫᱷᱤᱛᱤ ᱢᱩᱨᱢᱩ᱾ ᱟᱦᱮᱞᱤ ᱦᱮᱢᱵᱨᱚᱢ, ᱟᱦᱮᱞᱤ ᱦᱮᱢᱵᱨᱚᱢ ᱟᱨ ᱫᱷᱤᱛᱤ ᱢᱩᱨᱢᱩ᱾ ᱫᱷᱤᱛᱤ᱾ ᱡᱤᱛᱤ᱾ ᱥᱮᱫᱟᱭ ᱫᱚ ᱰᱟᱝᱜᱤ, ᱠᱩᱰᱜᱤ, ᱚᱱᱠᱟ ᱠᱚ ᱧᱩᱛᱩᱢᱮᱫ ᱠᱚ ᱛᱟᱦᱮᱱᱟ, ᱚᱱᱟ ᱜᱮ ᱫᱤᱥᱟᱹᱭᱮᱫ ᱠᱟᱱ᱾ ᱟᱦᱮᱞᱤ ᱦᱮᱢᱵᱨᱚᱢ ᱟᱨ ᱫᱷᱤᱛᱤ ᱢᱩᱨᱢᱩ ᱢᱤᱫᱴᱮᱱ ᱥᱮᱨᱮᱧ ᱠᱤᱱ ᱩᱫᱩᱜ ᱟᱵᱚᱱᱟ᱾ ᱟᱹᱰᱤ ᱱᱟᱯᱟᱭ, ᱟᱹᱰᱤ ᱱᱟᱯᱟᱭ᱾ ᱟᱦᱮᱞᱤ ᱢᱩᱨᱢᱩ ᱟᱨ ᱫᱤᱛᱤ ᱦᱮᱢᱵᱨᱚᱢ ᱛᱟᱹᱠᱤᱱ ᱟᱹᱰᱤ ᱢᱚᱡᱽ ᱠᱤᱱ ᱮᱱᱮᱡ ᱩᱫᱩᱜ ᱟᱫ ᱵᱚᱱᱟ᱾ ᱠᱟᱹᱴᱤᱡ ᱪᱩᱞᱩᱝ ᱡᱩᱫᱟᱹᱭᱮᱱ ᱛᱟᱵᱚᱱᱟ ᱥᱮ ᱢᱚᱱᱮ ᱡᱤᱣᱤ? ᱱᱟᱥᱮᱱᱟᱜ ᱠᱟᱹᱴᱤᱡ ᱡᱩᱫᱟᱹ ᱵᱚᱱ ᱟᱹᱭᱠᱟᱹᱣ ᱠᱮᱫᱟ ᱛᱚ? ᱟᱯᱮ ᱱᱚᱣᱟ ᱜᱮ ᱤᱧᱟᱹᱜ ᱨᱟᱹᱥᱠᱟᱹ ᱛᱮ ᱤᱧᱤᱧ ᱥᱩᱨ ᱜᱚᱫ ᱮᱱᱟ᱾ ᱟᱨᱦᱚᱸ ᱦᱟᱸᱜ ᱮᱱᱮᱡ ᱵᱚᱱ ᱧᱮᱞᱟ, ᱥᱮᱨᱮᱧ ᱵᱚᱱ ᱟᱸᱡᱚᱢᱟ, ᱟᱨᱦᱚᱸ ᱢᱮᱱᱟᱜ ᱜᱮᱭᱟ ᱢᱤᱫ ᱫᱤᱱ ᱢᱤᱫ ᱧᱤᱫᱟᱹ᱾ ᱱᱤᱭᱟᱹ ᱚᱠᱛᱚ ᱨᱮ ᱟᱹᱰᱤ ᱥᱟᱺᱜᱤᱧ ᱫᱤᱥᱚᱢ ᱠᱷᱚᱱ ᱟᱵᱚᱨᱮᱱ ᱴᱷᱮᱱ ᱥᱟᱹᱨᱤ ᱫᱷᱚᱨᱚᱢ ᱜᱩᱨᱩ ᱵᱟᱵᱟᱭ ᱥᱮᱴᱮᱨ ᱠᱟᱱ ᱛᱟᱵᱚᱱᱟ, ᱢᱟᱱᱚᱛᱟᱱ ᱥᱚᱢᱟᱭ ᱠᱤᱥᱠᱩ᱾ ᱩᱱᱤ ᱵᱟᱜᱽ ᱵᱤᱦᱟᱨ ᱨᱮ ᱱᱚᱰᱮ ᱠᱳᱪᱤᱝ ᱪᱟᱞᱟᱜ ᱠᱟᱱᱟ ᱥᱟᱱᱛᱟᱲᱤ ᱯᱟᱹᱨᱥᱤ ᱨᱮᱭᱟᱜ᱾ ᱟᱫᱚ ᱚᱸᱰᱮ ᱠᱟᱹᱴᱤᱡ ᱞᱮ ᱪᱟᱞᱟᱜ ᱞᱟᱹᱜᱤᱫᱚᱜ ᱠᱟᱱᱟ, ᱩᱱᱤ ᱪᱟᱞᱟᱜ ᱠᱟᱱ ᱛᱟᱵᱚᱱᱟ, ᱩᱱᱤ ᱞᱟᱦᱟ ᱛᱮᱵᱚᱱ ᱵᱤᱫᱟᱹ ᱠᱟᱭ ᱨᱮᱜᱮ᱾ ᱟᱞᱮ ᱫᱚ ᱵᱤᱫᱟᱹ ᱫᱚ ᱵᱟᱝ ᱥᱟᱱᱟᱭᱮᱫ ᱞᱮᱭᱟ᱾ ᱢᱟᱱᱮ ᱱᱚᱜᱼᱚᱭ ᱱᱚᱝᱠᱟᱱ ᱟᱠᱷᱲᱟ ᱨᱮ ᱜᱩᱨᱩ ᱵᱟᱵᱟ ᱞᱮ ᱧᱟᱢ ᱟᱠᱟᱫᱮ ᱫᱚ, ᱟᱨ ᱪᱤᱠᱟᱹᱛᱮ ᱵᱤᱫᱟᱹᱭᱮᱭᱟ? ᱟᱫᱚ ᱮᱱᱦᱚᱸ ᱪᱟᱞᱟᱜ ᱢᱟ ᱦᱩᱭᱩᱜ ᱜᱮ᱾ ᱟᱨ ᱩᱱᱤ ᱢᱟᱱᱚᱛᱟᱱ ᱥᱚᱢᱟᱭ ᱠᱤᱥᱠᱩ ᱜᱮ ᱱᱟᱥᱮᱱᱟᱜ ᱟᱵᱚ ᱛᱷᱩᱢ ᱫᱟᱲᱮ ᱮᱢ ᱦᱚᱴᱚ ᱟᱵᱚᱱᱟ᱾ ᱱᱚᱣᱟ ᱥᱟᱶᱦᱮᱫ ᱵᱟᱹᱭᱥᱤ ᱨᱮᱱ ᱥᱚᱵᱷᱟ ᱜᱚᱢᱠᱮ ᱢᱟᱱᱚᱛᱟᱱ ᱥᱟᱱᱟᱢ ᱠᱚᱨᱮᱱ ᱢᱟᱨᱟᱝ ᱫᱟᱫᱟ, ᱟᱹᱰᱤ ᱥᱮᱫᱟᱭ ᱠᱷᱚᱱᱟᱜ ᱡᱟᱦᱟᱸᱭ ᱨᱟᱦᱟ ᱱᱤᱛᱚᱜ ᱦᱚᱸ ᱛᱟᱨᱠᱚᱜ ᱠᱟᱱ ᱜᱮᱭᱟ, ᱩᱱᱤ ᱠᱚᱞᱮᱱᱫᱨᱚᱱᱟᱛᱷ ᱢᱟᱱᱰᱤ᱾ ᱟᱨ ᱢᱟᱨᱟᱝ ᱯᱮᱲᱟ ᱞᱮᱠᱟᱛᱮ ᱡᱟᱦᱟᱸᱭ ᱱᱚᱰᱮ ᱢᱮᱱᱟᱭ ᱫᱚ, ᱟᱹᱰᱤ ᱥᱮᱫᱟᱭ ᱠᱷᱚᱱᱟᱜ ᱥᱟᱱᱛᱟᱲᱤ ᱥᱟᱶᱦᱮᱫ ᱵᱟᱜᱟᱱ ᱨᱮ ᱵᱷᱩᱨᱠᱟᱹ ᱤᱯᱤᱞ ᱞᱮᱠᱟ ᱥᱟᱨᱚᱫᱟ ᱯᱨᱚᱥᱟᱫᱽ ᱠᱤᱥᱠᱩ ᱨᱮᱱ ᱛᱷᱩᱢ ᱟᱛᱟᱝᱟᱱ ᱢᱤᱫᱴᱟᱝ ᱦᱚᱲ ᱟᱵᱚ ᱥᱟᱢᱟᱝ ᱨᱮ ᱮᱠᱷᱚᱱᱳ ᱡᱤᱭᱟᱹᱲ ᱢᱮᱱᱟᱭᱟ, ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ᱾ ᱜᱳᱢᱚᱥᱛᱟ ᱯᱨᱚᱥᱟᱫᱽ ᱜᱚᱢᱠᱮ ᱴᱷᱮᱱ ᱤᱧᱟᱹᱜ ᱡᱚᱦᱟᱨ᱾ ᱟᱹᱰᱤ ᱢᱟᱱᱚᱛᱟᱱ ᱢᱚᱦᱟᱫᱮᱵ ᱦᱟᱸᱥᱫᱟ, ᱛᱮᱛᱨᱮ ᱯᱟᱛᱷᱟᱢ ᱨᱮᱱ ᱦᱟᱱᱮ ᱥᱮᱫᱟᱭ ᱠᱷᱚᱱ ᱛᱟᱨᱠᱚᱜ ᱠᱟᱱ ᱥᱟᱯᱲᱟᱣᱤᱡ, ᱱᱤᱛᱚᱜ ᱟᱵᱚ ᱥᱟᱢᱟᱝ ᱨᱮ ᱱᱩᱱᱟᱹᱜ ᱱᱟᱯᱟᱭ ᱠᱟᱛᱷᱟ, ᱢᱤᱫᱴᱟᱝ ᱜᱚᱵᱮᱥᱚᱱᱟᱢᱩᱞᱚᱠ ᱠᱟᱛᱷᱟ, ᱱᱚᱣᱟ ᱡᱩᱜᱽ ᱟᱨ ᱦᱟᱱᱟ ᱡᱩᱜᱽ ᱨᱮᱱᱟᱜ ᱢᱤᱫᱴᱟᱝ ᱥᱚᱝᱡᱳᱜᱽ ᱨᱚᱠᱠᱷᱟᱠᱟᱨᱤ ᱢᱤᱫᱴᱟᱝ ᱥᱟᱶᱦᱮᱫ ᱱᱟᱜᱟᱢ ᱪᱟᱞ ᱮᱫᱟᱭ ᱩᱱᱤ ᱴᱷᱮᱱ, ᱟᱨ ᱚᱱᱟ ᱥᱟᱶᱛᱮ ᱥᱟᱱᱟᱢ ᱢᱟᱱᱚᱛᱟᱱ ᱠᱚ ᱢᱮᱱᱟᱜ ᱠᱚ, ᱱᱩᱠᱩ ᱤᱧᱟᱹᱜ ᱢᱟᱱᱚᱛ ᱡᱚᱦᱟᱨ᱾ ᱟᱨ ᱤᱧ ᱨᱮᱱ ᱠᱟᱹᱴᱤᱡ ᱠᱟᱹᱴᱤᱡ ᱦᱚᱯᱚᱱ ᱢᱟᱹᱭ ᱵᱤᱴᱤ ᱛᱟᱠᱚ, ᱵᱟᱹᱵᱩ ᱜᱤᱫᱟᱹᱨ ᱛᱟᱠᱚ, ᱥᱟᱱᱟᱢ ᱠᱚᱴᱷᱮᱱ ᱤᱧᱟᱹᱜ ᱥᱟᱹᱨᱤ ᱫᱷᱚᱨᱚᱢ ᱛᱷᱩᱢ ᱪᱟᱞ ᱠᱟᱛᱮ ᱢᱤᱫ ᱵᱟᱨ ᱠᱟᱛᱷᱟᱧ ᱞᱟᱹᱭᱟ᱾ ᱟᱢᱟᱝ ᱜᱮ ᱥᱚᱝ ᱡᱤᱣᱤ ᱟᱛᱮ, ᱡᱤᱣᱤ ᱨᱮ ᱮᱨ ᱟᱯᱷᱚᱨ ᱠᱟᱛᱮ, ᱟᱨᱡᱟᱣ ᱠᱤᱫᱟᱹᱧ ᱜᱮᱱᱮ ᱜᱚᱛᱮ ᱟᱹᱠᱤᱞ ᱜᱮᱭᱟᱱ ᱞᱟᱹᱞᱤ, ᱟᱢ ᱴᱷᱟᱶ ᱨᱮᱧ ᱫᱚᱲᱚᱢ ᱠᱮᱫᱟ ᱥᱟᱹᱨᱤ ᱫᱷᱚᱨᱚᱢ ᱴᱷᱤᱞᱤ᱾ ᱢᱟᱭᱟᱢ ᱠᱩᱸᱰᱤᱧ ᱴᱷᱤᱞᱤ ᱟᱠᱟᱫ, ᱫᱟᱲᱮ ᱛᱤᱧ ᱫᱩᱞ ᱯᱮᱨᱮᱡ ᱟᱠᱟᱫ, ᱟᱢᱟᱝ ᱛᱮᱞᱤᱧ ᱥᱳᱯᱨᱳᱫ ᱟᱠᱟᱫ ᱤᱧᱟᱹᱜ ᱡᱤᱭᱚᱱ ᱟᱹᱨᱤᱪᱟᱹᱞᱤ, ᱟᱢ ᱴᱷᱟᱶ ᱨᱤᱧ ᱫᱚᱲᱚᱢ ᱠᱮᱫᱟ ᱤᱧᱟᱹᱜ ᱡᱤᱭᱚᱱ ᱥᱟᱹᱜᱩᱱ ᱴᱷᱤᱞᱤ᱾ ᱟᱢᱟᱝ ᱜᱮ ᱥᱚᱝ ᱱᱚᱣᱟ ᱦᱟᱛᱟᱝ, ᱵᱟᱝ ᱫᱚ ᱞᱟᱥᱮᱨ ᱵᱟᱝ ᱫᱚ ᱮᱛᱟᱝ, ᱢᱟᱨᱟᱝ ᱜᱮᱛᱤᱧ ᱨᱮᱸᱜᱮᱡ ᱛᱮᱛᱟᱝ, ᱤᱧ ᱥᱟᱱᱛᱟᱲ ᱡᱤᱭᱚᱱ ᱫᱩᱠᱷᱟᱹᱞᱤ, ᱟᱢ ᱥᱟᱶ ᱨᱤᱧ ᱫᱚᱲᱚᱢ ᱠᱮᱫᱟ ᱤᱧᱟᱹᱜ ᱡᱤᱭᱚᱱ ᱥᱟᱹᱜᱩᱱ ᱴᱷᱤᱞᱤ᱾ ᱮᱢ ᱨᱮ ᱡᱟᱦᱟᱸᱢ ᱥᱚᱝ ᱞᱮᱫᱟ, ᱤᱧᱟᱹᱜ ᱱᱚᱣᱟ ᱥᱟᱹᱜᱩᱱ ᱴᱷᱤᱞᱤ ᱨᱤᱧ ᱪᱟᱞ ᱠᱮᱫᱟ, ᱟᱛᱟᱝ ᱢᱮᱦᱚᱸ ᱥᱟᱸᱫᱮᱥ ᱵᱷᱮᱫᱟ, ᱤᱧᱟᱹᱜ ᱡᱤᱣᱤ ᱡᱩᱛᱟᱹᱞᱤ, ᱟᱢ ᱴᱷᱟᱶ ᱨᱤᱧ ᱫᱚᱲᱚᱢ ᱠᱮᱫᱟ ᱡᱤᱭᱚᱱ ᱥᱟᱹᱜᱩᱱ ᱴᱷᱤᱞᱤ᱾ ᱟᱵᱚ ᱥᱟᱱᱛᱟᱲ ᱡᱟᱹᱛᱤᱭᱟᱜ ᱡᱟᱦᱟᱸ ᱫᱷᱚᱨᱚᱢ, ᱥᱟᱹᱨᱤ ᱫᱷᱚᱨᱚᱢ, ᱱᱚᱣᱟ ᱨᱟᱸᱫᱟ ᱛᱮ ᱟᱵᱚᱣᱟᱜ ᱥᱟᱱᱛᱟᱲ ᱥᱟᱶᱦᱮᱫ ᱛᱟᱵᱚᱱ᱾ ᱥᱩᱫᱷᱩ ᱟᱵᱚ ᱪᱮᱫᱟᱜ, ᱫᱷᱟᱹᱨᱛᱤ ᱨᱮᱱᱟᱜ ᱛᱤᱱᱟᱹᱜ ᱥᱟᱶᱦᱮᱫ ᱢᱮᱱᱟᱜ ᱫᱚ, ᱢᱤᱢᱤᱫ ᱜᱚᱴᱟᱝ ᱟᱯᱟᱱ ᱟᱹᱯᱤᱱ ᱥᱚᱢᱟᱡᱽ ᱵᱮᱲᱦᱟᱭ ᱠᱟᱛᱮ ᱜᱮ ᱢᱮᱱᱟᱜᱼᱟ᱾ ᱟᱨ ᱚᱱᱟ ᱥᱚᱢᱟᱡᱽ ᱫᱚ ᱟᱯᱟᱱ ᱟᱹᱯᱤᱱ ᱫᱷᱚᱨᱚᱢ ᱵᱮᱲᱦᱟᱭ ᱠᱟᱛᱮ ᱢᱮᱱᱟᱜᱼᱟ᱾ ᱚᱱᱟ ᱞᱮᱠᱟᱛᱮ ᱵᱚᱱ ᱧᱮᱞᱟ, ᱵᱟᱝᱞᱟ ᱥᱟᱦᱤᱛᱛᱚ, ᱦᱤᱱᱫᱤ ᱥᱟᱦᱤᱛᱛᱚ, ᱱᱚᱝᱠᱟᱱᱟᱜ ᱥᱟᱦᱤᱛᱛᱚ ᱫᱚ ᱦᱤᱱᱫᱩ ᱫᱷᱚᱨᱚᱢ ᱳᱨᱤᱭᱮᱱᱴᱮᱰ ᱥᱟᱦᱤᱛᱛᱚ ᱠᱟᱱᱟ᱾ ᱚᱱᱟ ᱞᱮᱠᱟ ᱵᱚᱱ ᱧᱮᱞᱟᱵᱚᱱ, ᱡᱟᱦᱟᱸ ᱤᱝᱞᱤᱥ ᱥᱟᱦᱤᱛᱛᱚ, ᱱᱚᱣᱟ ᱦᱚᱸ ᱵᱟᱭᱵᱮᱞ ᱳᱨᱤᱭᱮᱱᱴᱮᱰ ᱠᱟᱱᱟ ᱥᱮ ᱠᱷᱨᱤᱥᱴᱟᱱ ᱫᱷᱚᱨᱚᱢ ᱳᱨᱤᱭᱮᱱᱴᱮᱰ ᱠᱟᱱᱟ᱾ ᱟᱨᱦᱚᱸ ᱛᱩᱲᱩᱠ ᱠᱚᱣᱟᱜ ᱡᱟᱦᱟᱸ ᱫᱷᱚᱨᱚᱢ ᱧᱮᱞᱟᱵᱚᱱ, ᱚᱱᱟ ᱚᱢᱚᱨ ᱠᱷᱚᱭᱭᱟᱢᱟᱜ ᱚᱞ ᱥᱮ ᱚᱱᱠᱟᱱ ᱟᱨᱚ ᱡᱟᱦᱟᱸᱭ ᱚᱱᱠᱟᱱ ᱠᱚᱵᱤ ᱠᱚᱣᱟᱜ ᱚᱞ, ᱥᱟᱦᱤᱛᱛᱤᱠ ᱠᱚᱣᱟᱜ ᱚᱞ, ᱟᱨᱵᱤ ᱥᱟᱦᱤᱛᱛᱚ ᱨᱮᱱᱟᱜ ᱚᱞ, ᱡᱷᱚᱛᱚ ᱚᱱᱟ ᱩᱱᱠᱩᱣᱟᱜ ᱫᱷᱚᱨᱚᱢ ᱠᱮᱱᱫᱨᱤᱠ᱾ ᱟᱵᱚ ᱦᱚᱲ ᱦᱚᱯᱚᱱᱟᱜ ᱛᱤᱱᱨᱮ ᱡᱤᱭᱚᱱ ᱨᱟᱸᱫᱟ ᱥᱟᱹᱨᱤ ᱫᱷᱚᱨᱚᱢ ᱨᱮᱱᱟᱜ ᱡᱚᱢᱥᱤᱢ ᱵᱤᱱᱛᱤ ᱵᱮᱲᱦᱟᱭ ᱛᱮ ᱟᱹᱪᱩᱨ ᱵᱤᱦᱩᱨᱚᱜ ᱠᱟᱱᱟ, ᱟᱵᱚᱣᱟᱜ ᱥᱟᱦᱤᱛᱛᱚ ᱚᱱᱟ ᱛᱮᱜᱮ ᱡᱤᱭᱟᱹᱲ ᱢᱮᱱᱟᱜᱼᱟ᱾ ᱡᱩᱫᱤ ᱟᱵᱚᱣᱟᱜ ᱫᱷᱚᱨᱚᱢ ᱪᱟᱵᱟᱜᱼᱟ, ᱥᱚᱢᱟᱡᱽ ᱢᱩᱪᱟᱹᱫ ᱮᱱᱟ᱾ ᱡᱩᱫᱤ ᱥᱚᱢᱟᱡᱽ ᱢᱩᱪᱟᱹᱫ ᱮᱱᱟ, ᱥᱟᱶᱦᱮᱫ ᱢᱩᱪᱟᱹᱫ ᱮᱱᱟ᱾ ᱪᱮᱫ ᱱᱤᱭᱮ ᱵᱚᱱ ᱚᱞᱟ? ᱪᱮᱫ ᱵᱚᱱ ᱚᱬᱦᱮᱭ ᱛᱟᱵᱚᱱᱟ? ᱛᱮᱦᱮᱧ ᱱᱩᱭ ᱢᱟᱱᱚᱛᱟᱱ ᱠᱚᱵᱤ ᱵᱚᱸᱜᱟ ᱫᱟᱹᱱᱦᱟᱹᱣ ᱚᱞ ᱠᱮᱫᱟᱭ, ᱫᱩᱨᱜᱟ ᱯᱨᱚᱥᱟᱫᱽ ᱵᱟᱹᱵᱩ᱾ ᱡᱩᱫᱤ ᱱᱚᱣᱟ ᱵᱟᱝ ᱛᱟᱦᱮᱱ ᱛᱟᱵᱚᱱᱟ, ᱵᱚᱸᱜᱟ ᱨᱮᱱᱟᱜ ᱥᱤᱥᱴᱮᱢ ᱜᱮ ᱵᱟᱝ ᱛᱟᱦᱮᱱ ᱛᱟᱵᱚᱱᱟ, ᱡᱚᱛᱚ ᱵᱚᱱ ᱫᱤᱠᱩ ᱪᱟᱵᱟᱜᱼᱟ, ᱡᱚᱛᱚ ᱚᱲᱟᱜ ᱚᱲᱟᱜ ᱥᱟᱸᱠ ᱵᱚᱱ ᱚᱨᱚᱝᱟ, ᱚᱲᱟᱜ ᱚᱲᱟᱜ ᱢᱩᱨᱛᱤ ᱵᱚᱱ ᱯᱩᱡᱟᱹᱭᱟ, ᱚᱞᱚᱜ ᱯᱟᱲᱦᱟᱜ ᱵᱚᱱ ᱥᱮᱬᱟᱜ ᱠᱟᱱᱟ, ᱡᱩᱫᱤ ᱥᱚᱨᱚᱥᱚᱛᱤ ᱵᱚᱱ ᱵᱚᱸᱜᱟᱭᱟ, ᱡᱩᱫᱤ ᱠᱟᱨᱛᱤᱠ ᱠᱚ ᱜᱤᱲᱤᱭᱟᱫ ᱵᱚᱱᱟ, ᱠᱟᱨᱛᱤᱠ ᱵᱚᱱ ᱵᱚᱸᱜᱟ ᱠᱮᱫᱟ, ᱟᱵᱚᱣᱟᱜ ᱥᱚᱢᱟᱡᱽ ᱛᱟᱦᱮᱱᱟ? ᱥᱚᱢᱟᱡᱽ ᱵᱟᱝ ᱛᱟᱦᱮᱸ ᱞᱮᱱᱠᱷᱟᱱ ᱥᱟᱦᱤᱛᱛᱚ ᱨᱮᱱᱟᱜ ᱯᱨᱮᱠᱠᱷᱟᱯᱚᱴ ᱫᱚ ᱢᱩᱪᱟᱹᱫᱚᱜᱼᱟ᱾ ᱛᱮᱦᱮᱧ ᱱᱚᱣᱟ ᱟᱹᱰᱤ ᱢᱟᱱᱚᱛᱟᱱ ᱨᱮᱱᱟᱜ ᱥᱩᱵᱷᱚ ᱫᱤᱱ ᱨᱮ ᱤᱧ ᱥᱟᱹᱨᱤ ᱫᱷᱚᱨᱚᱢ ᱨᱮᱱᱟᱜ ᱱᱚᱣᱟ ᱥᱟᱸᱫᱮᱥ ᱮᱢ ᱠᱟᱛᱮ ᱥᱟᱱᱟᱢ ᱦᱚᱲ ᱟᱵᱚ ᱫᱷᱚᱨᱚᱢ ᱵᱮᱲᱦᱟᱭ ᱛᱮ ᱟᱵᱚᱣᱟᱜ ᱥᱚᱢᱟᱡᱽ, ᱟᱵᱚᱣᱟᱜ ᱥᱟᱶᱦᱮᱫ ᱯᱮ ᱪᱟᱪᱚᱭ ᱛᱟᱵᱚᱱᱟ᱾ ᱱᱚᱜᱼᱚᱭ ᱡᱟᱦᱟᱸ ᱡᱩᱢᱤᱫ ᱟᱲᱟᱝ ᱯᱟᱛᱷᱟᱢᱮ ᱱᱩᱭ ᱪᱟᱞᱟᱜ ᱠᱟᱱᱟ, ᱛᱚᱱᱩᱥᱨᱤ ᱦᱟᱸᱥᱫᱟ, ᱟᱹᱰᱤ ᱢᱟᱱᱚᱛᱟᱱ ᱢᱟᱹᱭ ᱜᱤᱫᱽᱨᱟᱹ, ᱟᱹᱰᱤ ᱞᱟᱦᱟ ᱠᱷᱚᱱ ᱜᱤᱧ ᱧᱮᱞ ᱠᱟᱫᱮᱭᱟ᱾ ᱱᱤᱛᱚᱜ ᱟᱵᱚᱣᱟᱜ ᱱᱚᱣᱟ ᱥᱟᱶᱦᱮᱫ ᱯᱨᱟᱝᱜᱟᱱ ᱨᱮ ᱱᱩᱭ ᱦᱚᱸ ᱢᱤᱫᱴᱟᱝ ᱮ ᱥᱮᱴᱮᱨ ᱮᱱᱟ᱾ ᱚᱱᱟ ᱥᱟᱶᱛᱮ ᱜᱚᱲᱚ ᱥᱟᱥᱟᱯᱲᱟᱣᱤᱡ ᱢᱟᱱᱚᱛᱟᱱ ᱩᱛᱛᱚᱢ ᱢᱩᱨᱢᱩ, ᱢᱟᱥᱴᱟᱨ ᱢᱚᱥᱟᱭ, ᱢᱟᱪᱮᱫ ᱜᱚᱢᱠᱮ, ᱱᱩᱠᱩ ᱛᱟᱞᱟᱨᱮ ᱟᱵᱚ ᱱᱚᱣᱟ ᱡᱩᱢᱤᱫ ᱟᱲᱟᱝ ᱨᱮ ᱥᱟᱱᱛᱟᱲᱤ ᱡᱟᱹᱛᱤᱭᱟᱜ ᱫᱷᱚᱨᱚᱢ ᱞᱟᱠᱪᱟᱨ ᱡᱩᱢᱤᱫ ᱪᱟᱪᱚ ᱤᱫᱤᱭᱟᱠᱚ, ᱱᱚᱣᱟ ᱢᱮᱱ ᱠᱟᱛᱮ ᱠᱷᱟᱴᱚ ᱢᱟᱪᱷᱟ ᱠᱟᱛᱷᱟᱧ ᱢᱩᱪᱟᱹᱫ ᱠᱮᱫᱟ᱾ ᱤᱧ ᱟᱨᱦᱚᱸ ᱪᱟᱞᱟᱜ ᱦᱩᱭᱩᱜ ᱛᱤᱧᱟᱹ, ᱤᱠᱟᱹ ᱠᱟᱹᱧᱟᱹ ᱯᱮ᱾ ᱢᱟᱱᱚᱛᱟᱱ ᱥᱟᱱᱟᱢ ᱠᱚᱜᱮ ᱡᱚᱦᱟᱨ᱾ ᱟᱹᱰᱤ ᱢᱟᱱᱮ ᱵᱷᱤᱛᱨᱤ ᱢᱚᱱᱮ ᱠᱷᱚᱱ ᱟᱵᱚ ᱛᱷᱩᱢ ᱫᱟᱲᱮ ᱮᱢᱟᱜ ᱵᱚᱱᱟ᱾ ᱥᱟᱶᱛᱮ ᱱᱚᱣᱟ ᱡᱩᱢᱤᱫ ᱟᱲᱟᱝ ᱯᱟᱛᱷᱟᱢ ᱪᱟᱪᱞᱟᱣ ᱢᱟᱹᱭ ᱛᱚᱱᱩᱥᱨᱤ ᱦᱟᱸᱥᱫᱟ ᱟᱨ ᱩᱛᱛᱚᱢ ᱢᱩᱨᱢᱩ ᱞᱟᱹᱜᱤᱫ ᱫᱚ ᱥᱟᱸᱫᱮᱥ ᱮ ᱮᱢ ᱦᱚᱴᱚ ᱠᱟᱫᱟ᱾ ᱟᱹᱰᱤ ᱟᱹᱰᱤ ᱥᱟᱨᱦᱟᱣ᱾ ᱮᱵᱚ ᱜᱩᱨᱩ ᱵᱟᱵᱟ, ᱟᱞᱮ ᱫᱚ ᱨᱮᱸᱜᱮᱡ ᱫᱚ ᱵᱟᱞᱮ ᱛᱟᱦᱮᱸ ᱠᱟᱱᱟ᱾ ᱮᱵᱚ ᱜᱩᱨᱩ ᱵᱟᱵᱟ, ᱟᱞᱮ ᱫᱚ ᱡᱟᱭᱡᱩᱜᱽ ᱡᱤᱣᱮᱫ ᱛᱮ ᱛᱟᱦᱮᱱ ᱥᱟᱱᱟ ᱞᱮ ᱠᱷᱟᱱ ᱟᱢᱟᱜ ᱱᱚᱣᱟ ᱛᱷᱩᱢ ᱫᱟᱲᱮ ᱛᱮ ᱟᱨᱦᱚᱸ ᱡᱟᱸᱜᱟ ᱯᱟᱹᱣᱲᱤ ᱞᱮ ᱞᱟᱦᱟ ᱫᱟᱲᱮᱭᱟᱜ ᱢᱟ, ᱱᱤᱭᱟᱹ ᱜᱮ ᱟᱢ ᱴᱷᱮᱱ ᱟᱞᱮᱭᱟᱜ ᱱᱮᱦᱚᱨ᱾ ᱟᱞᱚᱯᱮ ᱵᱮᱨᱮᱫ ᱛᱟᱵᱚᱱᱟ, ᱟᱵᱚ ᱵᱚᱱ ᱢᱮᱱᱟᱜ ᱵᱚᱱ ᱜᱮᱭᱟ᱾ ᱱᱩᱠᱩ ᱜᱩᱨᱩ ᱵᱟᱵᱟ ᱥᱟᱶᱛᱮ ᱡᱟᱦᱟᱸᱭ ᱠᱚ ᱥᱚᱸᱜᱮ ᱨᱮ ᱢᱮᱱᱟᱜ ᱠᱚ, ᱩᱱᱠᱩ ᱴᱷᱮᱱ ᱵᱚᱱ ᱵᱤᱫᱟᱹᱭ ᱦᱚᱴᱚ ᱠᱟᱠᱚ ᱠᱟᱱᱟ᱾ ᱱᱤᱛ ᱫᱚ ᱟᱨᱚ ᱟᱠᱷᱲᱟ ᱵᱚᱱ ᱞᱟᱦᱟ ᱤᱫᱤᱭᱟ᱾ ᱚᱨᱩᱱ ᱵᱟᱹᱵᱩ, ᱚᱨᱩᱱ ᱥᱚᱨᱮᱱ, ᱚᱱᱚᱬᱦᱤᱭᱟᱹ ᱚᱨᱩᱱ ᱥᱚᱨᱮᱱ, ᱚᱱᱚᱬᱦᱮ ᱚᱱᱚᱬᱦᱤᱭᱟᱹ ᱚᱨᱩᱱ ᱥᱚᱨᱮᱱ ᱢᱤᱫ ᱵᱟᱨ ᱠᱟᱛᱷᱟ ᱪᱟᱞᱟᱣ ᱞᱟᱹᱜᱤᱫ᱾ ᱟᱪᱪᱷᱟ, ᱚᱱᱚᱬᱦᱮ ᱯᱟᱲᱦᱟᱣ ᱛᱟᱵᱚᱱ ᱢᱮ᱾ ᱟᱪᱪᱷᱟ, ᱥᱚᱛᱚᱱ ᱵᱟᱹᱵᱩ, ᱥᱚᱛᱚᱱ ᱥᱚᱨᱮᱱ᱾ ᱚᱱᱚᱬᱦᱤᱭᱟᱹ ᱚᱨᱩᱱ ᱥᱚᱨᱮᱱ᱾ ᱛᱮᱦᱮᱧ ᱱᱚᱣᱟ ᱟᱠᱷᱲᱟ ᱢᱟᱨᱟᱝ ᱯᱮᱲᱟ ᱟᱨ ᱪᱟᱪᱟᱞᱟᱣᱤᱡ ᱟᱨ ᱥᱮᱴᱮᱨ ᱟᱠᱟᱱ ᱥᱟᱱᱟᱢ ᱠᱚᱜᱮ, ᱢᱟᱨᱟᱝ ᱠᱚᱫᱚ ᱤᱧᱟᱹᱜ ᱜᱚᱰ ᱡᱚᱦᱟᱨ ᱟᱨ ᱠᱟᱹᱴᱤᱡ ᱠᱚᱫᱚ ᱫᱩᱞᱟᱹᱲ ᱛᱷᱩᱢ ᱪᱟᱞ ᱠᱟᱛᱮ ᱢᱤᱫ ᱵᱟᱨ ᱠᱟᱛᱷᱟᱧ ᱞᱟᱹᱭᱟ, ᱟᱹᱰᱤ ᱠᱚᱢ ᱠᱟᱛᱷᱟ ᱛᱮ ᱢᱤᱫ ᱵᱟᱨ ᱠᱟᱛᱷᱟᱧ ᱞᱟᱹᱭᱟ᱾ ᱛᱮᱦᱮᱧ ᱫᱚ ᱯᱚᱛᱨᱤᱠᱟ ᱵᱟᱠᱷᱨᱟ ᱛᱮ, ᱡᱩᱢᱤᱫ ᱟᱲᱟᱝ ᱯᱟᱛᱷᱟᱢ ᱵᱟᱠᱷᱨᱟ ᱛᱮ ᱱᱚᱰᱮ ᱡᱩᱢᱤᱫ ᱟᱲᱟᱝ ᱯᱟᱛᱷᱟᱢ ᱨᱮᱱ ᱥᱟᱥᱟᱯᱲᱟᱣᱤᱡ ᱟᱨ ᱜᱚᱲᱚ ᱥᱟᱥᱟᱯᱲᱟᱣᱤᱡ ᱠᱤᱱ ᱦᱚᱦᱚ ᱟᱠᱟᱫ ᱵᱚᱱᱟ᱾ ᱟᱫᱚ ᱮᱱᱠᱷᱟᱱ ᱱᱚᱰᱮ ᱵᱚᱱ ᱥᱮᱴᱮᱨ ᱟᱠᱟᱱ, ᱱᱚᱣᱟ ᱨᱮᱭᱟᱜ ᱫᱚ ᱵᱮᱥ ᱵᱟᱹᱲᱤᱡ ᱯᱟᱯᱟᱲᱦᱟᱣ ᱠᱚᱴᱷᱮᱱ ᱜᱮ ᱛᱟᱦᱮᱱᱟ, ᱥᱟᱯᱲᱟᱣ ᱠᱚᱴᱷᱮᱱ ᱫᱚ ᱟᱹᱰᱤ ᱠᱚᱢ ᱜᱮ ᱛᱟᱦᱮᱱᱟ᱾ ᱮᱱᱦᱚᱸ ᱱᱩᱠᱤᱱᱟᱜ ᱦᱚᱦᱚ ᱛᱮ ᱡᱮ ᱱᱚᱜᱼᱚᱭ ᱵᱚᱱ ᱥᱮᱴᱮᱨ ᱟᱠᱟᱱ, ᱱᱚᱣᱟ ᱫᱚ ᱮᱱᱛᱮᱫ ᱟᱹᱰᱤ ᱢᱚᱡᱽ ᱟᱱᱟᱜ ᱡᱤᱱᱤᱥ ᱜᱮ ᱠᱟᱱᱟ᱾ ᱪᱮᱫᱟᱜ ᱵᱟᱝᱢᱟ ᱯᱟᱛᱷᱟᱢ ᱫᱚ ᱡᱟᱹᱛ ᱨᱮᱭᱟᱜ, ᱥᱚᱢᱟᱡᱽ ᱨᱮᱭᱟᱜ, ᱥᱟᱦᱤᱛᱛᱚ ᱨᱮᱭᱟᱜ, ᱨᱚᱲ ᱟᱲᱟᱝ ᱨᱮᱭᱟᱜ, ᱡᱚᱛᱚ ᱨᱮᱭᱟᱜ ᱜᱮ ᱢᱚᱡᱽ ᱢᱩᱴᱷᱟᱹᱱ ᱮ ᱥᱟᱵ ᱨᱟᱠᱟᱵᱟ᱾ ᱟᱫᱚ ᱱᱚᱜᱼᱚᱭ ᱯᱟᱛᱷᱟᱢ ᱠᱚ ᱡᱟᱦᱟᱸ ᱚᱰᱚᱠᱚᱜ ᱠᱟᱱ ᱥᱮ ᱯᱚᱛᱨᱤᱠᱟ ᱠᱚ ᱡᱟᱦᱟᱸ ᱚᱰᱚᱠᱚᱜ ᱠᱟᱱ ᱛᱟᱦᱮᱸᱱᱟ ᱩᱱ ᱫᱤᱱ, ᱩᱱ ᱠᱟᱞ ᱠᱷᱚᱱᱟᱜ ᱮᱱᱟᱝ ᱵᱚᱱ ᱟᱸᱡᱚᱢ ᱠᱮᱫ ᱜᱮᱭᱟ ᱡᱮ 1865-66 ᱥᱟᱞ ᱠᱷᱚᱱ ᱡᱟᱦᱟᱸ ᱯᱚᱛᱨᱤᱠᱟ ᱠᱚ ᱚᱰᱚᱠᱚᱜ ᱠᱟᱱ ᱛᱟᱦᱮᱱᱟ, ᱤᱱᱟᱹᱜ ᱛᱮ ᱥᱟᱱᱛᱟᱲᱤ ᱟᱠᱷᱚᱨ ᱛᱮ ᱦᱩᱭᱩᱜ, ᱵᱟᱝᱞᱟ ᱟᱠᱷᱚᱨ ᱛᱮ ᱦᱩᱭᱩᱜ, ᱨᱳᱢᱟᱱ ᱟᱠᱷᱚᱨ ᱛᱮ ᱦᱩᱭᱩᱜ, ᱟᱨ ᱫᱮᱵᱽᱱᱟᱜᱚᱨᱤ ᱟᱠᱷᱚᱨ ᱛᱮ ᱦᱩᱭᱩᱜ, ᱥᱟᱱᱛᱟᱲᱤ ᱯᱚᱛᱨᱤᱠᱟ ᱚᱰᱚᱠ ᱠᱟᱱᱟ᱾ ᱟᱫᱚ ᱱᱚᱜᱼᱚᱭ ᱡᱮ ᱥᱟᱱᱛᱟᱲᱤ ᱯᱚᱛᱨᱤᱠᱟ ᱨᱮ ᱡᱟᱦᱟᱸ ᱠᱚᱵᱚᱱ ᱨᱚᱲᱟ, ᱡᱮᱞᱮᱠᱟ ᱱᱮᱛᱟᱨ ᱵᱚᱱ ᱨᱚᱲ ᱮᱫᱟ ᱡᱮ ᱢᱟ ᱫᱩᱞᱟᱹᱲ ᱟᱥᱤᱥ ᱤᱧ ᱪᱟᱞᱟᱢ ᱠᱟᱱᱟ, ᱢᱮᱱᱠᱷᱟᱱ ᱫᱩᱞᱟᱹᱲ ᱟᱥᱤᱥ ᱫᱚ ᱚᱱᱟ ᱫᱚ ᱵᱷᱩᱞ ᱠᱟᱛᱷᱟ ᱠᱟᱱᱟ᱾ ᱥᱟᱱᱛᱟᱲᱤ ᱫᱚ ᱚᱱᱟ ᱫᱚ ᱟᱥᱤᱥ ᱫᱚ ᱚᱵᱷᱤᱥᱟᱯ ᱠᱚ ᱢᱮᱛᱟᱜᱼᱟ᱾ ᱟᱫᱚ ᱱᱚᱜᱼᱚ ᱱᱚᱣᱟ ᱟᱫᱚᱢ ᱟᱫᱚᱢ ᱠᱚᱣᱟᱜ ᱚᱱᱚᱞᱤᱭᱟᱹ ᱠᱚᱣᱟᱜ ᱚᱞ ᱨᱮ ᱧᱮᱞᱚᱜᱼᱟ ᱡᱮ ᱡᱟᱦᱟᱸᱭ ᱠᱚ ᱵᱟᱠᱚ ᱵᱟᱰᱟᱭ ᱩᱱᱠᱩ ᱜᱮ ᱚᱱᱟ ᱟᱥᱤᱥ ᱠᱚ ᱵᱮᱣᱦᱟᱨᱟ᱾ ᱟᱫᱚ ᱱᱚᱜᱼᱚ ᱱᱚᱝᱠᱟᱱᱟᱜ ᱚᱞ ᱛᱟᱞᱟ ᱨᱮᱦᱚᱸ ᱩᱱᱠᱩ ᱛᱟᱭᱚᱢ ᱛᱮᱠᱚ ᱵᱩᱡᱽ ᱧᱟᱢᱟ, ᱳ, ᱟᱥᱤᱥ ᱢᱮᱱᱛᱮ ᱫᱚ ᱛᱟᱦᱞᱮ ᱚᱵᱷᱤᱥᱟᱯ ᱦᱩᱭᱩᱜ ᱠᱟᱱᱟ᱾ ᱟᱫᱚ ᱯᱚᱛᱨᱤᱠᱟ ᱠᱚ ᱯᱟᱲᱦᱟᱣ ᱠᱷᱟᱱ ᱥᱟᱹᱨᱤᱜᱮ ᱟᱯᱱᱟᱨᱟᱜ ᱟᱭᱢᱟ ᱩᱛᱟᱹᱨ ᱡᱟᱦᱟᱸ ᱵᱷᱩᱞ ᱛᱟᱦᱮᱱᱟ, ᱚᱱᱟ ᱵᱷᱩᱞ ᱥᱩᱫᱷᱟᱹᱨᱚᱜᱼᱟ᱾ ᱟᱫᱚ ᱟᱭᱳᱼᱵᱟᱵᱟ ᱴᱷᱮᱱ ᱢᱟ ᱨᱚᱲ ᱵᱚᱱ ᱥᱮᱬᱟ ᱟᱠᱟᱫ, ᱨᱚᱲ ᱥᱮᱬᱟ ᱠᱟᱛᱮᱫ ᱦᱚᱸ ᱡᱚᱛᱚ ᱜᱮᱵᱚᱱ ᱵᱟᱲᱟᱭ ᱛᱮ ᱵᱟᱵᱚᱱ ᱵᱟᱲᱟᱭᱟ᱾ ᱟᱭᱢᱟ ᱡᱤᱱᱤᱥ ᱚᱱᱟ ᱯᱚᱛᱨᱤᱠᱟ ᱠᱷᱚᱱ ᱥᱮᱬᱟᱜᱼᱟ᱾ ᱟᱫᱚ ᱱᱚᱣᱟ ᱯᱚᱛᱨᱤᱠᱟ ᱫᱚ ᱟᱵᱚ ᱦᱚᱨ ᱫᱤᱥᱟᱹᱭ ᱩᱫᱩᱜ ᱟᱵᱚᱱᱟ᱾ ᱚᱱᱟ ᱦᱚᱛᱮᱡ ᱛᱮᱜᱮ ᱯᱚᱛᱨᱤᱠᱟ ᱨᱮᱭᱟᱜ ᱮᱱᱮᱢ ᱫᱚ ᱥᱚᱢᱟᱡᱽ ᱨᱮ ᱟᱹᱰᱤ ᱜᱮ ᱰᱷᱮᱨᱟ, ᱡᱟᱹᱛ ᱨᱮ ᱟᱹᱰᱤ ᱜᱮ ᱰᱷᱮᱨᱟ᱾ ᱟᱨ ᱡᱟᱦᱟᱸ ᱥᱟᱶᱦᱮᱫ ᱞᱟᱲᱟᱣᱱᱟ ᱠᱟᱛᱷᱟ ᱠᱚ ᱞᱟᱹᱭ ᱮᱫᱟ, ᱥᱟᱶᱦᱮᱫ ᱞᱟᱲᱟᱣᱱᱟ ᱫᱚ ᱮᱠᱷᱮᱱ ᱯᱚᱛᱨᱤᱠᱟ ᱛᱟᱞᱟ ᱛᱮᱜᱮ ᱞᱟᱦᱟ ᱛᱮᱫᱚ ᱨᱟᱠᱟᱵ ᱦᱮᱡ ᱟᱠᱟᱱᱟ᱾ ᱞᱟᱦᱟ ᱛᱮᱫᱚ ᱚᱠᱚᱭ ᱦᱚᱸ ᱵᱳᱭ ᱵᱟᱠᱚ ᱪᱷᱟᱯᱟᱣ ᱟᱠᱟᱫᱟ, ᱵᱳᱭ ᱟᱠᱟᱨ ᱛᱮ ᱵᱟᱵᱚᱱ ᱧᱟᱢ ᱟᱠᱟᱫᱟ᱾ ᱥᱟᱱᱛᱟᱲᱤ ᱨᱚᱲ ᱞᱟᱦᱟᱭ ᱞᱟᱹᱜᱤᱫ ᱛᱮᱫᱚ ᱯᱚᱛᱨᱤᱠᱟ ᱜᱮ ᱛᱟᱦᱮᱸ ᱠᱟᱱᱟᱭ ᱟᱹᱭᱩᱨ ᱥᱩᱛᱩᱜᱤ᱾ ᱯᱚᱛᱨᱤᱠᱟ ᱵᱟᱝ ᱛᱟᱦᱮᱱ ᱠᱷᱟᱱ ᱥᱟᱹᱨᱤᱜᱮ ᱡᱟᱹᱱᱤᱡ ᱠᱷᱟᱱ ᱵᱟᱵᱚᱱ ᱞᱟᱹᱲᱦᱟᱹᱭ ᱫᱟᱲᱮᱭᱟᱜ ᱠᱮᱭᱟ, ᱛᱮᱦᱮᱧ ᱫᱚ ᱮᱭᱤᱴ ᱥᱤᱰᱩᱞ ᱨᱮ ᱵᱟᱵᱚᱱ ᱥᱮᱞᱮᱫ ᱦᱚᱪᱚ ᱫᱟᱲᱮᱭᱟᱜ ᱠᱮᱭᱟ᱾ ᱟᱫᱚ ᱱᱚᱜᱼᱚ ᱱᱚᱝᱠᱟᱱᱟᱜ ᱜᱩᱱ ᱠᱚ ᱢᱮᱱᱟᱜ ᱟᱱ ᱯᱚᱛᱨᱤᱠᱟ ᱨᱮᱫᱚ᱾ ᱮᱱᱟᱝ ᱟᱨ ᱱᱤᱛ, ᱮᱱᱟᱝ ᱫᱚ ᱛᱟᱦᱮᱸ ᱠᱟᱱ, ᱮᱱᱟᱝ ᱨᱮ ᱵᱚᱱ ᱟᱸᱡᱚᱢ ᱠᱮᱫᱟ, ᱢᱤᱫ ᱥᱚᱢᱚᱭ ᱛᱟᱦᱮᱸ ᱠᱟᱱᱟ ᱨᱚᱲ ᱥᱟᱶᱦᱮᱫ, ᱚᱱᱟ ᱛᱟᱭᱱᱚᱢ ᱛᱮ ᱦᱮᱡ ᱮᱱᱟ ᱚᱞ ᱥᱟᱶᱦᱮᱫ ᱨᱮ᱾ ᱤᱱᱟᱹᱜ ᱛᱮ ᱡᱟᱦᱟᱸᱭ ᱜᱮᱠᱚ ᱮᱦᱚᱵ ᱟᱠᱟᱫ ᱵᱚᱱ, ᱡᱟᱦᱟᱸᱭ ᱠᱚᱴᱷᱮᱡ ᱠᱷᱚᱱ ᱜᱮᱵᱚᱱ ᱧᱟᱢ ᱟᱠᱟᱫ, ᱢᱮᱱ ᱜᱟᱱᱚᱜᱼᱟ, ᱟᱵᱚ ᱥᱟᱱᱛᱟᱲ ᱢᱟ ᱪᱷᱤ ᱪᱷᱤ ᱠᱟᱛᱮᱫ ᱠᱚ ᱞᱟᱜᱟᱭᱮᱫ ᱵᱚᱱ ᱛᱟᱦᱮᱱ, ᱴᱳᱞ ᱠᱚᱨᱮ ᱵᱟᱠᱚ ᱯᱟᱲᱦᱟᱣ ᱦᱚᱪᱚ ᱵᱚᱱ ᱠᱟᱱ ᱛᱟᱦᱮᱱᱟ᱾ ᱟᱫᱚ ᱱᱚᱜᱼᱚ ᱱᱚᱝᱠᱟ ᱴᱳᱞ ᱨᱮ ᱵᱟᱠᱚ ᱯᱟᱲᱦᱟᱣ ᱦᱚᱪᱚ ᱵᱚᱱ ᱠᱟᱱ ᱛᱟᱦᱮᱱ ᱠᱷᱟᱱ, ᱛᱟᱦᱚᱞᱮ ᱚᱞᱚᱜ ᱫᱚ ᱚᱠᱟ ᱨᱮᱵᱚᱱ ᱥᱮᱬᱟᱭᱟ? ᱚᱞᱚᱜ ᱫᱚ ᱚᱱᱟᱛᱮ ᱵᱟᱵᱚᱱ ᱵᱟᱲᱟᱭ ᱠᱟᱱ ᱛᱟᱦᱮᱱᱟ ᱟᱹᱰᱤ ᱯᱟᱹᱦᱤᱞ ᱥᱮᱫ ᱫᱚ᱾ ᱛᱤᱨᱮ ᱢᱤᱥᱚᱱᱟᱨᱤ ᱠᱚ ᱦᱮᱡ ᱮᱱᱟ, ᱩᱱ ᱨᱮᱜᱮ ᱚᱞᱚᱜ ᱵᱚᱱ ᱥᱮᱬᱟ ᱠᱮᱫᱟ᱾ ᱟᱨ ᱛᱮᱦᱮᱧᱟᱜ ᱫᱤᱱ ᱨᱮ ᱚᱱᱟ ᱠᱚ, ᱟᱫᱚ ᱚᱱᱛᱮ ᱫᱚ ᱚᱱᱟ ᱩᱱᱟᱹᱜ ᱫᱚ ᱥᱟᱞᱟ ᱵᱟᱪᱷᱟᱣ ᱫᱚ ᱵᱟᱹᱧ ᱪᱟᱞᱟᱜ ᱠᱟᱱᱟ, ᱠᱟᱹᱴᱤᱡ ᱠᱟᱹᱴᱤᱡ ᱱᱟᱥᱮᱱᱟᱜ ᱤᱧ ᱡᱚᱴᱮᱫ ᱤᱫᱤᱭᱟᱜ ᱠᱟᱱᱟ᱾ ᱟᱫᱚ ᱛᱮᱦᱮᱧᱟᱜ ᱚᱵᱚᱥᱛᱷᱟ ᱱᱚᱣᱟ ᱥᱟᱱᱛᱟᱲᱤ ᱨᱚᱲ ᱪᱮᱛᱟᱱ ᱨᱮ ᱡᱟᱦᱟᱸ ᱧᱮᱞᱚᱜ ᱠᱟᱱᱟ, ᱟᱵᱚ ᱨᱮᱱ ᱜᱤᱫᱽᱨᱟᱹ ᱟᱵᱚ ᱵᱟᱵᱚᱱ ᱯᱟᱲᱦᱟᱣ ᱦᱚᱪᱚᱭᱮᱫ ᱠᱚᱣᱟ᱾ ᱟᱵᱚᱨᱮᱱ ᱜᱤᱫᱽᱨᱟᱹ ᱫᱚ ᱟᱭᱢᱟ ᱜᱮ ᱥᱟᱱᱛᱟᱲᱤ ᱨᱚᱲ ᱠᱚ ᱵᱟᱰᱟᱭᱟ, ᱪᱮᱫᱟᱜ ᱥᱮ ᱚᱲᱟᱜ ᱨᱮᱵᱚᱱ ᱥᱮᱬᱟ ᱟᱠᱚᱣᱟ᱾ ᱫᱤᱠᱩ ᱠᱚ ᱡᱟᱦᱟᱸᱭ, ᱩᱱᱠᱩ ᱥᱟᱱᱛᱟᱲᱤ ᱨᱚᱲ ᱥᱮᱬᱟ ᱠᱟᱛᱮᱫ ᱛᱮᱦᱮᱧ ᱥᱠᱩᱞ ᱨᱮᱠᱚ ᱢᱟᱥᱴᱟᱨᱤᱜ ᱠᱟᱱᱟ, ᱯᱨᱚᱯᱷᱮᱥᱟᱨᱚᱜ ᱠᱟᱱᱟ ᱠᱚ, ᱯᱨᱤᱱᱥᱤᱯᱟᱞᱚᱜ ᱠᱟᱱᱟ ᱠᱚ, ᱠᱚᱞᱮᱡᱽ ᱨᱮᱠᱚ ᱯᱨᱚᱯᱷᱮᱥᱟᱨ ᱤᱫᱤᱭᱮᱫᱟ, ᱩᱱᱠᱩ ᱜᱮ ᱞᱟᱦᱟᱛᱮ ᱫᱟᱣ ᱠᱚ ᱧᱟᱢ ᱮᱫᱟ᱾ ᱡᱮᱢᱚᱱ ᱵᱚᱱ ᱧᱮᱞ ᱞᱮᱠᱷᱟᱱ ᱵᱚᱱ ᱧᱮᱞᱟ, ᱢᱤᱫᱴᱤᱡ ᱢᱮᱱᱟᱭᱟ ᱢᱩᱥᱞᱟᱹ ᱠᱩᱲᱤ ᱜᱤᱫᱽᱨᱟᱹ, ᱥᱟᱵᱟᱱᱟ ᱨᱚᱦᱢᱟᱱ, ᱩᱱᱤ ᱦᱚᱸ ᱢᱤᱫᱴᱟᱝ ᱠᱚᱞᱮᱡᱽ ᱨᱮᱱ ᱯᱨᱚᱯᱷᱮᱥᱟᱨ ᱠᱟᱱᱟᱭ᱾ ᱟᱨᱚ ᱵᱚᱱ ᱧᱮᱞᱮᱭᱟ ᱢᱚᱱᱚᱥᱨᱤ ᱢᱟᱦᱟᱛᱚ, ᱩᱱᱤ ᱦᱚᱸ ᱠᱚᱞᱮᱡᱽ ᱨᱮᱱ ᱯᱨᱚᱯᱷᱮᱥᱟᱨ ᱠᱟᱱᱟᱭ᱾ ᱟᱫᱚ ᱢᱟᱥᱮ, ᱟᱵᱚ ᱫᱚ ᱥᱟᱱᱛᱟᱲ ᱛᱮᱵᱚᱱ ᱨᱚᱲ ᱮᱫᱟ, ᱨᱚᱲ ᱴᱩᱠᱩ ᱜᱮ, ᱰᱤᱜᱽᱨᱤ ᱫᱚ ᱵᱟᱵᱚᱱ ᱦᱟᱛᱟᱣ ᱮᱫᱟ᱾ ᱰᱤᱜᱽᱨᱤ ᱦᱟᱛᱟᱣ ᱛᱟᱵᱚᱱ ᱯᱮ, ᱰᱤᱜᱽᱨᱤ ᱦᱟᱛᱟᱣ ᱠᱟᱛᱮ ᱠᱚᱞᱮᱡᱽ ᱨᱮ, ᱵᱤᱥᱥᱚᱵᱤᱫᱽᱫᱟᱞᱚᱭ ᱨᱮ ᱯᱨᱚᱯᱷᱮᱥᱟᱨᱚᱜ ᱛᱟᱵᱚᱱ ᱯᱮ᱾ ᱟᱨ ᱱᱚᱣᱟ ᱥᱟᱱᱛᱟᱲᱤ ᱨᱚᱲ ᱞᱟᱦᱟᱭ ᱞᱟᱹᱜᱤᱫ ᱛᱮᱠᱷᱟᱱ ᱟᱭᱢᱟ ᱜᱟᱱ ᱠᱟᱹᱢᱤ ᱢᱮᱱᱟᱜᱼᱟ᱾ ᱚᱱᱟ ᱠᱟᱹᱢᱤ ᱛᱮᱭᱟᱜ ᱫᱚ ᱦᱩᱭᱩᱜ ᱠᱟᱱᱟ, ᱛᱮᱦᱮᱧ ᱥᱠᱩᱞ ᱨᱮ ᱢᱤᱫ ᱞᱤᱛᱟᱹᱲ ᱛᱮ ᱵᱟᱵᱚᱱ ᱯᱟᱲᱦᱟᱣ ᱨᱟᱠᱟᱵ ᱫᱟᱲᱮᱭᱟᱜ ᱠᱟᱱᱟ᱾ 1 ᱠᱷᱚᱱᱟᱜ ᱠᱞᱟᱥ 10 ᱦᱟᱹᱵᱤᱡ, 4 ᱠᱷᱚᱱᱟᱜ 5 ᱨᱮᱵᱚᱱ ᱡᱚᱠᱷᱚᱱ ᱵᱚᱱ ᱪᱟᱞᱟᱣ, ᱜᱤᱫᱽᱨᱟᱹ ᱵᱚᱱ ᱠᱳᱞᱮᱫ ᱠᱚᱣᱟ, 5 ᱠᱷᱚᱱ ᱫᱚ ᱟᱫᱚ ᱚᱸᱰᱮ ᱫᱚ ᱞᱤᱝᱠ ᱪᱷᱟᱰᱟᱜ ᱠᱟᱱᱟ ᱵᱚᱱ, ᱞᱤᱝᱠ ᱪᱷᱟᱰᱟ᱾ ᱡᱟᱦᱟᱸ ᱴᱷᱮᱡ ᱫᱚ ᱟᱵᱚᱨᱮᱱ ᱜᱤᱫᱽᱨᱟᱹ ᱚᱸᱰᱮ ᱫᱚ ᱵᱟᱠᱚ ᱧᱟᱢ ᱮᱫᱟ ᱠᱞᱟᱥ 9 ᱦᱟᱹᱵᱤᱡ, ᱠᱞᱟᱥ 8 ᱦᱟᱹᱵᱤᱡ᱾ ᱟᱫᱚ ᱠᱞᱟᱥ 8 ᱛᱟᱭᱱᱚᱢ ᱟᱨᱚ ᱠᱚ ᱧᱟᱢ ᱮᱫᱟ 9 ᱨᱮ, 9 ᱨᱮᱠᱚ ᱧᱟᱢ ᱮᱫᱟ, ᱚᱱᱛᱮ ᱫᱚᱠᱚ ᱧᱟᱢ ᱤᱫᱤᱭᱮᱫᱟ ᱮᱢ ᱮ ᱦᱟᱹᱵᱤᱡ᱾ ᱚᱱᱟ ᱫᱚ ᱴᱷᱤᱠ ᱜᱮᱭᱟ᱾ ᱢᱮᱱᱠᱷᱟᱱ ᱵᱟᱝᱞᱟ ᱟᱠᱷᱚᱨ ᱥᱮ ᱵᱟᱝᱞᱟ ᱵᱷᱟᱥᱟ ᱡᱟᱦᱟᱸ, ᱩᱱᱠᱩ ᱫᱚ ᱢᱤᱫᱴᱮᱱ ᱞᱤᱝᱠ ᱦᱮᱱᱟᱜ ᱛᱟᱠᱚᱣᱟ᱾ ᱟᱫᱚ ᱱᱚᱣᱟ ᱞᱤᱝᱠ ᱨᱮᱭᱟᱜ ᱠᱟᱹᱢᱤ ᱨᱮᱭᱟᱜ ᱵᱚᱱ ᱪᱮᱥᱴᱟᱭᱟ᱾ ᱱᱚᱜᱼᱚᱭ ᱡᱮ ᱜᱟᱯᱟ ᱠᱷᱚᱱᱟᱜ ᱡᱟᱦᱟᱸ ᱵᱷᱟᱥᱟ ᱫᱚᱥᱚᱠ ᱦᱤᱡᱩᱜ ᱠᱟᱱᱟ ᱥᱮ ᱟᱹᱫᱤᱵᱟᱹᱥᱤ ᱵᱷᱟᱥᱟ ᱫᱚᱥᱚᱠ ᱦᱤᱡᱩᱜ ᱠᱟᱱᱟ, ᱚᱱᱟ ᱵᱷᱟᱥᱟ ᱨᱮ ᱱᱚᱣᱟ ᱫᱚᱵᱚᱱ ᱥᱟᱠᱥᱮᱥ ᱜᱮᱭᱟ᱾ ᱱᱚᱝᱠᱟ ᱠᱤᱨᱭᱟᱹ ᱦᱟᱛᱟᱣ ᱠᱟᱛᱮ ᱟᱵᱚ ᱦᱚᱸ ᱠᱟᱹᱢᱤ ᱦᱩᱭᱩᱜ ᱛᱟᱵᱚᱱᱟ᱾ ᱟᱨ ᱡᱩᱫᱤ ᱵᱟᱵᱚᱱ ᱠᱟᱹᱢᱤᱭᱟ, ᱛᱟᱦᱚᱞᱮ ᱱᱚᱣᱟ ᱦᱚᱸ ᱵᱟᱵᱚᱱ ᱫᱟᱲᱮᱭᱟᱜᱼᱟ᱾ ᱧᱟᱢᱟᱜ ᱦᱚᱸᱵᱚᱱ ᱟᱫᱟ᱾ ᱪᱮᱫᱟᱜ ᱥᱮ ᱦᱟᱱᱮ ᱥᱟᱶᱛᱟᱞ ᱯᱚᱨᱜᱚᱱᱟ ᱛᱟᱦᱮᱸ ᱠᱟᱱᱟ, ᱥᱟᱶᱛᱟᱞ ᱯᱚᱨᱜᱚᱱᱟ ᱠᱚ ᱟᱫ ᱪᱟᱵᱟ ᱠᱮᱫᱟ᱾ ᱛᱮᱦᱮᱧ ᱫᱚ ᱥᱟᱶᱛᱟᱞ ᱯᱚᱨᱜᱚᱱᱟ ᱢᱮᱱᱛᱮ ᱵᱟᱹᱱᱩᱜᱼᱟ᱾ ᱱᱚᱣᱟ ᱫᱚ ᱪᱮᱫ ᱛᱮ ᱧᱟᱢ ᱞᱮᱱᱟ? ᱞᱟᱹᱲᱦᱟᱹᱭ ᱠᱟᱛᱮ ᱧᱟᱢ ᱞᱮᱱᱟ, ᱮᱢᱱᱤ ᱛᱮᱫᱚ ᱵᱟᱝ ᱧᱟᱢ ᱞᱮᱱᱟ᱾ ᱛᱮᱦᱮᱧ ᱫᱚ ᱚᱱᱟ ᱫᱚ ᱛᱩᱨᱩᱭ ᱜᱚᱴᱮᱡ ᱡᱮᱞᱟ ᱨᱮᱠᱚ ᱦᱟᱹᱴᱤᱧ ᱠᱮᱫᱟ᱾ ᱥᱟᱶᱛᱟᱞ ᱯᱚᱨᱜᱚᱱᱟ ᱫᱚ ᱵᱟᱹᱱᱩᱜ ᱩᱛᱟᱹᱨ ᱜᱮᱭᱟ᱾ ᱡᱟᱭᱦᱳᱠ, ᱞᱟᱹᱲᱦᱟᱹᱭ ᱦᱩᱭ ᱞᱮᱱ ᱦᱚᱛᱮᱡ ᱛᱮ, ᱥᱟᱱᱛᱟᱲ ᱠᱚ ᱞᱟᱹᱲᱦᱟᱹᱭ ᱞᱮᱫ ᱛᱮ ᱚᱱᱟ ᱥᱟᱶᱛᱟᱞ ᱯᱚᱨᱜᱚᱱᱟ ᱧᱟᱢ ᱞᱮᱱᱟ᱾ ᱟᱫᱚ ᱱᱚᱜᱼᱚ ᱱᱚᱝᱠᱟᱱᱟᱜ ᱧᱟᱢ ᱠᱟᱛᱮ ᱦᱚᱸ ᱟᱵᱚ ᱫᱚᱵᱚᱱ ᱟᱫᱟ᱾ ᱟᱫ ᱞᱮᱠᱷᱟᱱ ᱦᱚᱸ ᱪᱮᱫ ᱦᱚᱸ ᱵᱟᱵᱚᱱ ᱢᱮᱱᱟ, ᱪᱮᱫ ᱦᱚᱸ ᱵᱟᱵᱚᱱ ᱨᱚᱲᱟ᱾ ᱛᱮᱦᱮᱧ ᱚᱱᱟ ᱥᱟᱶᱛᱟᱞ ᱯᱚᱨᱜᱚᱱᱟ ᱥᱮ ᱚᱱᱟ ᱡᱷᱟᱲᱠᱷᱚᱸᱰ ᱨᱮ ᱡᱟᱦᱟᱸ ᱥᱚᱨᱠᱟᱨ ᱢᱮᱱᱟᱭᱟ, ᱩᱱᱤ ᱢᱟᱠᱚ ᱢᱮᱱᱟ ᱩᱱᱤ ᱫᱚ ᱟᱹᱫᱤᱵᱟᱹᱥᱤ ᱥᱚᱨᱠᱟᱨ ᱠᱟᱱᱟᱭ, ᱢᱮᱱᱠᱷᱟᱱ ᱩᱱᱤ ᱥᱚᱨᱠᱟᱨ ᱦᱚᱸ ᱪᱮᱫ ᱦᱚᱸ ᱵᱟᱭ ᱨᱚᱲ ᱮᱫᱟ ᱱᱚᱣᱟ ᱠᱚ ᱤᱫᱤ ᱠᱟᱛᱮ᱾ ᱥᱟᱱᱛᱟᱲᱟᱜ ᱧᱟᱢ ᱡᱤᱱᱤᱥ ᱡᱟᱦᱟᱸ ᱫᱚ ᱛᱟᱦᱮᱸ ᱠᱟᱱᱟ, ᱚᱱᱟ ᱦᱚᱸ ᱟᱫ ᱟᱠᱟᱱᱟ᱾ ᱟᱫᱚ ᱱᱚᱝᱠᱟ ᱠᱟᱛᱮ ᱟᱵᱚ ᱫᱚ ᱡᱚᱛᱚᱣᱟᱜ ᱜᱮ ᱟᱫᱚᱜ ᱠᱟᱱ ᱛᱟᱵᱚᱱᱟ᱾ ᱟᱵᱚ ᱱᱚᱣᱟ ᱵᱮᱝᱜᱚᱞ ᱨᱮᱭᱟᱜ ᱠᱟᱛᱷᱟᱧ ᱞᱟᱹᱭ ᱞᱮᱠᱷᱟᱱ ᱟᱭᱢᱟ ᱩᱛᱟᱹᱨ ᱞᱟᱹᱭᱚᱜᱼᱟ᱾ ᱟᱫᱚ ᱱᱚᱜᱼᱚ ᱱᱚᱣᱟ ᱠᱚ ᱡᱤᱱᱤᱥ ᱠᱚ ᱵᱤᱵᱷᱤᱱᱱᱚ ᱰᱤᱯᱟᱨᱴᱢᱮᱱᱴ ᱟᱵᱚ ᱚᱱᱟ ᱠᱚ ᱟᱫ ᱪᱟᱵᱟᱭᱮᱫᱟ᱾ ᱚᱠᱟᱨᱮ ᱥᱟᱭᱠᱮᱞ ᱠᱚ ᱠᱤᱨᱤᱧᱮᱫᱟ, ᱚᱠᱟ ᱨᱮᱠᱚ ᱡᱩᱵᱚᱥᱨᱤᱭᱮᱫᱟ, ᱚᱠᱟ ᱨᱮᱠᱚ ᱠᱚᱱᱱᱟᱥᱨᱤᱭᱮᱫᱟ, ᱚᱠᱟ ᱨᱮᱠᱚ ᱥᱟᱭᱠᱮᱞ ᱥᱨᱤᱭᱮᱫᱟ, ᱵᱤᱵᱷᱤᱱᱱᱚ ᱨᱚᱠᱚᱢ ᱮᱫᱟ ᱠᱚ᱾ ᱱᱚᱣᱟ ᱫᱚ ᱚᱠᱚᱭᱟᱜ? ᱥᱟᱱᱛᱟᱲᱟᱜ ᱵᱤᱵᱷᱟᱜᱽ ᱨᱮᱭᱟᱜ ᱴᱟᱠᱟ, ᱮᱴᱟᱜ ᱵᱤᱵᱷᱟᱜᱽ ᱨᱮᱭᱟᱜ ᱴᱟᱠᱟ ᱫᱚ ᱵᱟᱝ ᱠᱟᱱᱟ᱾ ᱟᱫᱚ ᱱᱚᱜᱼᱚ ᱱᱚᱝᱠᱟᱱᱟᱜ ᱠᱚ ᱢᱮᱱᱟᱜᱼᱟ᱾ ᱟᱫᱚ ᱱᱚᱣᱟ ᱠᱚ ᱵᱤᱨᱩᱫᱽ ᱨᱮᱦᱚᱸ ᱡᱩᱫᱤ ᱵᱟᱵᱚᱱ ᱨᱚᱲ ᱫᱟᱨᱟᱢᱟ ᱥᱮ ᱵᱟᱵᱚᱱ ᱛᱤᱸᱜᱩ ᱫᱟᱨᱟᱢᱚᱜᱼᱟ, ᱮᱸᱰᱮᱠᱷᱟᱱ ᱡᱚᱛᱚᱣᱟᱜ ᱜᱮᱵᱚᱱ ᱟᱫ ᱪᱟᱵᱟᱭᱟ, ᱧᱟᱢ ᱠᱟᱛᱮᱫ ᱦᱚᱸ ᱵᱟᱵᱚᱱ ᱧᱟᱢᱟ᱾ ᱟᱫᱚ ᱱᱚᱜᱼᱚᱭ ᱯᱚᱛᱨᱤᱠᱟ ᱠᱚ, ᱯᱚᱛᱨᱤᱠᱟ ᱠᱚ ᱦᱚᱛᱮᱡ ᱛᱮᱜᱮ ᱥᱟᱹᱨᱤᱜᱮ ᱯᱟᱹᱛᱭᱟᱹᱣ ᱨᱮᱦᱚᱸ ᱵᱟᱝ ᱨᱮ, ᱤᱧ ᱫᱚ ᱯᱚᱛᱨᱤᱠᱟ ᱠᱚ ᱯᱟᱲᱦᱟᱣ ᱠᱟᱛᱮᱫ ᱜᱮ ᱢᱤᱫ ᱵᱟᱨ ᱠᱷᱟᱲᱟ ᱠᱷᱚᱲᱮ ᱚᱞᱚᱜ ᱤᱧ ᱮᱦᱚᱵ ᱟᱠᱟᱫᱟ᱾ ᱦᱮᱸ, ᱫᱚᱢᱮ ᱪᱮᱦᱨᱟ ᱫᱚ ᱵᱟᱹᱧ ᱚᱞ ᱫᱟᱲᱮᱭᱟᱜᱼᱟ, ᱠᱷᱟᱲᱟ ᱠᱷᱚᱲᱮᱧ ᱚᱞᱟ᱾ ᱟᱫᱚ ᱚᱱᱮ ᱚᱱᱟ ᱠᱷᱟᱲᱟ ᱠᱷᱚᱲᱮ ᱚᱞ ᱦᱚᱛᱮᱡ ᱛᱮᱜᱮ ᱛᱮᱦᱮᱧ ᱫᱚ ᱱᱚᱰᱮ ᱱᱩᱭ ᱵᱟᱹᱵᱩᱭ ᱦᱚᱦᱚ ᱟᱠᱟᱫᱤᱧᱟ, ᱢᱮᱱᱫᱟᱭ, "ᱠᱟᱠᱟ, ᱦᱤᱡᱩᱜ ᱢᱮ᱾" ᱦᱮᱸ, ᱛᱟᱦᱞᱮ ᱦᱤᱡᱩᱜ ᱟᱹᱧ᱾ ᱛᱚᱵᱮ ᱤᱧ ᱛᱚ ᱰᱷᱮᱨ ᱵᱮᱥ ᱫᱚ ᱵᱟᱹᱧ ᱞᱟᱹᱭ ᱫᱟᱲᱮᱭᱟᱜᱼᱟ ᱞᱟᱹᱭ ᱦᱚᱸ, ᱦᱮᱸ, ᱛᱚᱵᱮ ᱚᱞ ᱦᱚᱸ ᱠᱷᱟᱲᱟ ᱠᱷᱚᱲᱮ ᱜᱤᱧ ᱚᱞᱟ᱾ ᱟᱫᱚ ᱚᱱᱠᱟ ᱞᱮᱠᱟᱛᱮ ᱤᱧ ᱫᱚ ᱰᱷᱮᱨ ᱵᱟᱝ ᱢᱮᱱ ᱠᱟᱛᱮᱫ ᱢᱤᱫᱴᱤᱡ ᱦᱚᱯᱚᱱ ᱦᱚᱯᱚᱱ ᱚᱱᱚᱬᱦᱮ ᱯᱟᱲᱦᱟᱣ ᱠᱟᱛᱮᱫ ᱜᱤᱧ ᱢᱩᱪᱟᱹᱫᱟ᱾ ᱚᱱᱚᱬᱦᱮ ᱛᱤᱧ ᱫᱚ ᱦᱤᱲᱤᱧ ᱞᱮᱠᱷᱟᱱ, ᱚᱱᱟ ᱫᱚ ᱱᱚᱣᱟ, ᱚᱱᱟ ᱧᱩᱛᱩᱢ ᱛᱤᱧ ᱫᱚ, ᱚᱱᱚᱬᱦᱮ ᱨᱮᱭᱟᱜ ᱧᱩᱛᱩᱢ ᱫᱚ ᱦᱤᱲᱤᱧ ᱞᱮᱠᱷᱟᱱ᱾ ᱟᱭᱨᱮ ᱫᱤᱥᱚᱢ ᱥᱟᱥᱟᱝ ᱵᱮᱰᱟ, ᱡᱟᱨᱯᱤ ᱵᱟᱫᱚᱞᱤ ᱠᱚᱭᱰᱟ, ᱟᱫ ᱠᱮᱫᱟᱢ ᱧᱩᱛᱩᱢ ᱟᱹᱫᱤᱢ, ᱧᱩᱛᱩᱢ ᱜᱟᱡᱟᱲ ᱨᱮ᱾ ᱵᱟᱦᱟ ᱵᱟᱫᱚᱞᱤ, ᱵᱟᱦᱟ ᱵᱟᱸᱫᱮᱞᱟ ᱜᱷᱟᱱᱴᱟ ᱵᱟᱲᱮ, ᱞᱩᱜᱩᱵᱩᱨᱩ ᱮᱢᱟᱱ, ᱛᱚᱲᱮ ᱯᱩᱠᱷᱨᱤ ᱪᱟᱹᱭ ᱪᱟᱢᱯᱟ, ᱩᱠᱩᱨ ᱚᱠᱟᱨᱮ ᱛᱟᱢ? ᱜᱷᱟᱥᱯᱟᱞ, ᱵᱮᱞᱣᱟ ᱡᱟᱝ, ᱡᱚᱱᱟ ᱡᱚᱥᱯᱩᱨ, ᱠᱟᱥᱤ ᱴᱟᱺᱰᱤ, ᱠᱟᱱᱫᱟᱦᱟᱨᱤ ᱦᱟᱨᱟ ᱛᱟᱠᱚ ᱠᱷᱟᱱ, ᱫᱤᱠᱩ ᱫᱚᱠᱚ ᱜᱚᱵᱚᱞᱟᱱᱟ, ᱟᱢ ᱫᱚ ᱟᱫ ᱮᱱ ᱛᱟᱢ᱾ ᱵᱟᱫᱚᱢ ᱯᱟᱛᱠᱚᱢ, ᱯᱤᱲ ᱠᱩᱪᱩᱝ, ᱠᱷᱚᱡᱽ ᱠᱷᱟᱢᱟᱱ, ᱥᱤᱨ ᱥᱤᱠᱟᱹᱨ, ᱢᱟᱱ ᱵᱟᱨᱦᱟ ᱛᱩᱝ, ᱢᱚᱞ ᱵᱩᱜᱽᱲᱤ, ᱫᱷᱟᱲ ᱠᱷᱚᱞᱟᱲ, ᱦᱚᱞᱚᱫ ᱯᱩᱠᱩᱨ, ᱵᱟᱵᱚᱱᱟᱴᱤ, ᱠᱟᱹᱞᱠᱟᱹ ᱯᱤᱲ, ᱜᱚᱴᱟ ᱜᱮᱛᱚᱢ ᱵᱩᱴᱩᱝ᱾ ᱚᱠᱚᱭ ᱚᱱᱟᱭ ᱩᱫᱩᱜ ᱠᱟᱛᱟᱢ, ᱚᱠᱚᱭ ᱯᱟᱸᱡᱟᱭ ᱜᱚᱲᱚᱣᱟᱢ, ᱪᱷᱟᱹᱛᱤᱠ ᱧᱩᱛᱩᱢ ᱵᱟᱦᱟᱞ ᱟᱠᱟᱱ, ᱟᱢᱟᱜ ᱵᱮᱵᱟᱠ ᱫᱟᱯᱟᱞ ᱟᱠᱟᱱ, ᱱᱟᱜᱟᱢ ᱥᱟᱹᱠᱷᱤ ᱵᱟᱹᱭ ᱵᱟᱹᱭ ᱛᱮ ᱢᱮᱴᱟᱣ ᱤᱫᱤᱜ ᱠᱟᱱ᱾ ᱛᱮᱦᱮᱧ ᱟᱢᱟᱜ ᱡᱟᱹᱛᱤ ᱥᱟᱹᱲᱤᱢ ᱦᱩᱨᱩᱢᱮ ᱰᱤᱜᱤᱨ ᱞᱚᱜ ᱠᱟᱱ, ᱫᱩᱜᱩᱨ ᱫᱩᱜᱩᱨ ᱡᱟᱱᱠᱤ ᱥᱮᱸᱜᱮᱞ ᱛᱮ ᱡᱟᱹᱛ ᱥᱟᱶᱛᱟ ᱛᱚᱨᱚᱡᱚᱜ ᱠᱟᱱ᱾ ᱰᱷᱟᱠᱟ ᱢᱮᱦᱚᱸ ᱵᱟᱢ ᱵᱮᱨᱮᱫ, ᱢᱚᱴᱷᱮᱢ ᱩᱵ ᱫᱩᱨ ᱠᱟᱱ᱾ ᱪᱷᱟᱹᱛᱤᱠ ᱠᱚᱣᱟᱜ ᱟᱹᱨᱤ ᱱᱮᱢᱟᱪᱟᱨ, ᱥᱟᱶᱛᱟ ᱠᱟᱹᱢᱤ ᱨᱮᱦᱚᱸᱢ ᱵᱮᱣᱦᱟᱨ, ᱟᱸᱜᱚᱪ ᱮᱫᱟᱢ ᱛᱷᱟᱨᱮ ᱛᱷᱟᱨ, ᱟᱢᱟᱜ ᱠᱷᱟᱱ ᱫᱚ ᱟᱢᱜᱮᱢ ᱮᱛᱚᱢᱟ ᱛᱮᱠᱷᱟᱨ ᱛᱮᱠᱷᱟᱨ᱾ ᱥᱩᱲᱩᱡ ᱠᱷᱚᱱᱟᱜ ᱚᱥᱟᱨ ᱮᱫᱟᱢ ᱡᱟᱹᱛᱤ ᱫᱷᱚᱨᱚᱢ ᱢᱮᱴᱟᱜ ᱰᱟᱦᱟᱨ᱾ ᱢᱟ ᱮᱱᱠᱷᱟᱱ ᱱᱚᱣᱟ ᱢᱮᱱ ᱠᱟᱛᱮ ᱜᱤᱧ ᱢᱩᱪᱟᱹᱫ ᱠᱮᱫᱟ᱾ ᱡᱚᱦᱟᱨ᱾